ᱱᱤᱛᱚᱜ ᱫᱚ ᱱᱮᱣᱛᱟ ᱯᱮᱲᱟ ᱛᱤᱠᱤᱱ ᱢᱟᱹᱱ ᱪᱟᱞ ᱞᱮᱠᱟ ᱟᱵᱚ ᱥᱴᱤᱞ ᱯᱞᱟᱱᱴ ᱯᱟᱦᱴᱟ ᱠᱷᱚᱱ ᱡᱟᱦᱟᱸ ᱛᱤᱱᱟᱹᱜ ᱜᱮ ᱵᱟᱹᱦᱩ ᱠᱩᱲᱤ ᱵᱚᱱ ᱦᱮᱡ ᱟᱠᱟᱱᱟ, ᱦᱤᱡᱩᱜ ᱟᱵᱚᱱ ᱱᱚᱣᱟ ᱥᱴᱮᱡ ᱥᱮᱫ, ᱢᱟᱹᱱ ᱵᱚᱱ ᱪᱟᱞ ᱟᱹᱠᱤᱱᱟ ᱟᱵᱚᱨᱮᱱ ᱱᱮᱣᱛᱟ ᱯᱮᱲᱟ᱾ ᱥᱴᱤᱞ ᱯᱞᱟᱱᱴ ᱯᱟᱦᱴᱟ ᱠᱷᱚᱱ ᱡᱟᱦᱟᱸ ᱛᱤᱱᱟᱹᱜ ᱵᱟᱹᱦᱩ ᱠᱩᱲᱤ ᱵᱚᱱ ᱦᱮᱡ ᱟᱠᱟᱱᱟ, ᱦᱤᱡᱩᱜ ᱟᱵᱚᱱ ᱱᱚᱣᱟ ᱥᱴᱮᱡ ᱥᱮᱫ᱾ ᱤᱧ ᱫᱟᱥᱢᱟᱛ ᱢᱟᱨᱰᱤ ᱥᱟᱶᱛᱮ ᱟᱹᱠᱤᱱᱤᱡ ᱡᱤᱣᱤ ᱡᱩᱨᱤ ᱱᱚᱣᱟ ᱩᱥᱩᱞ ᱯᱮᱸᱰᱟᱞ ᱛᱮᱠᱤᱱ ᱦᱤᱡᱩᱜᱼᱟ ᱢᱳᱢᱮᱱᱴᱳ ᱪᱟᱞ ᱞᱟᱹᱜᱤᱫ ᱛᱮ᱾ ᱤᱱᱟᱹ ᱛᱟᱭᱚᱢ ᱠᱤᱱ ᱦᱤᱡᱩᱜᱼᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱮᱠᱪᱩᱭᱮᱞᱤ ᱟᱹᱰᱤ ᱦᱟᱭᱞᱟᱭᱤᱴ ᱱᱚᱣᱟ ᱫᱚ ᱱᱟᱜ ᱮᱠᱪᱩᱭᱮᱞᱤ ᱪᱟᱛᱚᱢ ᱪᱷᱩᱴᱟᱹᱣ ᱠᱟᱛᱮ᱾ ᱟᱫᱚ ᱵᱚᱭᱦᱟ ᱠᱚ, ᱟᱹᱰᱤ ᱨᱟᱹᱥᱠᱟᱹ ᱵᱩᱡᱷᱟᱹᱣ ᱮᱱᱟ, ᱪᱮᱫᱟᱜ ᱢᱤᱫᱴᱮᱱ ᱱᱚᱣᱟ ᱟᱹᱰᱤ ᱦᱟᱭᱞᱟᱭᱤᱴ ᱢᱤᱫᱴᱮᱱ ᱜᱤᱯᱷᱴ ᱢᱤᱫᱴᱮᱱ ᱪᱟᱯᱟᱞ ᱦᱩᱭᱱᱟ ᱚᱱᱟᱜᱮ᱾ ᱟᱨ ᱧᱮᱞ ᱠᱮᱫ ᱛᱟᱵᱚᱱᱟᱯᱮ᱾ ᱡᱚᱛᱚ ᱦᱚᱲ ᱵᱚᱱ ᱵᱟᱰᱟᱭ ᱨᱮᱦᱚᱸ, ᱛᱮᱦᱮᱧ ᱟᱹᱞᱤᱧ ᱟᱹᱠᱤᱱ ᱵᱤᱥᱚᱭ ᱛᱮ ᱵᱟᱨ ᱯᱚᱫ ᱞᱤᱧ ᱞᱟᱹᱭᱟ᱾ ᱡᱚᱛᱚ ᱦᱚᱲ ᱵᱚᱱ ᱵᱟᱰᱟᱭ ᱜᱮᱭᱟ, ᱧᱩᱛᱩᱢ ᱛᱟᱹᱠᱤᱱ ᱪᱷᱟᱹᱠᱩ ᱢᱩᱨᱢᱩ᱾ ᱟᱹᱠᱤᱱ ᱫᱚᱠᱤᱱ ᱠᱟᱹᱢᱤ ᱠᱟᱱ ᱛᱟᱦᱮᱱᱚᱜ ᱟᱥᱤᱥᱴᱮᱱᱴ ᱠᱚᱢᱤᱥᱚᱱᱟᱨ IRS, ᱠᱟᱥᱴᱚᱢ ᱦᱟᱣᱩᱥ, ᱵᱤᱥᱟᱠᱷᱟᱯᱟᱴᱱᱟᱢ᱾ ᱟᱹᱠᱤᱱᱤᱡ ᱡᱤᱣᱤ ᱡᱩᱨᱤ ᱧᱩᱛᱩᱢ ᱫᱚ ᱥᱟᱱᱛᱤᱞᱚᱛᱟ ᱢᱩᱨᱢᱩ᱾ ᱟᱹᱠᱤᱱ ᱫᱚ ᱦᱟᱣᱩᱥ ᱣᱟᱭᱤᱯᱷ ᱠᱟᱱᱟ ᱠᱤᱱ᱾ ᱪᱷᱟᱹᱠᱩ ᱢᱩᱨᱢᱩ ᱜᱚᱢᱠᱮ ᱛᱟᱹᱠᱤᱱ ᱢᱤᱫ ᱠᱚᱲᱟ ᱜᱤᱫᱽᱨᱟᱹ, ᱢᱤᱫ ᱠᱩᱲᱤ ᱜᱤᱫᱽᱨᱟᱹ᱾ ᱠᱚᱲᱟ ᱜᱤᱫᱽᱨᱟᱹ ᱧᱩᱛᱩᱢ ᱛᱟᱹᱠᱤᱱ ᱫᱚ ᱥᱤᱵᱟ ᱢᱩᱨᱢᱩ, ᱵᱤᱴᱮᱠ ᱠᱚᱢᱯᱞᱤᱴ ᱠᱟᱛᱮ ᱥᱮᱭᱟᱨ ᱢᱟᱨᱠᱮᱴ ᱨᱮ ᱯᱨᱚᱯᱷᱮᱥᱚᱱᱟᱞ ᱠᱤᱱ ᱴᱨᱮᱰᱤᱝ ᱮᱜᱼᱟ᱾ ᱱᱤᱛᱚᱜ ᱫᱚ ᱵᱷᱩᱵᱽᱱᱮᱥᱚᱨ ᱨᱮᱠᱤᱱ ᱛᱟᱦᱮᱱ ᱠᱟᱱᱟ᱾ ᱠᱩᱲᱤ ᱜᱤᱫᱽᱨᱟᱹ ᱧᱩᱛᱩᱢ ᱫᱚ ᱥᱚᱛᱤ ᱥᱤᱛᱟ ᱢᱩᱨᱢᱩ, ᱵᱤᱴᱮᱠ ᱠᱚᱢᱯᱞᱤᱴ ᱠᱟᱛᱮ Administrative Officer in United India Insurance, Hyderabad ᱨᱮᱠᱤᱱ ᱠᱟᱹᱢᱤ ᱠᱟᱱᱟ᱾ ᱡᱟᱱᱟᱢ ᱟᱹᱛᱩ ᱛᱟᱹᱠᱤᱱ ᱫᱚ ᱫᱮᱣᱨᱟᱭᱰᱤ, ᱵᱷᱚᱸᱡᱽ ᱫᱤᱥᱚᱢ, ᱳᱰᱤᱥᱟ᱾ ᱟᱹᱠᱤᱱ ᱫᱚᱠᱤᱱ ᱡᱚᱭᱮᱱ ᱞᱮᱫᱼᱟ 4th April 1983᱾ ᱟᱹᱠᱤᱱ ᱴᱳᱴᱟᱞ ᱥᱟᱨᱵᱷᱤᱥ ᱛᱟᱹᱠᱤᱱ ᱫᱚ 38 ᱤᱭᱟᱨᱥ 6 ᱢᱟᱱᱛᱷ 27 ᱰᱮᱡ᱾ ᱟᱹᱠᱤᱱ ᱱᱚᱣᱟ ᱱᱟᱞᱦᱟ ᱵᱷᱤᱛᱤᱨ ᱨᱮ ᱟᱹᱰᱤᱜᱟᱱ ᱟᱹᱰᱤ ᱱᱟᱯᱟᱭ ᱠᱤᱱ ᱠᱟᱹᱢᱤ ᱟᱠᱟᱫᱼᱟ᱾ ᱚᱱᱟ ᱤᱫᱤ ᱠᱟᱛᱮ ᱟᱹᱠᱤᱱ ᱟᱹᱰᱤᱜᱟᱱ ᱯᱨᱚᱢᱳᱥᱚᱱ ᱠᱚᱠᱤᱱ ᱧᱟᱢ ᱤᱫᱤ ᱟᱠᱟᱫᱼᱟ᱾ 29 ᱮᱯᱨᱤᱞ 1992 ᱨᱮ ᱮᱠᱥᱟᱭᱤᱡᱽ ᱤᱱᱥᱯᱮᱠᱴᱚᱨ ᱠᱤᱱ ᱛᱟᱦᱮᱸ ᱠᱟᱱᱟ ᱤᱱᱰᱤᱭᱟᱱ ᱨᱮᱞᱣᱮ ᱵᱤᱥᱟᱠᱷᱟᱯᱟᱴᱱᱟᱢ ᱨᱮ᱾ ᱚᱱᱟ ᱯᱚᱨᱮ 23 ᱥᱮᱯᱴᱮᱢᱵᱚᱨ 2002 ᱨᱮ ᱮᱠᱥᱟᱭᱤᱡᱽ ᱥᱩᱯᱟᱨᱤᱱᱴᱮᱱᱰᱮᱱᱴ ᱞᱮᱠᱟᱛᱮ ᱠᱤᱱ ᱯᱨᱚᱢᱳᱥᱚᱱ ᱮᱱᱟ᱾ ᱚᱱᱟ ᱛᱟᱭᱚᱢ ᱫᱚ 24 ᱰᱤᱥᱮᱢᱵᱚᱨ 2022 ᱟᱥᱤᱥᱴᱮᱱᱴ ᱠᱚᱢᱤᱥᱚᱱᱟᱨ ᱦᱤᱥᱟᱹᱵ ᱛᱮ ᱠᱟᱥᱴᱚᱢ ᱨᱮᱠᱤᱱ ᱯᱨᱚᱢᱳᱥᱚᱱ ᱠᱟᱛᱮ ᱠᱤᱱ ᱯᱳᱥᱴᱤᱝ ᱮᱱᱟ᱾ ᱟᱹᱠᱤᱱᱟᱜ ᱵᱤᱥᱚᱭ ᱛᱮ ᱪᱮᱫ ᱞᱤᱧ ᱞᱟᱹᱭᱟ, ᱡᱟᱦᱟᱸ ᱛᱤᱱᱟᱹᱜ ᱞᱤᱧ ᱞᱟᱹᱭ ᱨᱮᱦᱚᱸ ᱩᱱᱟᱹᱜ ᱜᱮ ᱠᱚᱢᱚᱜᱼᱟ᱾ ᱟᱹᱠᱤᱱ ᱵᱤᱥᱚᱭ ᱛᱮ ᱞᱟᱹᱭ ᱞᱟᱹᱜᱤᱫ ᱛᱮ ᱨᱚᱲ ᱦᱚᱸ ᱟᱹᱞᱤᱧᱟᱜ ᱰᱤᱠᱥᱱᱟᱨᱤ ᱨᱮ ᱠᱚᱢ ᱜᱮᱭᱟ, ᱪᱮᱫᱟᱜ ᱥᱮ ᱟᱹᱠᱤᱱ ᱟᱵᱚ ᱥᱟᱶᱛᱟ ᱤᱫᱤ ᱠᱟᱛᱮ ᱡᱟᱦᱟᱸ ᱛᱤᱱᱟᱹᱜ ᱠᱤᱱ ᱠᱟᱹᱢᱤ ᱟᱠᱟᱫᱼᱟ, ᱞᱟᱹᱭ ᱛᱮᱦᱚᱸ ᱵᱟᱝ ᱪᱟᱵᱟᱜᱼᱟ᱾ ᱟᱹᱠᱤᱱ ᱱᱟᱞᱦᱟ ᱫᱤᱥᱚᱢ ᱨᱮ ᱱᱟᱞᱦᱟ ᱡᱟᱭᱜᱟ ᱨᱮᱦᱚᱸ ᱟᱹᱰᱤ ᱱᱟᱯᱟᱭ ᱠᱤᱱ ᱠᱟᱹᱢᱤ ᱟᱠᱟᱫᱼᱟ᱾ ᱚᱱᱟ ᱥᱟᱶᱛᱮ ᱡᱚᱛᱚ ᱜᱮ ᱵᱚᱱ ᱵᱟᱲᱟᱭᱟ, ᱟᱵᱚ ᱱᱚᱣᱟ ᱵᱤᱥᱟᱠᱷᱟᱯᱟᱴᱱᱟᱢ ᱨᱮ ᱪᱮᱫ ᱞᱮᱠᱟ ᱡᱩᱢᱤᱫ ᱛᱟᱦᱮᱸ ᱞᱟᱹᱜᱤᱫ, ᱟᱵᱚ ᱥᱟᱱᱛᱟᱲ ᱥᱟᱶᱛᱟ ᱪᱮᱫ ᱞᱮᱠᱟ ᱩᱛᱱᱟᱹᱜ ᱞᱟᱹᱜᱤᱫ ᱠᱩᱨᱩᱢᱩᱴᱩ ᱟᱠᱟᱫ ᱠᱤᱱ, ᱡᱚᱛᱚ ᱦᱚᱲ ᱵᱚᱱ ᱵᱟᱲᱟᱭ ᱜᱮᱭᱟ᱾ ᱛᱤᱸᱜᱩᱱᱟ, ᱪᱮᱫ ᱞᱮᱠᱟ ᱵᱚᱱ ᱟᱵᱚ ᱥᱟᱶᱛᱟ ᱠᱟᱹᱢᱤ ᱦᱚᱨᱟ ᱵᱚᱱ ᱢᱟᱲᱟᱝ ᱤᱫᱤᱭᱟ, ᱟᱹᱠᱤᱱᱟᱜ ᱫᱤᱥ ᱦᱩᱫᱤᱥ ᱥᱟᱶᱛᱮ ᱜᱚᱲᱚ ᱥᱚᱯᱚᱦᱚᱫ ᱥᱩᱵᱩ ᱵᱮᱲᱮ ᱜᱮ ᱛᱟᱦᱮᱱᱟ᱾ ᱪᱷᱩᱴᱟᱹᱣ ᱟᱵᱚ ᱥᱟᱱᱛᱟᱲ ᱥᱟᱶᱛᱟ ᱞᱟᱹᱜᱤᱫ ᱟᱹᱰᱤ ᱜᱟᱱ ᱞᱟᱵᱷᱚᱵᱟᱱ ᱦᱩᱭᱩᱜ ᱞᱟᱹᱜᱤᱫ, ᱡᱟᱦᱟᱸ ᱟᱵᱚ ᱵᱚᱱ ᱞᱟᱹᱭᱮᱜᱼᱟ ᱡᱤᱨᱟᱹᱜ ᱠᱟᱱᱟ ᱠᱤᱱ, ᱟᱹᱞᱤᱧ ᱫᱚᱞᱤᱧ ᱞᱟᱹᱭᱟ ᱡᱤᱨᱟᱹᱣ ᱫᱚ ᱵᱟᱝᱟ, ᱪᱷᱩᱴᱟᱹᱣ ᱞᱟᱹᱜᱤᱫ ᱠᱤᱱ ᱨᱮᱰᱤᱜ ᱠᱟᱱᱟ ᱠᱤᱱ, ᱥᱟᱶᱛᱟ ᱞᱟᱹᱜᱤᱫ ᱪᱷᱩᱴᱟᱹᱜ ᱞᱟᱹᱜᱤᱫ ᱠᱤᱱ ᱨᱮᱰᱤᱜ ᱠᱟᱱᱟ᱾ ᱟᱨ ᱡᱟᱹᱥᱛᱤ ᱫᱚ ᱵᱟᱹᱞᱤᱧ ᱞᱟᱹᱭᱟ, ᱢᱩᱪᱟᱹᱫ ᱤᱫᱤᱭᱟᱞᱤᱧ᱾ ᱢᱩᱪᱟᱹᱫ ᱢᱩᱪᱟᱹᱫ ᱛᱮ ᱢᱤᱫ ᱯᱚᱫ ᱞᱤᱧ ᱞᱟᱹᱭ ᱤᱫᱤᱭᱟ᱾ ᱵᱤᱫᱟᱹᱭ ᱵᱤᱫᱟᱹᱭ ᱥᱟᱹᱜᱩᱱ ᱵᱤᱫᱟᱹᱭ, ᱢᱚᱱᱮ ᱜᱚᱥᱚᱜ ᱠᱟᱱ ᱨᱟᱜᱮᱜ ᱦᱨᱤᱫᱟᱹᱭ᱾ ᱵᱤᱫᱟᱹᱭ ᱵᱤᱫᱟᱹᱭ ᱥᱟᱹᱜᱩᱱ ᱵᱤᱫᱟᱹᱭ, ᱢᱚᱱᱮ ᱜᱚᱥᱚᱜ ᱠᱟᱱ ᱨᱟᱜᱮᱜ ᱦᱨᱤᱫᱟᱹᱭ᱾ ᱟᱛᱟᱝ ᱫᱟᱨᱟᱢ ᱵᱤᱱ ᱥᱟᱱᱛᱟᱲ ᱵᱟᱠᱷᱩᱞ ᱠᱷᱚᱱ, ᱪᱟᱞ ᱠᱮᱜᱼᱟ ᱞᱮ ᱥᱟᱹᱜᱩᱱ ᱵᱤᱫᱟᱹᱭ᱾ ᱢᱟᱨᱟᱝ ᱵᱩᱨᱩᱣᱟᱜ ᱥᱟᱥᱟᱭ ᱟᱹᱥᱤᱨ ᱛᱮ ᱛᱟᱦᱮᱸ ᱠᱚᱜ ᱵᱤᱱ ᱱᱤᱯᱷᱩᱴ ᱱᱤᱨᱟᱹᱭ᱾ ᱢᱟᱨᱟᱝ ᱵᱩᱨᱩᱣᱟᱜ ᱥᱟᱥᱟᱭ ᱟᱹᱥᱤᱥ ᱛᱮ ᱛᱟᱦᱮᱸ ᱠᱚᱜ ᱵᱤᱱ ᱱᱤᱯᱷᱩᱴ ᱱᱤᱨᱟᱹᱭ᱾ ᱵᱤᱫᱟᱹᱭ ᱵᱤᱫᱟᱹᱭ ᱥᱟᱹᱜᱩᱱ ᱵᱤᱫᱟᱹᱭ, ᱪᱷᱟᱹᱠᱩ ᱜᱚᱢᱠᱮ ᱥᱟᱹᱜᱩᱱ ᱵᱤᱫᱟᱹᱭ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱪᱟᱸᱫᱚ ᱨᱟᱦᱞᱟ ᱨᱤᱢᱤᱞ ᱨᱮ᱾ ᱛᱮᱦᱮᱧᱟᱜ ᱥᱟᱹᱜᱩᱱ ᱫᱟᱨᱟᱢ ᱟᱨ ᱥᱟᱹᱜᱩᱱ ᱢᱟᱦᱟ ᱨᱮ ᱟᱹᱰᱤ ᱢᱟᱹᱱ ᱪᱷᱟᱹᱠᱩ ᱢᱩᱨᱢᱩ ᱟᱨ ᱟᱹᱵᱤᱱ ᱢᱤᱥᱮᱥ ᱛᱤᱠᱤᱱ ᱡᱚᱦᱟᱨ ᱟᱹᱠᱤᱱ ᱠᱟᱱᱟ᱾ ᱥᱟᱶᱛᱮ ᱥᱟᱱᱟᱢ ᱜᱮ ᱦᱮᱡ ᱟᱠᱟᱱ ᱥᱮᱴᱮᱨ ᱟᱠᱟᱱ ᱵᱚᱭᱦᱟ ᱢᱤᱥᱤ ᱠᱚᱦᱚᱸ ᱩᱱᱤᱭᱟᱜ ᱡᱚᱦᱟᱨ ᱟᱨ ᱢᱟᱹᱭ ᱵᱟᱹᱵᱩ ᱫᱚ ᱫᱩᱞᱟᱹᱲ᱾ ᱛᱮᱦᱮᱧᱟᱜ ᱥᱟᱹᱜᱩᱱ ᱫᱤᱱ ᱨᱮ ᱡᱟᱭᱦᱳᱠ, ᱢᱩᱨᱢᱩ ᱜᱚᱢᱠᱮ ᱛᱤᱠᱤᱱ ᱵᱟᱠᱷᱨᱟ ᱛᱮ ᱢᱤᱫ ᱵᱟᱨ ᱠᱟᱛᱷᱟ ᱞᱤᱧ ᱞᱟᱹᱭ ᱥᱚᱫᱚᱨᱟ ᱦᱟᱸᱜ᱾ ᱟᱫᱚ ᱚᱱᱟ ᱜᱮᱢ ᱟᱸᱡᱚᱢ ᱥᱟᱰᱮᱭᱟ᱾ ᱡᱟᱭᱦᱳᱠ, ᱟᱞᱮ ᱫᱚ ᱢᱤᱫ ᱥᱚᱢᱚᱭ ᱨᱮᱜᱮ ᱱᱚᱰᱮ ᱵᱤᱥᱟᱠᱷᱟᱯᱟᱴᱱᱟᱢ ᱨᱮᱞᱮ ᱦᱮᱡ ᱥᱮᱴᱮᱨ ᱞᱮᱱᱟ᱾ ᱟᱨ ᱟᱹᱠᱤᱱ ᱫᱚ ᱥᱟᱨᱵᱷᱤᱥ ᱠᱤᱱ ᱡᱚᱭᱮᱱ ᱠᱮᱜᱼᱟ ᱟᱨ ᱟᱞᱮ ᱫᱚ ᱟᱯᱨᱮᱱᱴᱤᱥ ᱠᱟᱱᱟ᱾ ᱡᱟᱭᱦᱳᱠ, ᱩᱱ ᱡᱚᱠᱷᱚᱱ ᱜᱮ ᱡᱚᱛᱚ ᱞᱮ ᱵᱮᱱᱟᱣ ᱠᱮᱫᱟ ᱟᱨ ᱤᱱᱟᱹ ᱯᱚᱨᱮ ᱫᱚ ᱥᱟᱨᱵᱷᱤᱥ ᱟᱞᱮ ᱢᱚᱱᱛᱨᱤ ᱯᱟᱲᱟ ᱨᱮ ᱟᱞᱮ ᱞᱮ ᱡᱚᱭᱮᱱ ᱠᱮᱜᱼᱟ᱾ ᱟᱨ ᱢᱤᱫ ᱴᱷᱮᱡ ᱞᱮ ᱛᱟᱦᱮᱸ ᱵᱟᱲᱟ ᱞᱮᱱᱟ ᱟᱹᱰᱤ ᱫᱤᱱ ᱜᱮ᱾ ᱟᱨ ᱚᱱᱟ ᱫᱤᱱ ᱫᱚ ᱢᱤᱫ ᱴᱷᱮᱡ ᱛᱟᱦᱮᱸ ᱛᱮᱜᱮ ᱚᱱᱟ ᱥᱟᱹᱜᱟᱹᱭ ᱫᱚ ᱡᱟᱦᱟᱸ ᱡᱩᱲᱟᱹᱭᱮᱱᱟ᱾ ᱟᱨ ᱱᱩᱠᱤᱱ ᱫᱚ ᱟᱹᱞᱤᱧ ᱫᱚ ᱢᱟᱢᱚ ᱞᱤᱧ ᱢᱮᱛᱟ ᱠᱤᱱ ᱠᱟᱱᱟ, ᱥᱟᱹᱜᱟᱹᱭ ᱫᱚ ᱱᱟᱦᱟᱜ ᱟᱨ ᱢᱟᱹᱢᱤ ᱱᱟᱦᱟᱜ᱾ ᱟᱨ ᱟᱹᱞᱤᱧ ᱫᱚ ᱵᱷᱚᱸᱡᱟ᱾ ᱡᱟᱭᱦᱳᱠ, 83 ᱠᱷᱚᱱᱟᱜ, 84 ᱠᱚᱨᱮ ᱠᱷᱚᱱᱟᱜ ᱜᱮ ᱦᱟᱸᱜ ᱱᱚᱰᱮ ᱟᱞᱮ ᱵᱤᱥᱟᱠᱷᱟᱯᱟᱴᱱᱟᱢ ᱨᱮ ᱛᱟᱦᱮᱸ ᱠᱟᱱᱟ᱾ ᱟᱨ ᱤᱱᱟᱹ ᱥᱚᱢᱚᱭ ᱫᱚ ᱟᱞᱮ ᱟᱹᱰᱤ ᱞᱤᱢᱤᱴᱮᱰ ᱦᱚᱲ ᱜᱮ ᱟᱵᱚ ᱠᱷᱮᱨᱣᱟᱲ ᱵᱚᱭᱦᱟ ᱜᱮᱵᱚᱱ ᱛᱟᱦᱮᱸ ᱠᱟᱱᱟ᱾ ᱟᱨ ᱡᱟᱭᱦᱳᱠ, ᱤᱱᱠᱟᱹ ᱟᱞᱮ ᱚᱱᱠᱟ ᱦᱮᱡ ᱵᱟᱲᱟ ᱯᱚᱨᱮ ᱯᱚᱨᱮ ᱛᱮᱜᱮ ᱟᱨᱚ ᱟᱹᱰᱤ ᱫᱤᱱ ᱯᱚᱨᱮ, ᱤᱱᱟᱹ ᱠᱷᱚᱱ ᱱᱚᱣᱟ ᱟᱹᱰᱤ ᱫᱤᱱ ᱯᱚᱨᱮ ᱮᱱᱟᱝ ᱜᱮ ᱟᱵᱚ ᱠᱷᱮᱨᱣᱟᱲ ᱵᱚᱭᱦᱟ ᱠᱚᱫᱚ ᱟᱵᱚ ᱱᱚᱰᱮ ᱵᱤᱥᱟᱠᱷᱟᱯᱟᱴᱱᱟᱢ ᱛᱮᱠᱚ ᱦᱮᱡ ᱵᱤᱥᱛᱤ ᱤᱫᱤ ᱞᱮᱱᱟ᱾ ᱟᱨ ᱥᱟᱱᱟᱢ ᱠᱚ ᱥᱟᱞᱟᱜ ᱜᱮ ᱚᱱᱠᱟ ᱥᱟᱹᱜᱟᱹᱭ ᱠᱚᱦᱚᱸ ᱡᱚᱲᱟᱣ ᱮᱱᱟ᱾ ᱟᱨ ᱛᱩᱢᱫᱟᱜ ᱴᱟᱢᱟᱠ ᱪᱮᱛᱟᱱ ᱨᱮ ᱡᱟᱭᱦᱳᱠ, ᱟᱹᱠᱤᱱᱟᱜ ᱢᱟᱱᱮ ᱡᱟᱦᱟᱸ ᱠᱤᱱ ᱠᱟᱹᱢᱤ ᱥᱮ ᱠᱚᱱᱴᱨᱤᱵᱤᱭᱩᱥᱚᱱ ᱠᱤᱱ ᱮᱢ ᱟᱠᱟᱫᱼᱟ, ᱚᱱᱟ ᱫᱚ ᱞᱟᱹᱭ ᱛᱮᱦᱚᱸ ᱵᱟᱝ ᱯᱩᱨᱟᱹᱣᱟ᱾ ᱟᱨ ᱵᱟᱹᱲᱛᱤ ᱵᱟᱝ ᱨᱚᱲ ᱠᱟᱛᱮ ᱡᱟᱭᱦᱳᱠ, ᱟᱹᱠᱤᱱᱟᱜ ᱚᱱᱟ ᱡᱤᱨᱟᱹᱣ ᱢᱟᱱᱮ, ᱪᱮᱫ ᱠᱚ ᱢᱮᱱᱟ, ᱡᱤᱨᱟᱹᱣ ᱟᱹᱠᱤᱱᱟᱜ ᱚᱱᱟᱜᱮ ᱱᱟᱭ ᱱᱟᱯᱟᱭ ᱛᱮ ᱛᱟᱦᱮᱸ ᱠᱚᱜ ᱢᱟ, ᱚᱱᱟᱜᱮ ᱟᱹᱞᱤᱧᱟᱜ ᱢᱟᱨᱟᱝ ᱵᱩᱨᱩ ᱥᱮ ᱡᱟᱦᱮᱨ ᱜᱟᱲ ᱴᱷᱮᱱ ᱱᱮᱦᱚᱨ᱾ ᱥᱟᱱᱟᱢ ᱠᱚᱜᱮ ᱡᱚᱦᱟᱨ᱾ ᱟᱹᱠᱤᱱ ᱡᱩᱨᱤ ᱡᱩᱨᱤ ᱟᱹᱠᱤᱱ ᱦᱮᱡ ᱠᱟᱛᱮ ᱡᱟᱦᱟᱸ ᱜᱤᱯᱷᱴ ᱠᱤᱱ ᱥᱟᱯᱲᱟᱣ ᱟᱠᱟᱫᱼᱟ, ᱱᱮᱣᱛᱟ ᱯᱮᱲᱟ ᱠᱤᱱ ᱪᱟᱞ ᱟᱹᱠᱤᱱᱟ᱾ ᱱᱤᱛᱚᱜ ᱫᱚ ᱟᱵᱚ ᱥᱨᱤᱦᱚᱨᱤᱯᱩᱨ ᱯᱟᱦᱴᱟ ᱠᱷᱚᱱ ᱠᱤᱪᱷᱤ ᱜᱤᱯᱷᱴ ᱞᱮᱠᱟ ᱟᱨ ᱵᱟᱝ ᱢᱟᱹᱱ ᱞᱮᱠᱟ ᱡᱟᱦᱟᱸ ᱵᱚᱱ ᱥᱟᱯᱲᱟᱣ ᱠᱟᱜᱼᱟ, ᱱᱚᱣᱟ ᱩᱥᱩᱞ ᱯᱮᱱᱰᱮᱞ ᱪᱮᱛᱟᱱ ᱦᱮᱡ ᱠᱟᱛᱮ ᱟᱵᱚᱭᱤᱡ ᱱᱮᱣᱛᱟ ᱯᱮᱲᱟ ᱵᱚᱱ ᱪᱟᱞᱟᱭᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱚᱨᱮᱥ ᱟᱱ ᱥᱚᱨᱮᱥ ᱟᱵᱚ ᱥᱨᱤᱦᱚᱨᱤᱯᱩᱨᱚᱢ ᱯᱟᱦᱴᱟ ᱨᱮᱱ ᱠᱤᱪᱷᱩ ᱜᱟᱱ ᱟᱵᱚ ᱠᱚᱲᱟ ᱠᱚᱠᱚ ᱦᱮᱡ ᱟᱠᱟᱱᱟ ᱱᱟᱦᱟᱜ, ᱩᱱᱠᱩ ᱠᱤᱪᱷᱩ ᱟᱠᱚ ᱢᱮᱱᱟᱜ ᱛᱟᱭᱟ ᱚᱱᱠᱟᱱᱟᱜ ᱡᱤᱱᱤᱥ ᱠᱚᱠᱚ ᱟᱹᱜᱩ ᱠᱟᱛᱮ ᱠᱚ ᱪᱟᱞᱟᱣ ᱠᱟᱱ ᱛᱟᱵᱚᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱵᱚᱭᱦᱟ ᱯᱮ ᱧᱮᱞᱟ, ᱜᱤᱯᱷᱴ ᱠᱚ ᱮᱢᱟᱫᱮᱭᱟ ᱟᱵᱚ ᱥᱨᱤᱦᱚᱨᱤᱯᱩᱨ ᱨᱮᱱ ᱠᱤᱪᱷᱤ ᱟᱵᱚ ᱥᱟᱱᱛᱟᱲ ᱠᱚᱲᱟ ᱠᱚ᱾ ᱢᱮᱱᱠᱷᱟᱱ ᱱᱚᱣᱟ ᱚᱠᱟ ᱜᱤᱯᱷᱴ ᱠᱚ ᱮᱢᱟ ᱠᱟᱣᱫᱮᱭᱟ, ᱚᱱᱟ ᱫᱚ ᱢᱤᱫᱴᱟᱝ ᱟᱹᱰᱤ ᱡᱚᱛᱚ ᱠᱷᱚᱱ ᱟᱹᱰᱤ ᱵᱷᱮᱜᱟᱨ ᱟᱨ ᱚᱱᱟ ᱥᱟᱶᱛᱮ ᱟᱹᱰᱤ ᱱᱟᱯᱟᱭ ᱜᱤᱯᱷᱴ ᱠᱟᱱᱟ᱾ ᱱᱚᱣᱟ ᱫᱚ ᱟᱹᱰᱤ ᱥᱟᱨᱦᱟᱣ ᱜᱤᱯᱷᱴ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱢᱤᱫᱴᱟᱝ ᱟᱹᱰᱤ ᱢᱟᱱᱮ ᱦᱟᱲᱟᱢ ᱵᱤᱫᱟᱹᱞ ᱨᱮ ᱡᱟᱦᱟᱸ ᱱᱩᱠᱩ ᱦᱤᱨᱳ ᱠᱚ ᱟᱨ ᱦᱤᱨᱳᱭᱤᱱ ᱞᱮᱠᱟ ᱠᱚ ᱵᱮᱱᱟᱣ ᱟᱠᱟᱫ ᱠᱤᱱᱟ, ᱥᱟᱡᱟᱣ ᱟᱠᱟᱫ ᱠᱤᱱᱟ ᱠᱚ, ᱚᱱᱟᱜᱮ ᱢᱤᱫᱴᱟᱝ ᱟᱹᱰᱤ ᱨᱟᱹᱥᱠᱟᱹ ᱠᱟᱛᱷᱟ᱾ ᱧᱮᱞᱮᱫ ᱠᱤᱱᱟ ᱯᱮ ᱱᱚᱜᱼᱚ ᱱᱚᱝᱠᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱵᱟᱹᱭ ᱵᱟᱹᱭ ᱛᱮ ᱱᱟᱜ ᱢᱩᱪᱟᱹᱫ ᱤᱫᱤᱜ ᱠᱟᱱ ᱛᱟᱵᱚᱱᱟ᱾ ᱟᱨᱦᱚᱸ ᱡᱩᱫᱤ ᱚᱠᱚᱭ ᱚᱱᱠᱟᱜᱮ ᱪᱮᱫ ᱠᱚ ᱯᱟᱨᱥᱚᱱᱟᱞ ᱵᱚᱱ ᱥᱟᱯᱲᱟᱣ ᱠᱟᱜ ᱠᱷᱟᱱ, ᱦᱮᱡ ᱠᱟᱛᱮ ᱵᱚᱱ ᱪᱟᱞ ᱫᱟᱲᱮᱭᱟᱜᱼᱟ᱾ ᱦᱮᱡ ᱥᱮᱴᱮᱨ ᱟᱠᱟᱱ ᱥᱟᱱᱟᱢ ᱠᱷᱮᱨᱣᱟᱞ ᱯᱮᱲᱟ ᱦᱚᱲ ᱠᱚ, ᱟᱞᱮ ᱥᱨᱤᱦᱚᱨᱤᱯᱩᱨᱚᱢ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱚᱱᱟ ᱥᱟᱞᱟᱜ ᱛᱮ ᱛᱮᱦᱮᱧ ᱟᱵᱚ ᱢᱟᱹᱱ ᱢᱟᱹᱪᱤ ᱨᱮ ᱫᱩᱲᱩᱵ ᱟᱠᱟᱱ ᱠᱚ ᱡᱟᱦᱟᱸ ᱛᱤᱱᱟᱹᱜ ᱢᱟᱹᱱᱟᱱ ᱯᱮᱲᱟ ᱦᱚᱲ ᱠᱚ, ᱚᱱᱟ ᱥᱟᱞᱟᱜ ᱛᱮ ᱛᱮᱦᱮᱧ ᱟᱵᱚᱨᱮᱱ ᱡᱟᱦᱟᱸᱭ ᱜᱮᱥᱴ, ᱪᱤᱯ ᱜᱮᱥᱴ ᱢᱟᱨᱟᱝ ᱯᱮᱲᱟ, ᱩᱱᱠᱤᱱ ᱦᱚᱸ ᱟᱞᱮ ᱥᱨᱤᱦᱚᱨᱤᱯᱩᱨᱚᱢ ᱯᱟᱦᱴᱟ ᱠᱷᱚᱱᱟᱜ ᱟᱹᱰᱤ ᱞᱮ ᱥᱟᱨᱦᱟᱣᱮᱫ ᱠᱤᱱᱟ᱾ ᱥᱟᱨᱦᱟᱣ ᱥᱟᱞᱟᱜ ᱛᱮ ᱫᱩᱠ ᱦᱚᱸ ᱵᱩᱡᱷᱟᱹᱜ ᱠᱟᱱᱟ᱾ ᱟᱫᱚ ᱢᱩᱪᱟᱹᱫ ᱨᱮ ᱟᱞᱮ ᱱᱚᱝᱠᱟ ᱞᱮ ᱩᱭᱦᱟᱹᱨ ᱠᱮᱜᱼᱟ, ᱱᱩᱠᱤᱱ ᱜᱚᱢᱠᱮ ᱛᱟᱹᱠᱤᱱ ᱦᱟᱸᱜ ᱡᱟᱦᱟᱸ ᱟᱵᱚ ᱵᱤᱥᱟᱠᱷᱟᱯᱟᱴᱱᱟᱢ ᱥᱮ ᱵᱷᱟᱭᱡᱟᱠ ᱨᱮ ᱡᱟᱦᱟᱸ ᱛᱤᱱᱟᱹᱜ ᱮᱱᱮᱢ ᱛᱟᱹᱠᱤᱱ ᱟᱹᱠᱤᱱᱟᱜ, ᱱᱚᱣᱟ ᱫᱚ ᱯᱟᱞᱮᱱ ᱚᱠᱚᱭ ᱦᱚᱸ ᱵᱟᱵᱚᱱ ᱦᱤᱲᱤᱧᱟᱵᱚᱱ᱾ ᱟᱨ ᱵᱤᱥᱮᱥ ᱠᱟᱨᱛᱮ ᱱᱩᱠᱤᱱ ᱟᱹᱞᱤᱧ ᱞᱤᱧ ᱢᱚᱱᱮᱭᱟ ᱡᱮ ᱦᱟᱲᱟᱢ ᱠᱟᱱ ᱨᱮᱦᱚᱸ ᱠᱤᱱ ᱠᱚᱲᱟ ᱞᱮᱠᱟ ᱜᱮᱞᱤᱧ ᱢᱚᱱᱮ ᱠᱤᱱᱟ᱾ ᱪᱤᱠᱟᱹᱛᱮ ᱟᱹᱰᱤᱜᱟᱱ ᱥᱚᱢᱚᱭ ᱟᱹᱠᱤᱱ ᱧᱮᱞ ᱠᱤᱱᱟᱞᱤᱧ, ᱡᱟᱦᱟᱸ ᱱᱚᱰᱮ ᱰᱚᱠᱮᱭᱟᱨᱰ ᱯᱟᱦᱴᱟ ᱨᱮ ᱡᱟᱦᱟᱸ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱠᱚᱣᱟ ᱥᱮ ᱵᱚᱭᱦᱟ ᱠᱚ, ᱟᱨ ᱯᱷᱩᱴᱵᱚᱞ ᱠᱚᱠᱚ ᱮᱱᱮᱡᱼᱟ, ᱠᱨᱤᱠᱮᱴ ᱠᱚ, ᱟᱨ ᱥᱮᱛᱟᱜ ᱨᱮᱜᱮ ᱥᱮᱴᱮᱨ ᱠᱤᱱ ᱛᱟᱦᱮᱱᱟᱠᱤᱱ᱾ ᱟᱥᱟᱭᱟᱞᱤᱧ ᱯᱟᱞᱮ ᱢᱟᱲᱟᱝ ᱦᱚᱸ ᱱᱚᱝᱠᱟ ᱜᱮ ᱟᱹᱠᱤᱱ ᱯᱷᱩᱴᱵᱚᱞ ᱠᱤᱱ ᱠᱷᱮᱞᱳᱰ, ᱢᱟᱱᱮ ᱮᱱᱮᱡ ᱛᱟᱦᱮᱱᱟᱠᱤᱱ, ᱚᱱᱟ ᱛᱮᱜᱮ ᱟᱹᱠᱤᱱᱟᱜ ᱦᱚᱲᱢᱚ ᱛᱤ ᱡᱟᱸᱜᱟ ᱠᱚ ᱱᱩᱱᱟᱹᱜ ᱯᱷᱤᱴ ᱯᱷᱟᱴ ᱢᱮᱱᱟᱜ ᱛᱟᱹᱠᱤᱱᱟ᱾ ᱟᱨ ᱱᱚᱰᱮ ᱠᱷᱚᱱ ᱦᱟᱸᱜ ᱡᱤᱨᱟᱹᱣ ᱫᱚᱠᱤᱱ ᱧᱟᱢ ᱠᱮᱜᱼᱟ ᱠᱤᱱ, ᱟᱨ ᱫᱤᱥᱚᱢ ᱦᱚᱭᱛᱳ ᱠᱤᱱ ᱪᱟᱞᱟᱜ ᱟᱹᱠᱤᱱ, ᱫᱤᱥᱚᱢ ᱨᱮ ᱛᱟᱦᱮᱸ ᱠᱟᱛᱮ ᱨᱮᱦᱚᱸ ᱱᱚᱝᱠᱟ ᱜᱮ ᱟᱞᱮ ᱠᱚ ᱪᱮᱫ ᱞᱮᱠᱟ ᱵᱤᱱ ᱜᱚᱲᱚ ᱟᱠᱟᱫ ᱞᱮᱭᱟ ᱵᱷᱟᱭᱡᱟᱠ ᱨᱮ ᱡᱟᱦᱟᱸ ᱛᱤᱱᱟᱹᱜ ᱠᱷᱮᱨᱣᱟᱲ ᱢᱮᱱᱟᱜ ᱠᱚᱣᱟ, ᱚᱱᱠᱟ ᱜᱮ ᱫᱤᱥᱚᱢ ᱨᱮᱱ ᱦᱚᱸ ᱠᱟᱹᱴᱤᱡ ᱠᱟᱹᱴᱤᱡ ᱜᱤᱫᱽᱨᱟᱹ ᱴᱷᱮᱱ ᱠᱷᱚᱱ ᱥᱮᱬᱟ ᱦᱟᱹᱵᱤᱡ ᱥᱟᱱᱟᱢ ᱠᱚᱜᱮ ᱵᱤᱱ ᱧᱮᱞ ᱥᱚᱡᱷᱮ ᱠᱚᱣᱟ ᱵᱤᱱ᱾ ᱟᱨ ᱦᱚᱲᱢᱚ ᱟᱹᱵᱤᱱᱟᱜ ᱚᱠᱟ ᱞᱮᱠᱟ ᱢᱮᱱᱟᱜᱼᱟ, ᱚᱱᱠᱟ ᱜᱮ ᱯᱟᱞᱮᱱ ᱚᱱᱛᱮ ᱪᱟᱞᱟᱣ ᱠᱟᱛᱮ ᱦᱚᱸ ᱵᱤᱱ ᱞᱟᱹᱭ ᱟᱠᱚᱣᱟ ᱵᱤᱱ ᱡᱮ, "ᱵᱟᱹᱵᱩ, ᱱᱚᱝᱠᱟ ᱠᱷᱮᱞᱳᱰ ᱞᱮᱠᱷᱟᱱ ᱥᱮ ᱱᱚᱝᱠᱟᱱᱟᱜ ᱢᱤᱫᱴᱟᱝ ᱦᱚᱲᱢᱚ ᱯᱷᱤᱴ ᱛᱟᱦᱮᱱᱟ᱾" ᱟᱫᱚ ᱚᱱᱟ ᱩᱭᱦᱟᱹᱨ ᱠᱟᱛᱮ ᱢᱤᱫᱴᱟᱝ ᱥᱮᱨᱮᱧ ᱦᱟᱸᱜ ᱞᱤᱧ ᱟᱹᱜᱩ ᱟᱠᱟᱫ, ᱠᱟᱹᱴᱤᱡ ᱞᱤᱧ ᱥᱮᱨᱮᱧ ᱟᱸᱡᱚᱢ ᱟᱵᱚᱱᱟ᱾ ᱮ ᱢᱤᱨᱩ ᱥᱟᱹᱨᱤ ᱜᱮ, ᱟᱫᱚ ᱤᱭᱟᱹᱴᱟᱜ, ᱱᱚᱣᱟ ᱟᱲᱟᱝᱴᱟᱜ ᱮᱴᱟᱜ ᱨᱚᱠᱚᱢᱚᱜ ᱠᱟᱱᱟ, ᱠᱟᱹᱦᱩ ᱞᱮᱠᱟ᱾ ᱟᱫᱚ ᱯᱟᱞᱮ ᱜᱟᱱᱚᱜ ᱜᱮᱭᱟ ᱦᱟᱸᱜ᱾ ᱱᱤᱨᱩᱯᱮ ᱵᱟᱹᱜᱤᱭᱟᱢ ᱨᱮᱫᱚ ᱪᱮᱫ ᱮᱢ ᱪᱤᱠᱟᱹᱭ? ᱨᱚᱲ ᱡᱚᱝᱚᱜ ᱢᱮ ᱢᱤᱨᱩ, ᱞᱟᱸᱫᱟ ᱡᱚᱝᱚᱜ ᱢᱮ ᱢᱤᱨᱩ, ᱦᱚᱨᱚᱜ ᱡᱚᱝᱚᱜ ᱢᱮ ᱢᱤᱨᱩ ᱱᱟᱱᱟ ᱦᱩᱱᱟᱹᱨ᱾ ᱨᱚᱲ ᱡᱚᱝᱚᱜ ᱢᱮ ᱢᱤᱨᱩ, ᱞᱟᱸᱫᱟ ᱡᱚᱝᱚᱜ ᱢᱮ ᱢᱤᱨᱩ, ᱦᱚᱨᱚᱜ ᱡᱚᱝᱚᱜ ᱢᱮ ᱢᱤᱨᱩ ᱱᱟᱱᱟ ᱦᱩᱱᱟᱹᱨ᱾ ᱮ ᱢᱤᱨᱩ ᱥᱟᱹᱨᱤ ᱜᱮ, ᱨᱩᱯᱮ ᱵᱟᱹᱜᱤᱭᱟᱢ ᱨᱮᱫᱚ ᱪᱮᱫ ᱮᱢ ᱪᱤᱠᱟᱹᱭ? ᱮ ᱢᱤᱨᱩ ᱥᱟᱹᱨᱤ ᱜᱮ, ᱨᱩᱯᱮ ᱵᱟᱹᱜᱤᱭᱟᱢ ᱨᱮᱫᱚ ᱪᱮᱫ ᱮᱢ ᱪᱤᱠᱟᱹᱭ? ᱮᱱᱮᱡ ᱡᱚᱝᱚᱜ ᱢᱮ ᱢᱤᱨᱩ, ᱥᱮᱨᱮᱧ ᱡᱚᱝᱚᱜ ᱢᱮ ᱢᱤᱨᱩ, ᱫᱟᱲᱮ ᱛᱟᱦᱮᱱ ᱵᱷᱳᱨ ᱢᱤᱨᱩ ᱠᱮᱫᱮᱡ ᱠᱮᱫᱮᱡ᱾ ᱮᱱᱮᱡ ᱡᱚᱝ ᱢᱮ ᱢᱤᱨᱩ, ᱥᱮᱨᱮᱧ ᱡᱚᱝ ᱢᱮ ᱢᱤᱨᱩ, ᱫᱟᱲᱮ ᱛᱟᱦᱮᱱ ᱵᱷᱳᱨ ᱢᱤᱨᱩ ᱠᱮᱫᱮᱡ ᱠᱮᱫᱮ᱾ ᱮ ᱢᱤᱨᱩ ᱥᱟᱹᱨᱤ ᱜᱮ ᱩᱢᱮᱨ ᱪᱟᱞᱟᱜ ᱨᱮᱫᱚ ᱪᱮᱫ ᱮᱢ ᱪᱤᱠᱟᱹᱭ? ᱮ ᱢᱤᱨᱩ ᱥᱟᱹᱨᱤ ᱜᱮ ᱩᱢᱮᱨ ᱪᱟᱞᱟᱜ ᱨᱮᱫᱚ ᱪᱮᱫ ᱮᱢ ᱪᱤᱠᱟᱹᱭ? ᱟᱫᱚ ᱱᱩᱠᱤᱱ ᱫᱚ ᱦᱟᱸᱜ ᱢᱤᱨᱩ ᱦᱤᱥᱟᱹᱵ ᱛᱮᱞᱤᱧ ᱦᱟᱸᱜ ᱞᱤᱧ ᱱᱚᱰᱮ ᱞᱤᱧ ᱢᱮᱥᱟ ᱟᱠᱟᱫ ᱠᱤᱱᱟ᱾ ᱟᱫᱚ ᱟᱹᱠᱤᱱ ᱜᱮ ᱪᱮᱫ ᱠᱤᱱ ᱪᱤᱠᱟᱹᱭᱟ ᱫᱤᱥᱚᱢ ᱨᱮ ᱪᱟᱞᱟᱣ ᱠᱟᱛᱮ ᱦᱟᱸᱜ, ᱯᱟᱞᱮ ᱟᱹᱠᱤᱱᱟᱜ ᱢᱚᱪᱟ ᱛᱮ ᱦᱟᱸᱜ ᱱᱚᱰᱮ ᱵᱚᱱ ᱟᱸᱡᱚᱢ ᱜᱮᱭᱟ ᱦᱟᱸᱜ᱾ ᱟᱞᱮ ᱯᱟᱦᱴᱟ ᱠᱷᱚᱱ ᱫᱚ ᱱᱩᱱᱟᱹᱜ ᱜᱮ ᱱᱮᱦᱚᱨ ᱛᱟᱦᱮᱱᱟ ᱟᱹᱠᱤᱱ ᱴᱷᱮᱱ, ᱟᱨ ᱟᱹᱠᱤᱱ ᱚᱠᱟ ᱞᱮᱠᱟ ᱠᱤᱱ ᱛᱟᱦᱮᱱᱟ, ᱟᱹᱠᱤᱱ ᱱᱟᱯᱟᱭ ᱠᱤᱱ ᱛᱟᱦᱮᱱ ᱢᱟ ᱟᱞᱮᱭᱟᱜ ᱩᱭᱦᱟᱹᱨ ᱛᱟᱞᱮ᱾ ᱟᱨ ᱟᱵᱚ ᱪᱮᱫ ᱞᱮᱠᱟ ᱵᱚᱱ ᱛᱟᱦᱮᱱᱟᱵᱚᱱ ᱱᱚᱰᱮ, ᱚᱱᱟ ᱦᱚᱸ ᱯᱟᱞᱮ ᱦᱟᱸᱜ ᱠᱤᱱ ᱞᱟᱹᱭ ᱟᱵᱚᱱ ᱜᱮᱭᱟ᱾ ᱟᱫᱚ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱡᱟᱦᱟᱸ ᱛᱤᱱᱟᱹᱜ ᱟᱞᱮ ᱫᱟᱲᱮ ᱠᱟᱣᱟᱫ ᱥᱨᱤᱦᱚᱨᱤᱯᱩᱨᱚᱢ ᱯᱟᱦᱴᱟ ᱠᱷᱚᱱᱟᱜ ᱟᱹᱠᱤᱱ ᱠᱩᱥᱤ ᱢᱚᱱᱮ ᱛᱮᱠᱤᱱ ᱦᱟᱛᱟᱣ ᱠᱮᱜᱼᱟ, ᱚᱱᱟᱜᱮ ᱟᱹᱰᱤ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱢᱟ ᱛᱚᱵᱮ ᱡᱚᱦᱟᱨ ᱜᱮ᱾ ᱟᱹᱰᱤ ᱟᱹᱰᱤ ᱥᱟᱨᱦᱟᱣ ᱨᱚᱱᱡᱤᱛ ᱵᱟᱹᱵᱩ᱾ ᱢᱟ ᱱᱤᱛᱚᱜ ᱫᱚ ᱨᱟᱡᱮᱥ ᱦᱮᱢᱵᱨᱚᱢ ᱛᱤᱠᱤᱱ ᱟᱹᱠᱤᱱ ᱢᱟᱹᱱ ᱪᱟᱞ ᱞᱟᱹᱜᱤᱫ ᱠᱤᱱ ᱥᱟᱯᱲᱟᱣ ᱟᱠᱟᱫᱼᱟ᱾ ᱢᱟ ᱟᱹᱵᱤᱱ ᱦᱮᱡ ᱠᱟᱛᱮ ᱟᱵᱚᱭᱤᱡ ᱱᱮᱣᱛᱟ ᱯᱮᱲᱟ ᱢᱟᱹᱱ ᱵᱤᱱ ᱪᱟᱞᱟ᱾ ᱥᱮᱴᱮᱨ ᱟᱠᱟᱱ ᱪᱟᱸᱫᱚ ᱵᱟᱨᱟᱵᱟᱨᱤ ᱟᱭᱳ ᱵᱟᱵᱟ, ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱤᱧᱟᱹᱜ ᱚᱱᱛᱚᱨ ᱡᱤᱣᱤ ᱡᱚᱦᱟᱨ᱾ ᱟᱨ ᱠᱟᱹᱡ ᱠᱟᱹᱡ ᱜᱤᱫᱟᱹᱨ ᱠᱚ ᱫᱚ ᱤᱧᱟᱹᱜ ᱦᱩᱰᱤᱧ ᱫᱩᱞᱟᱹᱲ᱾ ᱥᱟᱶᱛᱮ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱛᱮᱦᱮᱧᱟᱜ ᱠᱟᱹᱢᱤ ᱦᱚᱨᱟ ᱨᱮ ᱢᱟᱨᱟᱝ ᱯᱮᱲᱟ ᱢᱟᱱᱚᱛᱟᱱ ᱪᱷᱟᱹᱠᱩ ᱢᱩᱨᱢᱩ ᱜᱚᱢᱠᱮ ᱛᱟᱹᱠᱤᱱ, ᱥᱟᱶᱛᱮ ᱚᱲᱟᱜ ᱦᱚᱲ ᱡᱟᱦᱟᱸ ᱫᱚ ᱫᱟᱹᱭ ᱛᱟᱹᱠᱤᱱ, ᱩᱱᱠᱤᱱ ᱦᱚᱸ ᱤᱧᱟᱹᱜ ᱚᱱᱛᱚᱨ ᱡᱤᱣᱤ ᱡᱟᱯᱟᱜ ᱠᱷᱚᱱ ᱢᱟᱱᱚᱛ ᱡᱚᱦᱟᱨ ᱤᱧ ᱪᱟᱞ ᱟᱹᱠᱤᱱ ᱠᱟᱱᱟ᱾ ᱥᱟᱶᱛᱮ ᱩᱥᱩᱞ ᱯᱤᱸᱰᱟᱹ ᱨᱮ ᱟᱨᱦᱚᱸ ᱫᱩᱲᱩᱵ ᱟᱠᱟᱱ ᱟᱵᱚᱨᱮᱱ ᱢᱟᱹᱱᱟᱱ ᱯᱮᱲᱟ ᱠᱚ, ᱩᱱᱠᱩ ᱠᱚᱴᱷᱮᱱ ᱦᱚᱸ ᱤᱧᱟᱹᱜ ᱢᱟᱱᱚᱛ ᱡᱚᱦᱟᱨ ᱛᱟᱦᱮᱸᱱᱟ᱾ ᱮᱦᱚᱵ ᱨᱮ ᱟᱹᱞᱤᱧ ᱨᱚᱵᱤᱱᱫᱨᱚ ᱵᱟᱹᱵᱩ ᱞᱤᱧ ᱥᱟᱨᱦᱟᱣ ᱠᱤᱱᱟ, ᱱᱚᱣᱟ ᱟᱹᱰᱤ ᱵᱷᱤᱲ ᱚᱠᱛᱚ ᱨᱮ ᱫᱟᱣ ᱠᱤᱱ ᱮᱢᱟᱫ ᱞᱤᱧᱟ ᱨᱚᱲ ᱞᱟᱹᱜᱤᱫ᱾ ᱟᱹᱰᱤᱜᱟᱱ ᱟᱹᱠᱤᱱᱟᱜ ᱤᱫᱤ ᱠᱟᱛᱮ ᱡᱤᱭᱚᱱ ᱪᱩᱨᱤᱛ ᱠᱟᱛᱷᱟ ᱠᱚ ᱡᱚᱛᱚ ᱦᱚᱲ ᱵᱟᱰᱟᱭ ᱠᱮᱜᱼᱟ ᱵᱚᱱ᱾ ᱮᱱ ᱨᱮᱦᱚᱸ ᱢᱤᱫ ᱵᱟᱨ ᱯᱚᱫ ᱠᱟᱛᱷᱟ ᱤᱧ ᱦᱚᱸ ᱞᱟᱹᱭ ᱥᱟᱱᱟᱧ ᱨᱮ ᱛᱟᱦᱮᱸ ᱠᱟᱛᱮ, ᱚᱱᱠᱟ ᱚᱱᱟ ᱫᱤᱥᱟᱹ ᱠᱟᱛᱮ ᱜᱮ ᱡᱮᱢᱚᱱ ᱟᱵᱚᱨᱮᱱ ᱟᱜᱟᱢ ᱦᱚᱲᱟᱜ ᱠᱚᱦᱚᱸ ᱢᱟᱨᱟᱝ ᱢᱟᱨᱟᱝ ᱦᱩᱫᱟᱹ ᱨᱮ IAS, IPS, IFS, IRS ᱮᱢᱟᱱ ᱛᱮᱢᱟᱱ ᱢᱟᱨᱟᱝ ᱢᱟᱨᱟᱝ ᱦᱩᱫᱟᱹ ᱨᱮ ᱴᱷᱟᱶ ᱨᱮᱠᱚ ᱥᱮᱴᱮᱨᱚᱜᱼᱟ, ᱱᱚᱣᱟ ᱠᱚᱦᱚᱸ ᱟᱵᱚ ᱩᱭᱦᱟᱹᱨ ᱵᱚ ᱫᱚᱦᱚᱭᱟ ᱟᱨ ᱚᱱᱟ ᱞᱮᱠᱟ ᱢᱟᱲᱟᱝ ᱥᱮᱫ ᱵᱚ ᱞᱟᱦᱟᱜᱼᱟ᱾ ᱤᱧᱟᱹᱜ ᱱᱚᱣᱟ ᱠᱷᱟᱴᱚ ᱨᱚᱲ ᱢᱩᱪᱟᱹᱫ ᱢᱟᱲᱟᱝ ᱨᱮ ᱢᱤᱫ ᱚᱱᱚᱬᱦᱮ ᱟᱸᱡᱚᱢ ᱟᱵᱚᱱᱟ, ᱤᱱᱟᱹ ᱛᱟᱭᱚᱢ ᱟᱫᱚ ᱤᱧᱟᱹᱜ ᱨᱚᱲ ᱦᱟᱸᱜ ᱤᱧ ᱠᱮᱪᱮᱫᱟ᱾ ᱦᱟᱦᱟᱲᱟ ᱜᱮ ᱥᱤᱨᱡᱚᱱ, ᱦᱟᱦᱟᱲᱟ ᱜᱮ ᱥᱤᱨᱡᱚᱱᱤᱭᱟᱹ, ᱦᱟᱦᱟᱲᱟ ᱜᱮ ᱥᱤᱨᱡᱚᱱ, ᱦᱟᱦᱟᱲᱟ ᱜᱮ ᱥᱤᱨᱡᱚᱱᱤᱭᱟᱹ, ᱛᱤᱥᱦᱚᱸ ᱟᱞᱚᱢ ᱤᱬᱤᱡ ᱥᱟᱹᱜᱟᱹᱭ ᱨᱮᱱᱟᱝ ᱥᱩᱞᱩᱠ ᱫᱤᱭᱟᱹ, ᱛᱤᱥᱦᱚᱸ ᱟᱞᱚᱢ ᱤᱬᱤᱡ ᱥᱟᱹᱜᱟᱹᱭ ᱨᱮᱱᱟᱝ ᱥᱩᱞᱩᱠ ᱫᱤᱭᱟᱹ᱾ ᱛᱤᱛᱤ ᱡᱤᱣᱤ ᱛᱷᱩᱛᱤ ᱟᱲᱟᱝ ᱦᱚᱦᱚᱭ ᱟᱛᱟᱝ ᱦᱨᱤᱫᱚᱭ, ᱛᱤᱛᱤ ᱡᱤᱣᱤ ᱛᱷᱩᱛᱤ ᱟᱲᱟᱝ ᱦᱚᱦᱚᱭ ᱟᱛᱟᱝ ᱦᱨᱤᱫᱚᱭ, ᱡᱤᱭᱚᱱ ᱨᱮᱱᱟᱝ ᱛᱤᱠᱤᱱ ᱵᱮᱲᱟ ᱡᱚᱦᱚᱜᱚᱜᱼᱟ ᱵᱤᱫᱟᱹᱭ, ᱡᱤᱭᱚᱱ ᱨᱮᱱᱟᱝ ᱛᱤᱠᱤᱱ ᱵᱮᱲᱟ ᱡᱚᱦᱚᱜᱚᱜᱼᱟ ᱵᱤᱫᱟᱹᱭ᱾ ᱫᱚᱦᱚ ᱠᱟᱞᱮ ᱢᱮᱭᱚ ᱟᱢᱟᱜ ᱩᱢᱩᱞ ᱨᱮ ᱡᱟᱭᱡᱩᱜᱽ ᱱᱤᱨᱚᱲ ᱱᱤᱨᱟᱹᱭ, ᱫᱚᱦᱚ ᱠᱟᱞᱮ ᱢᱮᱭᱚ ᱟᱢᱟᱜ ᱩᱢᱩᱞ ᱨᱮ ᱡᱟᱭᱡᱩᱜᱽ ᱱᱤᱨᱚᱲ ᱱᱤᱨᱟᱹᱭ᱾ ᱨᱟᱹᱥᱠᱟᱹ ᱨᱮᱱᱟᱜ ᱠᱩᱥᱤ ᱵᱟᱦᱟ ᱡᱟᱹᱲᱤ ᱠᱟᱜ ᱢᱮ ᱥᱩᱨᱟᱹᱭ, ᱨᱟᱹᱥᱠᱟᱹ ᱨᱮᱱᱟᱜ ᱠᱩᱥᱤ ᱵᱟᱦᱟ ᱡᱟᱹᱲᱤ ᱠᱟᱜ ᱢᱮ ᱥᱟᱹᱫᱟᱹᱭ᱾ ᱛᱮᱨᱟᱝ ᱢᱮᱥᱮ ᱢᱟᱨᱟᱝ ᱵᱩᱨᱩ ᱟᱢᱟᱜ ᱥᱟᱹᱜᱩᱱ ᱥᱟᱨ, ᱛᱮᱨᱟᱝ ᱢᱮᱥᱮ ᱢᱟᱨᱟᱝ ᱵᱩᱨᱩ ᱟᱢᱟᱜ ᱥᱟᱹᱜᱩᱱ ᱥᱟᱨ, ᱥᱟᱡᱟᱣ ᱢᱮᱥᱮ ᱡᱟᱦᱮᱨ ᱟᱭᱳ ᱥᱚᱱᱟ ᱨᱮᱱᱟᱝ ᱥᱚᱱᱮᱨ ᱥᱚᱝᱥᱟᱨ, ᱥᱟᱡᱟᱣ ᱢᱮᱥᱮ ᱡᱟᱦᱮᱨ ᱟᱭᱳ ᱥᱚᱱᱟ ᱨᱮᱱᱟᱝ ᱥᱚᱱᱮᱨ ᱥᱚᱝᱥᱟᱨ᱾ ᱚᱱᱚᱞ ᱠᱟᱱᱟ ᱱᱚᱣᱟ ᱤᱧᱟᱹᱜ ᱵᱟᱝ ᱠᱟᱱᱟ ᱨᱮᱛᱮᱫ, ᱚᱱᱚᱞ ᱠᱟᱱᱟ ᱱᱚᱣᱟ ᱤᱧᱟᱹᱜ ᱵᱟᱝ ᱠᱟᱱᱟ ᱨᱮᱛᱮᱫ, ᱚᱱᱚᱬᱦᱮ ᱟᱲᱟᱝ ᱟᱸᱡᱽᱞᱮ ᱠᱮᱜᱼᱟᱹᱧ ᱛᱟᱦᱮᱸᱭᱮᱱᱟ ᱠᱮᱪᱮᱫ, ᱚᱱᱚᱬᱦᱮ ᱟᱲᱟᱝ ᱟᱸᱡᱽᱞᱮ ᱠᱮᱜᱼᱟᱹᱧ ᱛᱟᱦᱮᱸᱭᱮᱱᱟ ᱠᱮᱪᱮᱫ᱾ ᱟᱫᱚ ᱱᱚᱜᱼᱚ ᱱᱚᱝᱠᱟ ᱤᱧᱟᱹᱜ ᱜᱟᱞᱟᱝ ᱜᱟᱵᱟᱱ ᱚᱱᱚᱬᱦᱮ ᱟᱥᱟᱭᱟᱹᱧ ᱡᱚᱛᱚ ᱦᱚᱲ ᱠᱚ ᱠᱩᱥᱤᱭᱟᱜᱼᱟ᱾ ᱟᱨ ᱱᱚᱣᱟ ᱫᱚ ᱢᱟᱹᱱ ᱪᱷᱟᱹᱠᱩ ᱢᱩᱨᱢᱩ ᱜᱚᱢᱠᱮ ᱛᱟᱹᱠᱤᱱᱟᱜ ᱥᱟᱹᱜᱩᱱ ᱵᱤᱫᱟᱹᱭ ᱡᱤᱭᱚᱱ ᱞᱟᱹᱜᱤᱫ ᱛᱮ ᱤᱧᱟᱹᱜ ᱜᱟᱞᱟᱝ ᱜᱟᱵᱟᱱ ᱚᱱᱚᱬᱦᱮ ᱟᱹᱠᱤᱱᱟᱜ ᱥᱟᱨᱮᱡ ᱟᱠᱟᱱ ᱡᱤᱭᱚᱱ ᱨᱮ ᱵᱷᱮᱫᱟᱣ ᱛᱟᱦᱮᱱᱟ, ᱩᱭᱦᱟᱹᱨ ᱛᱟᱦᱮᱱᱟ᱾ ᱟᱨ ᱟᱹᱞᱤᱧ ᱜᱷᱟᱱᱮ ᱜᱮ ᱞᱤᱧ ᱩᱭᱦᱟᱹᱨᱟ, ᱟᱹᱞᱤᱧᱟᱜ ᱦᱨᱤᱫᱚᱭ ᱢᱚᱱᱮ ᱨᱮ ᱢᱤᱫᱴᱤᱡ ᱠᱟᱛᱷᱟ ᱠᱤᱱ, ᱟᱹᱠᱤᱱ ᱥᱟᱶ ᱧᱟᱯᱟᱢ ᱟᱹᱰᱤ ᱠᱚᱢ ᱛᱟᱦᱮᱸ ᱞᱮᱱᱟ, ᱮᱱᱨᱮᱦᱚᱸ ᱡᱟᱦᱟᱸ ᱥᱚᱢᱚᱭ ᱟᱹᱠᱤᱱ ᱥᱟᱞᱟᱜ ᱞᱤᱧ ᱵᱤᱛᱟᱹᱣ ᱟᱠᱟᱫᱼᱟ, ᱟᱫᱚ ᱢᱤᱫᱴᱤᱡ ᱠᱟᱛᱷᱟ ᱜᱷᱟᱱᱮ ᱜᱮ ᱟᱹᱞᱤᱧᱟᱜ ᱢᱚᱱᱮ ᱨᱮ ᱛᱟᱨᱠᱚᱜᱼᱟ, ᱚᱱᱟ ᱫᱚ ᱦᱩᱭᱩᱜ ᱠᱟᱱᱟ ᱠᱷᱚᱸᱫᱽᱨᱚᱸᱫᱽ᱾ ᱠᱷᱚᱸᱫᱽᱨᱚᱸᱫᱽ ᱪᱮᱫ ᱠᱟᱱᱟ? ᱚᱱᱟ ᱤᱫᱤ ᱠᱟᱛᱮ ᱟᱹᱰᱤ ᱜᱟᱱ ᱞᱤᱧ ᱨᱚᱯᱚᱲ ᱞᱮᱱᱟ, ᱟᱹᱰᱤ ᱜᱟᱱ ᱰᱤᱥᱠᱟᱥᱚᱱ ᱦᱩᱭᱱᱟ, ᱠᱷᱚᱸᱫᱽᱨᱚᱸᱫᱽ ᱫᱚ ᱪᱮᱫ ᱠᱟᱱᱟ, ᱠᱷᱚᱸᱫᱽᱨᱚᱸᱫᱽ ᱚᱠᱟ ᱠᱷᱚᱱ ᱦᱮᱡ ᱮᱱᱟ ᱟᱵᱚ ᱥᱟᱱᱛᱟᱲ ᱪᱤᱠᱤ ᱯᱟᱹᱨᱥᱤ ᱛᱟᱞᱟᱨᱮ᱾ ᱟᱫᱚ ᱚᱱᱟᱜᱮ ᱟᱹᱞᱤᱧᱟᱜ ᱜᱷᱟᱱᱮ ᱜᱮ ᱢᱚᱱᱮ ᱨᱮ ᱛᱟᱨᱠᱚᱜᱼᱟ ᱟᱨ ᱱᱚᱣᱟ ᱫᱚ ᱩᱭᱦᱟᱹᱨ ᱛᱟᱦᱮᱱ ᱜᱮᱭᱟ᱾ ᱟᱨ ᱠᱷᱚᱸᱫᱽᱨᱚᱸᱫᱽ ᱫᱚ ᱢᱤᱫᱴᱮᱡ ᱚᱱᱠᱟᱱ ᱡᱤᱱᱤᱥ ᱠᱟᱱᱟ ᱡᱟᱦᱟᱸ ᱫᱚ ᱨᱤᱥᱟᱨᱪ ᱠᱚ ᱢᱮᱱᱮᱫ, ᱟᱨ ᱵᱟᱝ ᱥᱟᱨᱪ ᱠᱟᱛᱮ ᱡᱟᱦᱟᱸ ᱦᱩᱭᱩᱜ ᱠᱟᱱᱟ, ᱥᱟᱨᱪ ᱠᱟᱛᱮ ᱡᱟᱦᱟᱸ ᱛᱤᱱᱟᱹᱜ ᱯᱟᱱᱛᱮ ᱨᱮᱦᱚᱸ ᱥᱟᱨᱪ ᱠᱟᱛᱮ ᱫᱚ ᱚᱱᱟ ᱫᱚ ᱟᱨᱦᱚᱸ ᱨᱤᱥᱟᱨᱪ ᱦᱩᱭᱩᱜᱼᱟ᱾ ᱟᱫᱚ ᱚᱱᱮ ᱛᱤᱱᱟᱹᱜ ᱮᱢ ᱨᱤᱥᱟᱨᱪ ᱤᱫᱤᱭᱟ, ᱛᱤᱱᱟᱹᱜ ᱮᱢ ᱨᱤᱥᱟᱨᱪ ᱤᱫᱤᱭᱟ, ᱛᱤᱱᱟᱹᱜ ᱜᱮᱢ ᱞᱟ ᱤᱫᱤᱭᱟ, ᱩᱱᱟᱹᱜ ᱜᱮ ᱱᱟᱣᱟ ᱱᱟᱣᱟ ᱮᱢ ᱧᱟᱢ ᱤᱫᱤᱭᱟ᱾ ᱟᱫᱚ ᱚᱱᱮ ᱚᱱᱠᱟ ᱜᱮ ᱚᱱᱟ ᱫᱚ ᱢᱤᱫᱴᱮᱡ ᱢᱟᱱᱮ ᱠᱷᱩᱫᱟᱭ, ᱡᱟᱦᱟᱸ ᱞᱟ ᱤᱫᱤᱭᱟ, ᱟᱨ ᱱᱟᱣᱟ ᱱᱟᱣᱟ ᱛᱟᱸᱵᱟ, ᱢᱮᱲᱦᱮᱫ, ᱱᱚᱠᱷᱚᱞ, ᱥᱚᱱᱟ, ᱮᱢᱟᱱ ᱛᱮᱢᱟᱱ ᱚᱱᱠᱟᱢ ᱧᱟᱢ ᱤᱫᱤᱭᱟ᱾ ᱟᱫᱚ ᱱᱚᱜᱼᱚ ᱱᱚᱝᱠᱟᱱᱟᱜ ᱢᱤᱫᱴᱮᱡ ᱚᱱᱟ ᱠᱷᱚᱸᱫᱽᱨᱚᱸᱫᱽ ᱡᱤᱱᱤᱥ ᱫᱚ ᱚᱱᱠᱟᱱᱟᱜ ᱠᱟᱱᱟ ᱡᱮ ᱛᱤᱱᱟᱹᱜ ᱮᱢ ᱯᱟᱱᱛᱮ ᱤᱫᱤᱭᱟ, ᱩᱱᱟᱹᱜ ᱜᱮ ᱱᱟᱣᱟ ᱱᱟᱣᱟᱱᱟᱜ ᱮᱢ ᱧᱟᱢ ᱤᱫᱤᱭᱟ᱾ ᱟᱫᱚ ᱱᱚᱜᱼᱚ ᱱᱚᱣᱟ ᱜᱮ ᱟᱹᱞᱤᱧᱟᱜ ᱢᱚᱱᱮ ᱨᱮ ᱛᱟᱨᱠᱚ ᱛᱟᱦᱮᱱᱟ, ᱩᱭᱦᱟᱹᱨ ᱛᱟᱦᱮᱱᱟ ᱡᱮ ᱢᱤᱫᱴᱮᱡ ᱪᱷᱟᱹᱠᱩ ᱢᱩᱨᱢᱩ ᱜᱚᱢᱠᱮ ᱛᱟᱹᱠᱤᱱ ᱟᱹᱞᱤᱧᱟᱜ ᱢᱚᱱᱮ ᱨᱮ ᱱᱚᱣᱟ ᱫᱚ ᱛᱷᱟᱯᱚᱱ ᱟᱠᱟᱫ ᱛᱟᱦᱮᱱᱟ᱾ ᱟᱨ ᱱᱤᱱᱟᱹᱜ ᱢᱮᱱ ᱠᱟᱛᱮ ᱜᱮ ᱤᱧᱟᱹᱜ ᱨᱚᱲ ᱤᱧ ᱠᱮᱪᱮᱫ ᱠᱮᱜᱼᱟ᱾ ᱟᱨ ᱢᱟ ᱛᱚᱵᱮ ᱥᱟᱱᱟᱢ ᱠᱚ ᱡᱚᱦᱟᱨ᱾ ᱟᱫᱚ ᱚᱠᱛᱚ ᱠᱚᱦᱚᱸ ᱦᱩᱭ ᱤᱫᱤᱜ ᱠᱟᱱᱟ᱾ ᱱᱤᱛᱚᱜ ᱫᱚ ᱢᱩᱪᱟᱹᱫ ᱨᱮ ᱟᱵᱚᱭᱤᱡ ᱱᱮᱣᱛᱟ ᱯᱮᱲᱟ ᱟᱨ ᱵᱟᱝ ᱵᱤᱫᱟᱹᱭ ᱯᱮᱲᱟ ᱢᱟᱱ ᱥᱟᱹᱠᱩ ᱜᱚᱢᱠᱮ ᱛᱟᱹᱠᱤᱱ ᱞᱤᱧ ᱱᱮᱦᱚᱨ ᱠᱤᱱᱟ᱾ ᱟᱹᱠᱤᱱ ᱟᱵᱚ ᱛᱟᱞᱟᱨᱮ ᱛᱟᱦᱮᱸ ᱠᱟᱛᱮ ᱛᱤᱱᱟᱹᱜ ᱨᱟᱹᱥᱠᱟᱹ ᱠᱤᱱ ᱟᱹᱭᱠᱟᱹᱣ ᱛᱟᱦᱮᱱᱚᱜ, ᱟᱹᱠᱤᱱᱟᱜ ᱵᱤᱥᱟᱠᱷᱟᱯᱟᱴᱱᱟᱢ ᱨᱮ ᱪᱮᱫ ᱞᱮᱠᱟ ᱥᱴᱨᱟᱜᱚᱞ ᱟᱨ ᱵᱟᱝ ᱡᱟᱦᱟᱸ ᱛᱤᱱᱟᱹᱜ ᱟᱹᱠᱤᱱᱟᱜ ᱥᱩᱠ ᱫᱩᱠ ᱛᱮᱦᱮᱧ ᱟᱵᱚ ᱥᱟᱢᱟᱝ ᱨᱮᱠᱤᱱ ᱦᱟᱹᱴᱤᱧᱟ ᱢᱮᱱᱛᱮ ᱞᱤᱧ ᱱᱮᱦᱚᱨ ᱠᱤᱱᱟ᱾ ᱡᱚᱦᱟᱨ᱾ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱜᱚᱢᱠᱮ ᱡᱤᱵᱚᱱ ᱜᱚᱢᱠᱮ, ᱵᱷᱚᱸᱡᱟ ᱥᱩᱨᱮᱥ ᱢᱟᱱᱰᱤ, ᱥᱟᱶᱛᱮ ᱡᱤᱣᱤ ᱡᱩᱨᱤ, ᱥᱟᱶᱛᱮ ᱵᱷᱚᱸᱡᱟ ᱵᱟᱹᱦᱩ, ᱥᱟᱶᱛᱮ ᱵᱚᱠᱚᱧ ᱵᱟᱲᱦᱟ ᱵᱟᱹᱵᱩ, ᱥᱟᱶᱛᱮ ᱡᱟᱦᱟᱸ ᱜᱮ ᱱᱚᱣᱟ ᱛᱮᱦᱮᱧᱟᱜ ᱵᱤᱫᱟᱹᱭ ᱧᱟᱯᱟᱢ ᱨᱮ ᱥᱮᱴᱮᱨ ᱟᱠᱟᱱ ᱦᱩᱰᱤᱧ ᱥᱮᱬᱟ ᱵᱚᱭᱦᱟ ᱵᱩᱦᱤᱱ, ᱟᱭᱳ ᱵᱟᱵᱟ ᱫᱚ ᱵᱟᱹᱧ ᱢᱮᱱᱟ, ᱟᱭᱳ ᱵᱟᱵᱟ ᱢᱟ ᱟᱯᱱᱟᱨ ᱜᱮ ᱥᱤᱱᱤᱭᱟᱨ ᱠᱟᱱᱟᱢ, ᱟᱭᱳ ᱵᱟᱵᱟ ᱠᱚᱫᱚ ᱠᱚᱢ ᱜᱮᱭᱟ ᱠᱚ ᱯᱟᱞᱮ ᱱᱟᱦᱟᱜ᱾ ᱡᱚᱛᱚ ᱜᱮ ᱟᱹᱞᱤᱧ ᱯᱟᱦᱴᱟ ᱥᱮᱱ ᱠᱷᱚᱱ ᱡᱚᱦᱟᱨ᱾ ᱟᱫᱚ ᱤᱧᱟᱹᱜ ᱢᱚᱱᱛᱨᱚ ᱫᱚ ᱱᱚᱣᱟ ᱠᱟᱱᱟ, ᱡᱟᱱᱟᱢ, ᱡᱤᱭᱚᱱ, ᱡᱤᱛᱠᱟᱹᱨ ᱟᱨ ᱡᱤᱨᱟᱹᱣ᱾ ᱱᱚᱣᱟ ᱫᱚ ᱤᱧᱟᱹᱜ ᱡᱤᱵᱚᱱ ᱨᱮᱭᱟᱜ ᱢᱤᱫᱴᱟᱝ ᱢᱚᱱᱛᱨᱚ ᱠᱟᱱᱟ᱾ ᱦᱚᱲᱮ ᱡᱟᱱᱟᱢᱚᱜᱼᱟ, ᱡᱤᱣᱤᱫ ᱛᱮ ᱛᱟᱦᱮᱱᱟᱭ, ᱚᱱᱟ ᱛᱟᱭᱚᱢ ᱨᱮ ᱠᱟᱹᱢᱤᱭᱟᱭ, ᱡᱤᱛᱠᱟᱹᱨᱚᱜᱼᱟᱭ, ᱚᱱᱟ ᱛᱟᱭᱚᱢ ᱫᱚ ᱡᱤᱨᱟᱹᱣᱜᱼᱟ᱾ ᱡᱤᱵᱚᱱ ᱫᱚ ᱱᱚᱣᱟ ᱠᱟᱱ ᱜᱮᱭᱟ, ᱯᱟᱞᱮ ᱡᱚᱛᱚ ᱦᱚᱲ ᱞᱟᱹᱜᱤᱫ ᱜᱮ ᱱᱚᱣᱟ ᱫᱚ ᱨᱩᱞ ᱫᱚ ᱞᱟᱹᱜᱩᱜᱼᱟ᱾ ᱟᱫᱚ ᱛᱮᱦᱮᱧᱟᱜ ᱡᱟᱦᱟᱸ ᱞᱮᱠᱟ ᱟᱯᱮ ᱯᱮ ᱱᱮᱣᱛᱟ ᱟᱠᱟᱫᱤᱧᱟ ᱛᱟᱵᱚᱱ ᱦᱟᱸᱜ, ᱱᱚᱰᱮ ᱡᱟᱦᱟᱸ ᱞᱮᱠᱟ ᱚᱞ ᱟᱠᱟᱱᱟ ᱵᱤᱫᱟᱹᱭ ᱦᱤᱥᱟᱹᱵ ᱛᱮ, ᱠᱤᱱᱛᱩ ᱵᱤᱫᱟᱹᱭ ᱫᱚ ᱵᱟᱝ ᱠᱟᱱᱟ, ᱤᱧ ᱫᱚ ᱱᱚᱰᱮ ᱜᱮ ᱢᱤᱱᱟᱹᱧᱟ ᱱᱟᱦᱟᱜ᱾ ᱛᱟᱨ ᱢᱟᱱᱮ ᱵᱤᱫᱟᱹᱭ ᱫᱚ ᱚᱠᱚᱭ ᱦᱚᱸ ᱵᱟᱵᱚ ᱵᱤᱫᱟᱹᱭᱚᱜᱼᱟ᱾ ᱤᱧᱟᱹᱜ ᱯᱷᱤᱞᱳᱥᱚᱯᱷᱤ ᱫᱚ ᱱᱚᱣᱟ ᱠᱟᱱᱟ, ᱛᱚ ᱵᱤᱫᱟᱹᱭ ᱫᱚ ᱱᱮᱜᱮᱴᱤᱵᱷ ᱣᱟᱨᱰ ᱠᱟᱱᱟ, ᱵᱤᱫᱟᱹᱭ ᱣᱟᱨᱰ ᱫᱚ ᱤᱧ ᱫᱚ ᱱᱟᱦᱟᱜ ᱩᱱᱟᱹᱜ ᱫᱚ ᱵᱟᱹᱧ ᱮᱠᱥᱮᱯᱴᱟ᱾ ᱪᱤᱠᱟᱹᱛᱮ ᱵᱤᱫᱟᱹᱭ ᱮᱱ ᱠᱷᱟᱱ ᱢᱟ ᱟᱢ ᱢᱟ ᱛᱟᱨ ᱢᱟᱱᱮ ᱠᱚᱭᱚᱜ ᱜᱚᱫ ᱠᱟᱫᱮᱭᱟᱢ ᱞᱮᱠᱟ ᱠᱟᱛᱷᱟ ᱦᱩᱭᱩᱜ ᱠᱟᱱᱟ, ᱠᱤᱱᱛᱩ ᱟᱵᱚ ᱫᱚ ᱟᱵᱚ ᱜᱮᱵᱚ ᱛᱟᱦᱮᱱᱟ, ᱟᱵᱚᱣᱟᱜ ᱵᱤᱫᱟᱹᱭ ᱨᱮᱭᱟᱜ ᱤᱭᱟᱹ ᱫᱚ ᱛᱤᱥ ᱦᱚᱸ ᱵᱟᱝ ᱛᱟᱦᱮᱱᱟ᱾ ᱟᱫᱚ ᱱᱚᱣᱟ ᱫᱚ ᱥᱤᱥᱴᱮᱢ ᱦᱮᱡ ᱟᱠᱟᱱᱟ, ᱵᱤᱫᱟᱹᱭ ᱵᱚ ᱢᱮᱱᱮᱜᱼᱟ, ᱠᱤᱱᱛᱩ ᱵᱟᱯᱮ ᱵᱤᱫᱟᱹᱭᱤᱧ ᱠᱟᱱᱟ, ᱤᱧ ᱫᱚ ᱱᱚᱰᱮ ᱜᱮ ᱢᱤᱱᱟᱹᱧᱟ, ᱟᱯᱮ ᱥᱟᱶ ᱜᱤᱧ ᱛᱟᱦᱮᱱᱟ, ᱟᱨᱦᱚᱸᱧ ᱛᱟᱦᱮᱱ ᱜᱮᱭᱟ᱾ ᱟᱫᱚ ᱛᱮᱦᱮᱧᱟᱜ ᱡᱟᱦᱟᱸ ᱞᱮᱠᱟ ᱟᱯᱮᱭᱟᱜ ᱫᱩᱞᱟᱹᱲ, ᱢᱟᱹᱱ, ᱥᱟᱨᱦᱟᱣ ᱟᱨ ᱪᱮᱫ ᱯᱨᱮᱢ ᱱᱚᱰᱮ ᱯᱮ ᱫᱮᱠᱷᱟᱣ ᱠᱮᱜᱼᱟ, ᱱᱚᱣᱟ ᱜᱮ ᱤᱧ ᱫᱚ ᱟᱹᱰᱤ ᱨᱟᱹᱥᱠᱟᱹ, ᱟᱹᱰᱤ ᱟᱹᱰᱤ ᱨᱟᱹᱥᱠᱟᱹ, ᱟᱹᱰᱤ ᱟᱹᱰᱤ ᱥᱟᱨᱦᱟᱣ ᱯᱮᱭᱟ᱾ ᱟᱫᱚ ᱱᱚᱣᱟ ᱢᱟ ᱟᱹᱰᱤᱜᱟᱱ ᱠᱟᱛᱷᱟ ᱤᱧᱟᱹᱜ ᱵᱤᱥᱚᱭ ᱛᱮ ᱮᱱᱟᱝ ᱯᱮ ᱞᱟᱹᱭ ᱠᱮᱜᱼᱟ ᱛᱟᱵᱚᱱ, ᱱᱚᱝᱠᱟ ᱱᱚᱝᱠᱟ, ᱚᱱᱟ ᱫᱚ ᱵᱩᱜᱤ ᱵᱟᱹᱲᱤᱡ ᱡᱮᱛᱮ ᱦᱚᱲᱟᱜ ᱡᱤᱵᱚᱱ ᱨᱮᱜᱮ ᱛᱟᱦᱮᱱᱟ, ᱚᱠᱚᱭ ᱦᱚᱸ ᱵᱟᱭ ᱠᱚᱢᱡᱩᱨᱤᱭᱟ, ᱡᱮᱛᱮ ᱦᱚᱲ ᱜᱮᱵᱚ ᱥᱚᱢᱟᱱ ᱜᱮᱭᱟ, ᱚᱠᱚᱭᱟᱜ ᱫᱚᱵᱚ ᱧᱮᱞ ᱧᱟᱢᱟ, ᱚᱠᱚᱭᱟᱜ ᱫᱚ ᱵᱟᱵᱚ ᱧᱮᱞ ᱧᱟᱢᱟ᱾ ᱟᱫᱚ ᱩᱱᱫᱤᱱ ᱠᱷᱚᱱ ᱢᱟᱲᱟᱝ ᱨᱮᱜᱤᱧ ᱢᱮᱱ ᱠᱮᱜᱼᱟ, ᱩᱱᱤ ᱦᱚᱲ ᱜᱤᱧ ᱧᱮᱞ ᱧᱟᱢᱮᱭᱟ ᱡᱟᱦᱟᱸ ᱨᱮ ᱦᱟᱸᱰᱮ ᱠᱷᱚᱱ ᱵᱟᱭ ᱧᱮᱞ ᱧᱟᱢᱚᱜ ᱠᱟᱱᱟ, ᱱᱚᱰᱮ ᱜᱮ ᱵᱟᱭ ᱥᱩᱨ ᱫᱟᱲᱮᱭᱟᱜ ᱠᱟᱱᱟ, ᱩᱱᱤ ᱫᱚ ᱱᱟᱦᱟᱜ ᱟᱹᱰᱤ ᱤᱢᱯᱚᱨᱴᱮᱱᱥ ᱮᱢᱟᱭ ᱞᱟᱹᱠᱛᱤᱜ ᱠᱟᱱᱟ, ᱚᱱᱟ ᱤᱧᱟᱹᱜ ᱫᱚ ᱯᱷᱤᱞᱚᱥᱚᱯᱷᱤ᱾ ᱟᱫᱚ ᱱᱚᱰᱮ ᱫᱚ ᱢᱤᱫᱴᱟᱝ ᱣᱟᱨᱰ ᱠᱟᱱᱟ, ᱟᱫᱚ ᱤᱧᱟᱹᱜ ᱠᱟᱹᱦᱱᱤ ᱮᱦᱚᱵ ᱧᱚᱜᱟ ᱠᱷᱟᱴᱚ ᱫᱷᱟᱨᱟ ᱛᱮ᱾ 22 ᱢᱟᱨᱪ 1983, ᱢᱤᱫᱴᱟᱝ ᱡᱩᱣᱟᱹᱱ ᱫᱷᱟᱨᱟ ᱠᱚᱲᱟ ᱯᱟᱞᱮ ᱨᱮᱸᱜᱮᱡ ᱡᱟᱞᱟᱛᱮ ᱵᱟᱞᱮᱥᱚᱨ ᱥᱴᱮᱥᱚᱱ ᱨᱮ ᱫᱮᱡ ᱮᱱᱟᱭ᱾ ᱮᱵᱟᱣᱩᱴ 4 ᱳ'ᱠᱞᱚᱠ ᱯᱟᱞᱮ ᱤᱥᱴ ᱠᱳᱥᱴ ᱴᱟᱭᱤᱢ ᱛᱟᱦᱮᱸᱜᱼᱟ, ᱴᱨᱮᱱ ᱨᱮ ᱫᱮᱡ ᱮᱱᱟᱭ᱾ ᱢᱤᱫᱴᱟᱝ ᱯᱟᱥ ᱠᱚ ᱮᱢ ᱧᱚᱜ ᱟᱠᱟᱫᱮᱭᱟ ᱨᱮᱞᱣᱮ ᱠᱷᱚᱱ᱾ ᱡᱟᱦᱟᱸ ᱜᱮ ᱟᱯᱱᱟᱨ ᱠᱚᱠᱞᱚ ᱞᱮᱠᱟ ᱩᱱ ᱡᱚᱦᱚᱜ ᱴᱨᱮᱱ ᱨᱮᱢ ᱫᱟᱬᱟ ᱟᱠᱟᱫ, ᱪᱮᱫ ᱞᱮᱠᱟ ᱠᱚᱞᱮᱡᱽ ᱮᱢ ᱚᱞᱚᱜ ᱠᱟᱱᱟ, ᱵᱟᱹᱲᱤᱭᱟᱹ ᱛᱮᱵᱚ ᱚᱞᱚᱜ ᱛᱟᱦᱮᱸᱫ ᱫᱚ, ᱯᱟᱥ ᱧᱟᱢ ᱠᱮᱜᱼᱟ, ᱪᱚᱞᱚᱭᱟ ᱵᱤᱥᱟᱠᱷᱟᱯᱚᱴᱱᱟᱢ ᱚᱠᱟᱨᱮ ᱢᱮᱯ ᱮᱴᱞᱟᱥ ᱧᱮᱞ ᱠᱟᱛᱮ ᱞᱮ ᱧᱮᱞ ᱠᱮᱜᱼᱟ, ᱱᱚᱜᱼᱚ ᱱᱚᱛᱮ ᱨᱮ ᱢᱮᱱᱟᱜᱼᱟ᱾ ᱟᱫᱚ ᱤᱧ ᱢᱤᱫᱴᱟᱝ ᱢᱟᱲᱟᱝ ᱠᱚᱲᱟᱭ ᱛᱟᱦᱮᱸ, ᱤᱧ ᱡᱚᱴᱟᱣ ᱢᱟᱲᱟᱝ ᱨᱮ ᱥᱮᱴᱮᱨ ᱟᱠᱟᱱᱟᱭ ᱛᱟᱦᱮᱸᱫ, ᱩᱱᱤ ᱫᱚ ᱦᱩᱭᱩᱜ ᱠᱟᱱᱟ ᱱᱚᱵᱚ ᱠᱤᱥᱳᱨ ᱴᱩᱰᱩ᱾ ᱩᱱᱠᱤᱱ ᱢᱟᱠᱤᱱ ᱫᱩᱲᱩᱵ ᱟᱠᱟᱱᱟ ᱟᱹᱞᱤᱧ ᱞᱮᱠᱟ ᱜᱮ ᱱᱟᱦᱟᱜ ᱛᱟᱵᱚ᱾ ᱟᱫᱚ ᱩᱱᱤ ᱢᱮᱱᱟᱭᱟ, ᱮᱱᱠᱷᱟᱱ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱩᱱᱤ ᱱᱟᱦᱟᱜ ᱤᱧ ᱧᱟᱢᱮ ᱜᱮᱭᱟ ᱚᱱᱟ ᱵᱟᱡᱟᱨ ᱨᱮ᱾ ᱛᱟᱭᱚᱢ ᱫᱮᱡ ᱮᱱᱟᱹᱧ, ᱱᱚᱰᱮ ᱥᱮᱴᱮᱨ ᱮᱱᱟ ᱟᱨᱞᱤ ᱟᱣᱟᱨ ᱯᱟᱞᱮ 4ᱴᱟ ᱡᱚ ᱨᱮᱞᱣᱮ ᱥᱴᱮᱥᱚᱱ, 4ᱴᱟ 5ᱴᱟ ᱨᱮ ᱯᱟᱞᱮ, ᱚᱱᱟ ᱫᱚ 23 ᱢᱟᱨᱪ 83᱾ ᱥᱴᱮᱥᱚᱱ ᱠᱷᱚᱱ ᱦᱟᱸᱰᱮ ᱮᱠᱫᱚᱢ ᱵᱟᱹᱛᱤ ᱪᱤᱨ ᱵᱟᱹᱛᱤ ᱟᱹᱪᱩᱨᱚᱜ ᱠᱟᱱᱟᱧ ᱧᱮᱞᱮᱜᱼᱟ, ᱚᱱᱟ ᱞᱟᱭᱤᱴ ᱦᱟᱣᱩᱥ ᱱᱟᱦᱟᱜ ᱮᱠᱫᱚᱢ ᱥᱮᱛᱟᱜ ᱜᱮ ᱢᱚᱱ ᱢᱟ ᱟᱹᱪᱩᱨᱚᱜ ᱠᱟᱱᱟ᱾ ᱟᱫᱚ ᱩᱱᱤ ᱢᱟ ᱤᱭᱟᱹ ᱠᱟᱱᱟ, ᱚᱸᱰᱮ ᱟᱨᱦᱚᱸ ᱢᱤᱫᱴᱟᱝ ᱦᱚᱲᱮ ᱛᱟᱦᱮᱸ, ᱩᱱᱤ ᱦᱚᱸ ᱵᱚᱸᱜᱟ ᱛᱟᱞᱟ ᱨᱟᱢᱪᱚᱸᱫᱽᱨᱚ ᱥᱚᱨᱮᱱ, ᱩᱱᱤ ᱱᱟᱦᱟᱜ ᱢᱮᱱᱟᱭᱟ ᱵᱤᱥᱟᱠᱷᱟᱯᱚᱴᱱᱟᱢ ᱨᱮ, ᱩᱱᱤᱧ ᱧᱟᱢᱮᱭᱟ᱾ ᱟᱫᱚ ᱚᱠᱟᱨᱤᱧ ᱧᱟᱢᱮᱭᱟ? ᱟᱯᱱᱟᱨ ᱠᱚᱠᱞᱚ ᱞᱮᱠᱟᱢ ᱫᱟᱬᱟ, ᱵᱤᱥᱟᱠᱷᱟᱯᱚᱴᱱᱟᱢ ᱫᱚ ᱱᱟᱦᱟᱜ ᱵᱷᱟᱹᱵᱤᱭᱮᱜᱼᱟ ᱵᱚ ᱟᱵᱚ ᱞᱮᱠᱟ ᱱᱟᱦᱟᱜ ᱨᱟᱭᱨᱚᱝᱯᱩᱨ, ᱵᱟᱹᱨᱯᱟᱫᱟ, ᱦᱩᱰᱤᱧ ᱫᱷᱟᱨᱟ ᱵᱟᱡᱟᱨ ᱠᱟᱱᱟ, ᱚᱸᱰᱮ ᱫᱚᱢ ᱧᱟᱢᱮ ᱜᱮᱭᱟ᱾ ᱟᱫᱚ ᱵᱷᱟᱜᱽᱭᱚ ᱵᱮᱥ ᱛᱤᱧᱟ, ᱚᱸᱰᱮ ᱴᱮᱥᱚᱱ ᱨᱮᱜᱤᱧ ᱧᱟᱢ ᱠᱮᱫᱮᱭᱟ᱾ ᱟᱨ ᱢᱤᱫᱴᱟᱝ ᱫᱤᱵᱟᱠᱚᱨ ᱢᱩᱨᱢᱩ, ᱩᱱᱠᱤᱱ ᱦᱚᱸ ᱦᱟᱱᱛᱮ ᱠᱷᱚᱲᱚᱜᱽᱯᱩᱨ ᱥᱮᱱ ᱠᱤᱱ ᱨᱩᱣᱟᱹᱲ ᱥᱮᱱ ᱮᱱᱟ, ᱩᱱᱠᱤᱱᱟᱜ ᱠᱷᱚᱵᱚᱨ ᱱᱤᱛᱚᱜ ᱦᱚᱸ ᱵᱟᱹᱧ ᱵᱟᱲᱟᱭᱟ᱾ ᱟᱫᱚ ᱚᱸᱰᱮ ᱠᱷᱚᱱᱤᱧ ᱠᱩᱞᱤ ᱠᱮᱫᱮᱭᱟ, ᱨᱟᱢᱪᱚᱸᱫᱽᱨᱚ ᱥᱚᱨᱮᱱ ᱚᱠᱟᱨᱮ ᱛᱟᱦᱮᱱᱟ? ᱳᱦᱳ, ᱟᱢ ᱫᱚ ᱪᱟᱹᱠᱨᱤ ᱧᱟᱢ ᱞᱟᱹᱜᱤᱫ ᱦᱮᱡ ᱟᱠᱟᱱᱟ? ᱩᱱᱤ ᱫᱚ ᱱᱟᱦᱟᱜ ᱵᱮᱝᱜᱚᱞ ᱯᱟᱥᱴᱟ ᱫᱚ, ᱦᱳᱭ, ᱦᱳᱭ, ᱢᱮᱱᱟ᱾ ᱟᱢ ᱫᱚ ᱢᱤᱛᱟᱹᱧ ᱠᱟᱱᱟ ᱜᱚᱞᱚᱛ ᱨᱩᱴ ᱛᱮᱢ ᱦᱮᱡ ᱟᱠᱟᱱᱟ, ᱟᱢ ᱫᱚ ᱦᱟᱱᱠᱟ ᱛᱮ ᱦᱤᱡᱩᱜ ᱛᱟᱦᱮᱸ ᱠᱟᱱᱟ, ᱴᱟᱴᱟ ᱥᱮᱱ ᱛᱮ, ᱟᱢ ᱫᱚ ᱢᱤᱛᱟᱹᱧ ᱠᱟᱱᱟ ᱱᱚᱝᱠᱟ ᱛᱮᱢ ᱦᱮᱡ ᱟᱠᱟᱱᱟ, ᱢᱤᱛᱟᱹᱧᱟ ᱯᱟᱥ ᱛᱟᱢ ᱚᱱᱠᱟᱱ ᱜᱮᱭᱟ᱾ ᱟᱫᱚ ᱡᱟᱦᱟᱸ ᱥᱮᱱ ᱛᱮᱜᱮᱧ ᱦᱮᱡ ᱮᱱᱠᱷᱟᱱ ᱥᱟᱱᱛᱟᱲᱤᱧ ᱧᱟᱢ ᱠᱟᱫᱮ ᱠᱷᱟᱱ ᱟᱨ ᱪᱮᱫ ᱤᱧ ᱟᱲᱟᱜ ᱮ ᱠᱟᱱᱟ, ᱩᱱᱤ ᱫᱚ ᱦᱟᱸᱜ ᱚᱱᱟ ᱢᱟ ᱴᱤᱴᱤ ᱠᱟᱱᱟ, ᱴᱤᱠᱤᱴ ᱠᱟᱞᱮᱠᱴᱚᱨ ᱠᱟᱱᱟ, ᱟᱨ ᱵᱟᱹᱧ ᱥᱟᱦᱟ, ᱩᱱᱠᱩ ᱢᱟ ᱢᱤᱫᱴᱟᱝ ᱛᱟᱠᱚ ᱪᱮᱫ ᱴᱮᱵᱩᱞ ᱞᱮᱠᱟ ᱛᱟᱦᱮᱱᱟ, ᱚᱸᱰᱮ ᱜᱮ, ᱟᱪᱪᱷᱟ, ᱢᱮᱱᱟ, ᱤᱧ ᱩᱱᱤ ᱴᱷᱮᱱ ᱥᱮᱴᱮᱨ ᱠᱟᱹᱧᱟ, ᱦᱮᱸ, ᱤᱫᱤ ᱢᱮ ᱱᱟᱦᱟᱜ, ᱤᱫᱤ ᱢᱮ ᱱᱟᱦᱟᱜ, ᱱᱚᱰᱮ ᱫᱚ ᱢᱮᱱᱟ, 8ᱴᱟ ᱨᱮ ᱰᱤᱭᱩᱴᱤ, 7ᱴᱟ, 4ᱴᱟ ᱰᱤᱭᱩᱴᱤ ᱪᱟᱞᱟᱜᱼᱟ, ᱤᱭᱟᱹ ᱠᱟᱛᱮ᱾ ᱮᱱᱠᱷᱟᱱ ᱤᱧᱟᱹᱜ ᱡᱤᱣᱤ ᱡᱤᱭᱟᱹᱲ ᱜᱚᱫ ᱮᱱᱟ᱾ ᱩᱱᱤ ᱟᱹᱜᱩ ᱠᱤᱫᱤᱧᱟᱭ ᱚᱠᱟᱨᱮ? ᱱᱚᱰᱮ ᱦᱩᱭᱩᱜ ᱠᱟᱱᱟ ᱟᱵᱚᱨᱮᱱ ᱥᱤᱱᱤᱭᱟᱨ ᱚᱯᱷᱤᱥᱟᱨ, ᱛᱟᱨᱢᱟᱱᱮ ᱱᱟᱦᱟᱜ ᱛᱟᱨᱢᱟᱱᱮ ᱦᱤᱱᱫᱩᱥᱛᱟᱱ ᱥᱤᱯᱭᱟᱨᱰ ᱨᱮᱠᱤᱱ ᱛᱟᱦᱮᱱᱟ, ᱨᱚᱵᱤᱱᱫᱨᱚ ᱦᱟᱸᱥᱫᱟ ᱛᱤᱠᱤᱱᱟᱜ ᱵᱟᱥᱟ ᱛᱮ᱾ ᱨᱚᱵᱤᱱᱫᱨᱚ ᱩᱱ ᱡᱚᱦᱚᱜ ᱫᱚ ᱜᱮᱭᱟᱱᱚᱯᱩᱨᱚᱢ ᱨᱮ ᱛᱟᱦᱮᱱᱟ, ᱚᱱᱟ ᱵᱤᱞᱰᱤᱝ ᱱᱤᱛᱚᱜ ᱦᱚᱸ ᱢᱮᱱᱟᱜ ᱜᱮᱭᱟ᱾ ᱦᱚᱞᱟ ᱢᱟᱦᱫᱮᱨ ᱟᱨᱦᱚᱸᱧ ᱧᱮᱞ ᱟᱹᱜᱩᱭᱟ ᱚᱱᱟ ᱤᱭᱟᱹ ᱛᱟᱞᱮ ᱫᱚ ᱪᱮᱫ ᱞᱮᱠᱟᱱᱤᱧ ᱢᱮᱱᱮᱜᱼᱟ, ᱚᱱᱟᱧ ᱩᱭᱦᱟᱹᱨᱟ, ᱢᱮᱢᱳᱨᱤ ᱨᱤᱠᱚᱞ ᱦᱩᱭᱩᱜᱼᱟ, ᱤᱧ ᱢᱮᱱᱟ ᱱᱚᱣᱟ ᱤᱭᱟᱹ ᱠᱚᱧ ᱵᱟᱹᱜᱤᱭᱟ, ᱚᱸᱰᱮ ᱠᱤᱱ ᱥᱮᱴᱮᱨ ᱠᱟᱱᱟ᱾ ᱚᱱᱟ ᱥᱟᱶᱛᱮ ᱟᱹᱰᱤ ᱜᱟᱱ ᱞᱮ ᱡᱟᱣᱨᱟᱭᱮᱱᱟ, ᱢᱤᱫᱴᱟᱝ ᱫᱚ ᱱᱩᱠᱤᱱ ᱵᱷᱚᱸᱡᱟ ᱛᱟᱹᱠᱤᱱ, ᱚᱱᱟ ᱥᱟᱶᱛᱮ ᱟᱨᱦᱚᱸ ᱵᱟᱥᱠᱮ ᱛᱟᱹᱠᱤᱱ, ᱟᱨᱦᱚᱸ ᱥᱟᱛ ᱟᱴ ᱡᱚᱱ᱾ ᱡᱚᱦᱚᱜ ᱢᱟ ᱟᱵᱚ ᱥᱟᱱᱛᱟᱲ ᱴᱷᱮᱱ ᱢᱟ ᱴᱟᱠᱟ ᱯᱩᱭᱥᱟᱹ ᱵᱟᱭ ᱛᱟᱦᱮᱱᱟ ᱡᱮ ᱦᱟᱱᱟ ᱦᱳᱴᱮᱞ ᱨᱮ ᱞᱚᱡᱽ ᱨᱤᱧ ᱛᱟᱦᱮᱱᱟ ᱪᱮ ᱪᱮᱫ, ᱚᱱᱠᱟ ᱤᱭᱟᱹ ᱦᱚᱸ ᱵᱟᱹᱱᱩᱜ ᱟᱱᱟ᱾ ᱮᱱᱠᱷᱟᱱ ᱚᱸᱰᱮ ᱜᱮᱞᱮ ᱛᱟᱦᱮᱱᱟ, ᱡᱚᱢ ᱵᱟᱲᱟ ᱠᱮᱜᱼᱟ᱾ ᱱᱩᱠᱩ ᱫᱚ ᱟᱯᱨᱮᱱᱴᱤᱥ ᱠᱚ ᱥᱮᱱ ᱮᱱᱟ, ᱤᱧ ᱫᱚ ᱱᱟᱦᱟᱜ ᱡᱚᱭᱮᱱ ᱠᱮᱜᱼᱟᱹᱧ ᱯᱟᱞᱮ ᱤᱱᱟᱹ ᱢᱤᱫ ᱦᱟᱯᱛᱟ ᱜᱟᱱ ᱢᱮᱰᱤᱠᱮᱞ ᱨᱮ᱾ ᱚᱱᱟ 4 ᱮᱯᱨᱤᱞ ᱨᱮ ᱨᱮᱞᱣᱮ ᱨᱤᱧ ᱡᱚᱭᱮᱱ ᱠᱮᱜᱼᱟ ᱟᱨ ᱟᱠᱚ ᱠᱚᱫᱚ ᱴᱨᱮᱱᱤᱝ ᱠᱚ ᱩᱴᱷᱟᱹᱣ ᱮᱱᱟ ᱟᱯᱨᱮᱱᱴᱤᱥ ᱥᱠᱩᱞ ᱱᱟᱰᱮ ᱰᱚᱠᱭᱟᱨᱰ᱾ ᱟᱫᱚ ᱚᱸᱰᱮ ᱜᱮ ᱱᱟᱦᱟᱜ ᱤᱧ ᱢᱮᱱᱮᱜᱼᱟ, ᱤᱧᱟᱹᱜ ᱵᱮᱥᱤᱠ ᱤᱭᱟᱹ ᱯᱷᱟᱣᱩᱱᱰᱮᱥᱚᱱ ᱨᱮ ᱡᱟᱦᱟᱸ ᱱᱟᱦᱟᱜ ᱠᱚ ᱟᱹᱜᱩ ᱠᱤᱫᱤᱧᱟ, ᱚᱸᱰᱮ ᱫᱚ ᱨᱚᱵᱤᱱᱫᱨᱚᱱᱟᱛᱷ ᱦᱟᱸᱥᱫᱟ ᱛᱟᱹᱠᱤᱱ, ᱡᱟᱦᱟᱸᱛᱮ ᱟᱠᱚ ᱢᱤᱫ ᱥᱮᱨᱢᱟ ᱞᱮ ᱛᱟᱦᱮᱸᱭᱮᱱᱟ ᱚᱸᱰᱮ᱾ ᱤᱱᱟᱹ ᱥᱮᱨᱢᱟ ᱢᱤᱫ ᱥᱮᱨᱢᱟ ᱛᱟᱦᱮᱱ ᱠᱷᱟᱱ ᱟᱹᱠᱤᱱ ᱥᱟᱶ ᱜᱤᱧ ᱛᱟᱦᱮᱱᱟ᱾ ᱩᱱ ᱡᱚᱦᱚᱜ ᱮᱠᱮᱱ ᱠᱚᱲᱟ ᱜᱮ, ᱚᱠᱚᱭ ᱦᱚᱸ ᱵᱟᱯᱞᱟ ᱦᱚᱲ ᱢᱟ ᱵᱟᱝᱟ᱾ ᱟᱹᱠᱤᱱ ᱢᱟ ᱥᱮᱛᱟᱜ ᱨᱮ ᱰᱤᱭᱩᱴᱤ, ᱟᱨ ᱩᱱ ᱡᱚᱦᱚᱜ ᱤᱧ ᱢᱟ ᱪᱮᱫ ᱵᱟᱠᱚ ᱢᱮᱱᱟ, ᱱᱚᱨᱢᱟᱞᱤᱧ ᱢᱮᱱᱮᱫᱼᱟ, ᱛᱟᱨ ᱢᱟᱱᱮ ᱡᱮᱱᱟᱨᱮᱞ ᱥᱤᱯᱷᱴ ᱦᱚᱲ ᱠᱟᱹᱱᱟᱹᱧ, 10ᱴᱟ ᱠᱷᱚᱱ 5ᱴᱟ, ᱟᱨ ᱪᱮᱫ ᱠᱚ ᱥᱮᱛᱟᱜ ᱨᱮᱠᱚ ᱩᱴᱷᱟᱹᱣᱟ, ᱪᱤᱠᱟᱹᱛᱮ ᱤᱱᱰᱟᱥᱴᱨᱤᱭᱟᱞ ᱣᱟᱨᱠᱟᱨ ᱢᱟ ᱚᱱᱟ ᱥᱮᱛᱟᱜ ᱨᱮᱜᱮ ᱡᱮᱱᱟᱨᱮᱞ ᱥᱤᱯᱷᱴ ᱦᱚᱸ ᱟᱨᱞᱤ ᱟᱣᱟᱨ ᱜᱮ ᱥᱮᱱᱚᱜ ᱦᱩᱭᱩᱜᱼᱟ, ᱚᱱᱟ ᱥᱮᱱᱴᱨᱟᱞ ᱥᱴᱮᱴ ᱜᱚᱵᱷᱚᱨᱱᱢᱮᱱᱴ ᱞᱮᱠᱟ ᱫᱚ 10ᱴᱟ ᱫᱚ ᱵᱟᱝ᱾ ᱟᱫᱚ ᱚᱸᱰᱮ ᱜᱮ ᱫᱟᱠᱟᱭᱟᱞᱮ, ᱡᱚᱢᱟᱞᱮ, ᱚᱱᱠᱟ ᱞᱮ ᱛᱟᱦᱮᱸ ᱢᱤᱫ ᱥᱮᱨᱢᱟ᱾ ᱟᱫᱚ 1984 ᱨᱮᱫᱚ ᱟᱨᱦᱚᱸ ᱠᱤᱱ ᱥᱤᱯᱷᱴ ᱠᱮᱜᱼᱟ, ᱟᱹᱠᱤᱱ ᱫᱚ ᱠᱳᱣᱟᱴᱟᱨ ᱠᱤᱱ ᱥᱮᱱ ᱮᱱᱟ ᱦᱟᱸᱰᱮ ᱥᱤᱯᱭᱟᱨᱰ᱾ ᱟᱫᱚ ᱩᱱᱟᱹᱜ ᱫᱤᱱ ᱫᱷᱟᱹᱨᱤᱡ 84, 85, 86, 87 ᱫᱷᱟᱹᱨᱤᱡ ᱟᱫᱚ ᱦᱤᱡᱩᱜ ᱥᱮᱱᱚᱜ ᱪᱟᱹᱞᱩ ᱠᱚᱜ ᱜᱮᱭᱟ ᱚᱱᱠᱟ ᱜᱮ᱾ ᱟᱠᱚ ᱚᱸᱰᱮ ᱤᱱᱟᱹ 84, ᱤᱱᱟᱹ ᱛᱟᱭᱚᱢ ᱫᱚ ᱱᱩᱭ ᱚᱱᱠᱟ ᱠᱚᱥᱲᱟ ᱠᱤᱫᱤᱧᱟ, ᱛᱟᱨ ᱢᱟᱱᱮ ᱟᱢ ᱫᱚ ᱢᱩᱨᱢᱩ ᱠᱟᱱᱟᱢ ᱢᱮᱱᱟ, ᱟᱢ ᱫᱚ ᱤᱧ ᱫᱚᱢ ᱛᱮᱧᱟᱝ ᱤᱧᱟ, ᱟᱹᱣᱨᱤ ᱵᱟᱯᱞᱟ ᱠᱷᱚᱱ ᱜᱮ ᱛᱮᱧᱟᱝ ᱦᱚᱪᱚ ᱟᱠᱟᱫᱤᱧᱟ ᱩᱱᱤ ᱫᱚ ᱦᱟᱸᱜ, ᱛᱟᱨ ᱢᱟᱱᱮ᱾ ᱟᱫᱚ ᱪᱮᱫ ᱪᱚ ᱤᱧ ᱴᱷᱮᱱ ᱧᱮᱞ ᱧᱟᱢ ᱠᱮᱫ ᱪᱚ ᱵᱟᱝ, ᱱᱩᱭ ᱫᱚᱧ ᱛᱮᱧᱟᱝ ᱦᱚᱪᱚᱭᱮ ᱜᱮᱭᱟ, ᱴᱷᱤᱠ ᱜᱮᱭᱟ ᱵᱷᱟᱹᱭ, ᱤᱧ ᱛᱮᱧᱟᱝ᱾ ᱚᱸᱰᱮ ᱠᱷᱚᱱ ᱱᱚᱰᱮ ᱫᱟᱹᱭ ᱦᱚᱲ ᱦᱮᱡ ᱮᱱᱟ, ᱩᱱᱟᱹᱜ ᱤᱭᱟᱹᱭᱮᱱ ᱠᱷᱟᱱ ᱚᱱᱟ ᱦᱩᱭᱩᱜ ᱠᱟᱱᱟ ᱟᱹᱠᱤᱱᱟᱜ ᱠᱚᱱᱴᱨᱟᱠᱴ᱾ ᱟᱫᱚ ᱤᱧ ᱢᱮᱱᱮᱫᱼᱟ, ᱡᱟᱦᱟᱸᱭ ᱱᱟᱦᱟᱜ ᱦᱟᱨᱟ ᱠᱤᱫᱤᱧᱟᱭ ᱢᱮᱱᱮᱫᱼᱟ, ᱩᱱᱤ ᱫᱚ ᱦᱩᱭᱩᱜ ᱠᱟᱱᱟ ᱠᱤᱱ ᱨᱚᱵᱤᱱᱫᱨᱚᱱᱟᱛᱷ ᱦᱟᱸᱥᱫᱟᱜ ᱛᱤᱠᱤᱱ᱾ ᱟᱫᱚ ᱚᱱᱠᱟ ᱢᱟ ᱦᱩᱭᱩᱜ ᱜᱮᱭᱟ, ᱦᱚᱲᱮᱢ ᱥᱟᱸᱜᱮ ᱞᱮᱱᱠᱷᱟᱱ ᱦᱟᱱᱛᱮ ᱱᱟᱛᱮᱢ ᱤᱭᱟᱹᱜ ᱜᱮᱭᱟ, ᱥᱟᱦᱟᱜ ᱜᱮᱭᱟ᱾ ᱚᱱᱟ ᱦᱤᱥᱟᱹᱵ ᱛᱮ ᱚᱸᱰᱮ ᱠᱷᱚᱱ ᱛᱟᱭᱚᱢ ᱚᱱᱟ 84 ᱨᱮᱜᱮ, ᱢᱤᱫ ᱴᱷᱮᱱ ᱛᱟᱦᱮᱸ ᱡᱚᱦᱚᱜ ᱜᱮ ᱱᱟᱦᱟᱜ ᱮᱱᱟᱝ ᱢᱤᱫᱴᱟᱝ ᱚᱱᱟᱧ ᱨᱤᱯᱤᱴ ᱧᱚᱜᱟᱜ ᱠᱟᱱᱟ ᱟᱯᱮ ᱫᱚ ᱤᱭᱟᱹ ᱠᱟᱛᱮ᱾ ᱩᱱ ᱡᱚᱦᱚᱜ ᱫᱚᱧ ᱩᱭᱦᱟᱹᱨ ᱠᱮᱜᱼᱟ, ᱤᱧ ᱥᱩᱢᱩᱝ ᱫᱚ ᱵᱟᱝᱟ, ᱟᱠᱚᱣᱟᱜ ᱦᱚᱸ ᱤᱭᱟᱹ ᱠᱟᱛᱮ ᱜᱮ, ᱟᱪᱪᱷᱟ, ᱱᱚᱰᱮ ᱢᱟ ᱟᱹᱰᱤ ᱟᱱᱚᱨᱜᱟᱱᱟᱭᱤᱡᱽ ᱥᱮᱠᱴᱚᱨ ᱨᱮ ᱢᱮᱱᱟᱜ ᱞᱮᱭᱟ, ᱟᱵᱚᱨᱮᱱ ᱥᱴᱤᱞ ᱯᱞᱟᱱᱴ ᱨᱮ ᱟᱹᱰᱤ ᱜᱟᱱ ᱦᱚᱲ ᱞᱟᱡ ᱡᱟᱞᱟ ᱛᱮ ᱠᱟᱹᱢᱤ ᱠᱚ ᱦᱮᱡ ᱞᱮᱱᱟ᱾ ᱩᱱ ᱡᱚᱦᱚᱜ ᱫᱚ ᱥᱴᱤᱞ ᱯᱞᱟᱱᱴ ᱫᱚ ᱵᱮᱱᱟᱣ ᱦᱚᱸ ᱵᱟᱭ ᱵᱮᱱᱟᱣ ᱟᱠᱟᱱᱟ, ᱚᱱᱟ ᱵᱟᱹᱫᱽ ᱴᱟᱺᱰᱤ ᱦᱚᱸ ᱢᱮᱱᱟᱜ ᱜᱮᱭᱟ᱾ ᱚᱱᱠᱟᱛᱮ ᱦᱟᱱᱛᱮ 10 ᱦᱚᱸ ᱵᱟᱫ ᱢᱮᱱᱟᱜᱼᱟ, ᱪᱮᱫᱟᱜ ᱵᱟᱵᱚ ᱜᱮᱫᱟᱨᱤᱝ ᱧᱚᱜᱚᱜᱼᱟ? ᱩᱱ ᱡᱚᱦᱚᱜ ᱫᱚ 84 ᱨᱮᱭᱟᱜ ᱠᱟᱹᱦᱱᱤ ᱠᱟᱱᱟ᱾ ᱛᱟᱭᱚᱢ ᱴᱷᱤᱠ ᱜᱮ, ᱟᱫᱚ ᱩᱱ ᱡᱚᱦᱚᱜ ᱢᱟ ᱟᱞᱮᱭᱟᱜ ᱫᱚᱨᱢᱟ ᱛᱤᱱᱟᱹᱜ ᱛᱟᱦᱮᱸ ᱠᱟᱱᱟ, ᱚᱱᱟ ᱫᱚ ᱱᱟᱦᱟᱜ ᱟᱹᱰᱤ ᱜᱨᱮᱴ ᱫᱚ ᱫᱩᱠ ᱞᱮ ᱧᱮᱞ ᱠᱟᱜᱼᱟ, ᱚᱱᱟ ᱫᱚ ᱵᱟᱝ, ᱟᱨ ᱦᱤᱥᱴᱨᱤ ᱠᱟᱱᱟ᱾ ᱛᱟᱨ ᱢᱟᱱᱮ ᱚᱠᱟᱨᱮ 400 ᱴᱟᱠᱟ, 500 ᱴᱟᱠᱟ, ᱚᱠᱚᱭ ᱫᱚ 1000, 1200, ᱱᱟᱦᱟᱜ ᱚᱯᱷᱤᱥᱟᱨ ᱦᱚᱲ ᱫᱚ ᱟᱯᱱᱟᱨ ᱫᱚ ᱚᱱᱠᱟ ᱞᱮ ᱧᱟᱢ ᱟᱠᱟᱫ᱾ ᱟᱫᱚᱧ ᱢᱮᱱᱟ, ᱱᱩᱠᱩ ᱢᱚᱡᱫᱩᱨ ᱢᱟ ᱩᱱᱟᱹᱜ ᱦᱚᱸ ᱵᱟᱝᱟ, ᱢᱮᱱᱟ ᱚᱠᱟᱨᱮ 150 ᱜᱟᱱ, 200 ᱜᱟᱱ ᱵᱚᱸᱜᱟ ᱯᱤᱪᱷᱤ ᱨᱮᱭᱟᱜ ᱤᱭᱟᱹ ᱛᱟᱠᱚ᱾ ᱟᱫᱚ ᱮᱱᱦᱚᱸ ᱞᱮ ᱢᱮᱱ ᱠᱮᱜᱼᱟ, ᱵᱟᱝᱟ, ᱡᱮᱛᱮ ᱯᱷᱮᱢᱤᱞᱤ ᱜᱮ 50 ᱴᱟᱠᱟ ᱠᱟᱛᱮ ᱵᱚ ᱠᱚᱭ ᱠᱚᱣᱟ, ᱟᱨ ᱥᱟᱱᱛᱟᱲ, ᱞᱟᱲᱠᱟ, ᱢᱩᱸᱰᱟᱹ, ᱩᱨᱟᱹᱝ ᱡᱮᱛᱮ ᱵᱚ ᱤᱭᱟᱹᱭᱟ, ᱚᱱᱟᱛᱮ ᱥᱟᱠᱥᱮᱥ ᱮᱱᱟ᱾ ᱟᱫᱚ ᱚᱱᱟ ᱫᱚ 85 ᱨᱮ ᱡᱟᱱᱩᱣᱟᱨᱤ ᱨᱮ ᱦᱩᱭᱱᱟ, 84 ᱨᱮᱫᱚ ᱰᱤᱥᱮᱢᱵᱚᱨ ᱫᱚ, ᱟᱫᱚ ᱚᱱᱟ ᱫᱚ ᱵᱟᱭ ᱦᱩᱭ ᱞᱮᱱᱟ᱾ ᱟᱫᱚ ᱯᱷᱟᱥᱴ ᱟᱜ ᱫᱚ ᱵᱟᱹᱧ ᱞᱟᱹᱭᱟ, ᱚᱱᱟ ᱫᱚ ᱯᱨᱚᱛᱷᱚᱢ ᱮᱦᱚᱵ ᱮᱱᱟ, ᱚᱱᱟ ᱜᱟᱡᱩ ᱟᱠᱟᱱ᱾ ᱱᱤᱛᱚᱜ ᱠᱚᱫᱚ ᱚᱱᱟ ᱡᱟᱭᱜᱟ ᱠᱚᱫᱚ ᱵᱟᱹᱱᱩᱜ ᱟᱱᱟ, ᱵᱟᱹᱫᱽ ᱴᱟᱺᱰᱤ ᱠᱟᱱᱟ, ᱩᱞ ᱵᱟᱜᱟᱱ ᱠᱟᱱᱟ, ᱱᱤᱛᱚᱜ ᱠᱚᱫᱚ ᱪᱮᱫ ᱦᱚᱸ ᱵᱟᱢ ᱴᱷᱤᱠᱟᱹᱭᱟ, ᱚᱱᱟ ᱫᱚ ᱵᱤᱞᱰᱤᱝ ᱛᱮᱜᱮ ᱯᱮᱨᱮᱡ ᱪᱟᱵᱟᱭᱮᱱᱟ᱾ ᱟᱫᱚ ᱚᱱᱠᱟᱛᱮ ᱪᱟᱞᱟᱣ 85, 86, 86 ᱫᱷᱟᱹᱨᱤᱡ ᱪᱟᱞᱟᱣᱮᱱᱟ, ᱨᱟᱹᱯᱩᱫ ᱮᱱᱟ᱾ ᱛᱟᱭᱚᱢ ᱜᱳᱞᱢᱟᱞ ᱦᱮᱡ ᱧᱚᱜ ᱮᱱᱟ, ᱚᱱᱟ ᱦᱚᱸ ᱛᱟᱭᱚᱢ 87 ᱨᱮ ᱟᱨᱦᱚᱸ ᱫᱚᱦᱲᱟ ᱱᱚᱣᱟ ᱵᱟᱹᱠᱤᱱ ᱢᱮᱱ ᱠᱮᱭᱟ ᱵᱷᱚᱸᱡᱟ ᱛᱟᱹᱠᱤᱱ ᱱᱚᱰᱮ ᱤᱭᱟᱹ ᱯᱩᱱ ᱦᱚᱲ, ᱯᱩᱱ ᱦᱚᱲ ᱠᱷᱚᱱ ᱟᱫᱚ ᱚᱱᱟ ᱫᱚ ᱱᱤᱛᱚᱜ ᱪᱟᱹᱞᱩ ᱟᱠᱟᱱ ᱜᱮᱭᱟ, ᱚᱱᱟ ᱵᱟᱝ ᱥᱟᱢ ᱨᱮᱠᱤᱱ ᱛᱮ ᱤᱭᱟᱹ ᱠᱟᱱᱟ, ᱚᱱᱟ ᱫᱚ ᱢᱤᱫᱴᱟᱝ ᱦᱩᱭᱱᱟ᱾ ᱟᱫᱚ ᱟᱞᱮᱭᱟᱜ ᱠᱟᱹᱢᱤ ᱫᱚ ᱵᱟᱝ ᱠᱟᱱᱟ, ᱚᱱᱟ ᱫᱚ ᱡᱮᱛᱮ ᱦᱚᱲᱟᱜ ᱠᱟᱱᱟ, ᱡᱮᱛᱮ ᱦᱚᱲ ᱜᱮ, ᱡᱮ ᱤᱧᱤᱧ ᱪᱤᱠᱟ ᱠᱮᱭᱟ, ᱟᱢᱮᱢ ᱪᱤᱠᱟ ᱠᱮᱭᱟ, ᱚᱱᱠᱟ ᱫᱚ ᱵᱟᱝ᱾ ᱤᱧ ᱫᱚ ᱠᱨᱮᱰᱤᱴ ᱫᱚ ᱛᱤᱥ ᱦᱚᱸ ᱵᱟᱹᱧ ᱤᱫᱤᱭᱟ, ᱵᱟᱴ ᱢᱤᱫᱴᱟᱝ ᱵᱤᱜᱤᱱᱤᱝ ᱜᱮ ᱢᱟᱨᱟᱝ ᱡᱤᱱᱤᱥ, ᱮᱦᱚᱵ ᱜᱮ, ᱵᱟᱢ ᱮᱦᱚᱵ ᱠᱷᱟᱱ ᱫᱚ ᱪᱮᱫ ᱦᱚᱸ ᱵᱟᱝ ᱦᱩᱭᱩᱜᱼᱟ᱾ ᱱᱚᱣᱟ ᱦᱩᱭᱩᱜ ᱠᱟᱱᱟ ᱯᱚᱭᱮᱱᱴ ᱫᱚ᱾ ᱫᱩᱥᱨᱟ ᱠᱟᱛᱷᱟ ᱦᱩᱭᱱᱟ, ᱟᱨᱦᱚᱸ ᱢᱤᱫᱴᱟᱝ ᱵᱚᱱ ᱢᱮᱱ ᱠᱮᱭᱟ ᱡᱟᱦᱮᱨ ᱠᱟᱛᱷᱟ᱾ ᱡᱟᱦᱮᱨ ᱨᱮᱭᱟᱜ ᱢᱟ ᱮᱦᱚᱵ ᱠᱷᱚᱱ ᱜᱮ 2003 ᱨᱮ ᱟᱹᱰᱤ ᱡᱳᱨ ᱪᱟᱹᱞᱩᱭᱮᱱᱟ, ᱛᱟᱨ ᱢᱟᱱᱮ ᱣᱟᱨ ᱯᱷᱩᱴᱤᱝ ᱛᱮ ᱠᱩᱪ ᱮᱱᱟ᱾ ᱡᱟᱦᱮᱨ ᱫᱚ ᱵᱟᱵᱚᱱ ᱵᱮᱱᱟᱣ ᱨᱮᱦᱚᱸ ᱥᱟᱢ ᱮᱨᱤᱭᱟ ᱧᱟᱢ ᱠᱟᱱᱟ, ᱮᱴᱞᱤᱥᱴ 200 ᱭᱟ 400 ᱥᱠᱚᱭᱟᱨ ᱭᱟᱨᱰ ᱡᱟᱭᱜᱟ ᱡᱩᱫᱤᱢ ᱧᱟᱢ ᱠᱮᱭᱟ, ᱟᱯᱱᱟᱨᱟᱜ ᱫᱚ ᱟᱯᱱᱟᱨᱟᱜ ᱞᱮᱠᱟ ᱧᱮᱞᱚᱜᱼᱟ᱾ ᱚᱱᱟᱜᱮ ᱤᱧ ᱫᱚ ᱩᱱ ᱡᱚᱦᱚᱜ ᱫᱚᱧ ᱢᱮᱱᱮᱫᱼᱟ, ᱢᱟᱲᱟᱝ ᱤᱧ ᱢᱮᱱᱮᱫᱼᱟ, ᱥᱟᱭᱮᱫ ᱭᱮᱦᱤ ᱵᱟᱞᱮ ᱫᱟᱲᱮᱭᱟᱫᱼᱟ᱾ ᱤᱧ ᱢᱮᱱᱮᱫᱼᱟ, ᱱᱩᱱᱟᱹᱜ ᱦᱚᱲ ᱦᱮᱡ ᱠᱟᱛᱮ ᱦᱚᱸ ᱢᱤᱫᱴᱟᱝ ᱡᱟᱭᱜᱟ ᱦᱚᱸ ᱵᱟᱞᱮ ᱫᱟᱲᱮᱭᱟᱜ ᱠᱟᱱ ᱫᱚ, ᱪᱮᱫ ᱞᱮ ᱮᱪᱤᱵᱷᱢᱮᱱᱴᱟ ᱟᱞᱮ ᱫᱚ? ᱚᱱᱟ ᱫᱚ ᱵᱟᱨ ᱵᱟᱨ ᱜᱤᱧ ᱢᱮᱛᱟ ᱠᱚᱣᱟ, ᱥᱮ ᱱᱩᱠᱩ ᱫᱤᱞᱞᱤ, ᱥᱚᱨᱤ, ᱱᱤᱭᱩᱭᱚᱨᱠ, ᱞᱚᱱᱰᱚᱱ ᱪᱮ ᱚᱥᱴᱨᱮᱞᱤᱭᱟ ᱪᱮ ᱥᱤᱰᱱᱤ ᱠᱚᱨᱮ ᱡᱮᱛᱮ ᱟᱠᱚᱣᱟᱜ ᱫᱚ ᱛᱟᱦᱮᱱ ᱠᱟᱱᱟ, ᱟᱵᱚᱣᱟᱜ ᱫᱚ ᱪᱮᱫ ᱦᱚᱸ ᱵᱟᱹᱱᱩᱜᱼᱟ᱾ ᱱᱤᱡᱮᱨᱟᱜ ᱳᱱ ᱫᱤᱥᱚᱢ ᱨᱮ, ᱯᱷᱚᱨᱮᱱ ᱫᱤᱥᱚᱢ ᱨᱮ ᱛᱟᱦᱮᱱ ᱠᱷᱚᱱ ᱦᱚᱸ ᱱᱤᱡᱮᱨ ᱜᱮᱵᱚ ᱛᱟᱦᱮᱱ ᱠᱟᱱᱟ᱾ ᱚᱱᱟ ᱠᱟᱱᱟ ᱴᱟᱨᱜᱮᱴ ᱫᱚ, ᱠᱤᱱᱛᱩ ᱤᱪᱪᱷᱟᱭ ᱠᱷᱟᱱ ᱫᱚᱵᱚ ᱫᱟᱲᱮᱭᱟᱜ ᱜᱮᱭᱟ᱾ ᱠᱤᱱᱛᱩ ᱚᱱᱟ ᱡᱟᱦᱮᱨ ᱫᱚ ᱡᱟᱦᱟᱸ ᱛᱤᱭᱟᱹᱨ ᱞᱮᱱᱟ, ᱚᱱᱟ ᱢᱟ ᱥᱚᱨᱠᱟᱨ ᱠᱚ ᱮᱢᱟ, ᱥᱴᱤᱞ ᱟᱫᱚ ᱚᱱᱟ ᱨᱮᱦᱚᱸ ᱢᱮᱱᱟᱜ ᱜᱮᱭᱟ᱾ ᱟᱨᱦᱚᱸ ᱚᱱᱟ ᱫᱚᱧ ᱩᱪᱟᱹᱲ ᱟᱹᱜᱩ ᱦᱚᱪᱚ ᱟᱠᱟᱫ ᱠᱚᱣᱟ, ᱦᱩᱰᱤᱧ ᱦᱩᱰᱤᱧ ᱫᱷᱟᱨᱟ ᱤᱭᱟᱹ ᱵᱤᱥᱣᱟᱥ ᱛᱟᱦᱮᱱ ᱢᱟ ᱡᱮᱢᱚᱱ ᱦᱚᱲᱟᱜ ᱤᱭᱟᱹ, ᱚᱱᱟ ᱥᱩᱨ ᱨᱮᱜᱮ᱾ ᱟᱫᱚ ᱚᱠᱚᱭ ᱯᱮ ᱥᱮᱱ ᱫᱟᱲᱮᱭᱟᱜ ᱠᱷᱟᱱ ᱥᱮᱱ ᱵᱟᱲᱟᱜ ᱢᱟ ᱡᱟᱦᱟᱸ ᱛᱤᱥ ᱠᱚᱨᱮ᱾ ᱟᱵᱚ ᱢᱟ ᱚᱱᱟ ᱡᱟᱦᱮᱨ ᱠᱚᱢᱟ ᱵᱟᱦᱟ ᱤᱭᱟᱹ ᱠᱚᱨᱮ ᱜᱮᱵᱚ ᱥᱮᱱᱚᱜᱼᱟ᱾ ᱮᱱᱠᱷᱟᱱ ᱫᱚ ᱚᱱᱟ ᱫᱚ ᱢᱮᱱᱟᱜ ᱜᱮᱭᱟ᱾ ᱟᱨᱦᱚᱸ ᱱᱤᱛᱚᱜ ᱯᱮ ᱪᱷᱩᱴᱟᱹᱣ ᱟᱠᱟᱱ ᱠᱷᱟᱱ ᱢᱟ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨᱦᱚᱸᱧ ᱞᱟᱹᱭ ᱟᱯᱮᱭᱟ, ᱛᱚᱵᱮ ᱜᱚᱲᱚ ᱥᱚᱯᱚᱦᱚᱫ ᱫᱚ ᱟᱯᱱᱟᱨ ᱯᱟᱦᱴᱟ ᱥᱮᱱ ᱠᱷᱚᱱ ᱛᱟᱦᱮᱱ ᱜᱮᱭᱟ᱾ ᱟᱫᱚ ᱱᱤᱭᱟᱹᱜᱤᱧ ᱢᱮᱱᱟ ᱡᱮ ᱡᱟᱭᱦᱳᱠ, ᱟᱵᱚᱣᱟᱜ ᱡᱩᱢᱤᱫ, ᱟᱯᱮᱭᱟᱜ ᱤᱭᱟᱹ, ᱛᱟᱨᱢᱟᱱᱮ ᱡᱮᱛᱮ ᱦᱚᱲ, ᱟᱵᱚᱣᱟᱜ ᱫᱚ ᱪᱮᱫ ᱤᱧᱟᱹᱜ ᱪᱮ ᱟᱢᱟᱜ ᱫᱚ ᱵᱟᱝ ᱠᱟᱱᱟ, ᱚᱠᱟ ᱫᱚ ᱡᱮᱛᱮ ᱟᱵᱚᱣᱟᱜ ᱜᱮ᱾ ᱟᱹᱰᱤ ᱨᱟᱹᱥᱠᱟᱹ ᱨᱮᱵᱚ ᱛᱟᱦᱮᱱ ᱢᱟ ᱟᱨ ᱥᱩᱞᱩᱠ ᱨᱮᱵᱚ ᱛᱟᱦᱮᱱ ᱢᱟ, ᱡᱮᱛᱮ ᱦᱚᱲ ᱜᱮ ᱜᱚᱲᱚ ᱜᱚᱯᱚᱲ ᱵᱚ ᱛᱟᱦᱮᱱ ᱜᱮᱭᱟ᱾ ᱚᱱᱟ ᱱᱟᱦᱟᱜ ᱤᱝᱞᱤᱥ ᱛᱮ ᱢᱮᱱ ᱞᱮᱠᱷᱟᱱ ᱟᱹᱰᱤ ᱜᱟᱱᱮᱢ ᱨᱚᱲᱟ, ᱤᱭᱩᱱᱟᱭᱴᱮᱰ ᱣᱤ ᱨᱟᱭᱤᱡᱽ, ᱚᱱᱟ ᱠᱚᱫᱚ ᱢᱤᱫᱴᱟᱝ ᱰᱟᱭᱞᱚᱜᱽ ᱠᱟᱱᱟ, ᱠᱳᱴᱮᱥᱚᱱ ᱠᱟᱱᱟ, ᱚᱱᱠᱟ ᱫᱚ ᱵᱟᱝᱟ᱾ ᱡᱩᱢᱤᱫ ᱛᱟᱦᱮᱱ ᱠᱷᱟᱱ ᱜᱮ ᱫᱟᱲᱮ ᱫᱚ᱾ ᱟᱫᱚ ᱟᱞᱮ ᱢᱟ ᱱᱟᱦᱟᱜ ᱞᱮ ᱛᱟᱦᱮᱱ ᱜᱮᱭᱟ ᱡᱮ ᱱᱚᱰᱮᱧ ᱛᱟᱦᱮᱱ ᱪᱮ ᱦᱟᱸᱰᱮᱧ ᱛᱟᱦᱮᱱ, ᱟᱢᱟᱜ ᱢᱚᱱᱮ ᱛᱟᱦᱮᱱ ᱠᱷᱟᱱ ᱫᱚ ᱟᱢ ᱫᱚ ᱢᱤᱫ ᱞᱮᱛᱟᱲ ᱜᱮ ᱚᱸᱰᱮ ᱢᱮᱱᱟᱢ ᱜᱮᱭᱟ ᱱᱟᱦᱟᱜ᱾ ᱫᱩᱠ ᱫᱚ ᱵᱩᱡᱷᱟᱹᱜ ᱜᱮᱭᱟ, ᱢᱤᱫ ᱦᱚᱲ ᱢᱤᱫᱴᱟᱝ ᱡᱟᱭᱜᱟ ᱠᱷᱚᱱ ᱟᱹᱰᱤ ᱫᱤᱱᱮᱢ ᱛᱟᱦᱮᱸ ᱠᱟᱱᱟ, ᱚᱱᱟ ᱤᱭᱟᱹ ᱠᱚᱫᱚ ᱵᱟᱢ ᱧᱮᱞᱟ᱾ ᱛᱟᱭᱚᱢ ᱫᱚ ᱱᱟᱦᱟᱜ ᱱᱚᱣᱟ ᱦᱟᱣᱟ ᱥᱤᱛᱩᱝ ᱱᱚᱰᱮᱱᱤᱡ ᱫᱚ ᱜᱟᱯᱟ ᱪᱮ ᱢᱮᱭᱟᱝ ᱫᱚ ᱱᱟᱦᱟᱜ ᱤᱧ ᱫᱚ ᱵᱟᱭ ᱧᱮᱞ ᱧᱟᱢᱤᱧᱟ, ᱟᱯᱮ ᱫᱚᱭ ᱧᱮᱞ ᱧᱟᱢᱤᱧᱟ᱾ ᱟᱯᱮᱭᱟᱜ ᱢᱚᱱᱮ ᱨᱮᱦᱚᱸ ᱱᱟᱦᱟᱜ ᱤᱧ ᱛᱟᱦᱮᱱᱟ, ᱦᱚᱲᱢᱚ ᱫᱚ ᱵᱟᱢ ᱧᱮᱞ ᱧᱟᱢ ᱫᱟᱲᱮᱭᱟᱭᱟ ᱥᱚᱸᱜᱮ ᱫᱚ ᱱᱟᱦᱟᱜ, ᱚᱱᱟ ᱢᱟᱢ ᱛᱟᱦᱮᱱ ᱜᱮᱭᱟ᱾ ᱱᱩᱭ ᱦᱟᱣᱟ ᱦᱚᱸᱭ ᱧᱟᱢ ᱜᱮᱭᱟ, ᱚᱱᱛᱮ ᱜᱩᱢᱟᱹ ᱨᱮ ᱦᱟᱱᱛᱮ ᱫᱚᱭ ᱧᱟᱢ ᱢᱮ ᱜᱮᱭᱟ᱾ ᱟᱨ ᱚᱱᱠᱟ ᱜᱮ ᱧᱟᱯᱟᱢ ᱫᱚ ᱛᱟᱦᱮᱱ ᱜᱮᱭᱟ ᱱᱟᱦᱟᱜ, ᱪᱮᱫ ᱦᱚᱸ ᱤᱭᱟᱹ ᱫᱚ ᱵᱟᱹᱱᱩᱜ ᱟᱱᱟ᱾ ᱟᱨ ᱯᱟᱞᱮᱧ ᱢᱮᱱᱮᱫᱼᱟ, ᱱᱤᱛᱚᱜ ᱦᱚᱸ ᱮᱠᱫᱚᱢ ᱟᱵᱚᱣᱟᱜ ᱡᱚᱢ ᱧᱩ ᱠᱚ ᱟᱹᱰᱤ ᱜᱤᱫᱽᱨᱟᱹ ᱠᱚ ᱨᱮᱦᱚᱸ ᱥᱚᱢᱚᱭ ᱦᱩᱭ ᱜᱚᱫ ᱮᱱᱟ, ᱟᱹᱰᱤ ᱞᱟᱦᱟ ᱤᱫᱤ ᱜᱚᱫ ᱮᱱᱟ᱾ ᱟᱫᱚ ᱵᱤᱥᱛᱤ ᱵᱟᱹᱧ ᱢᱮᱱ ᱠᱟᱛᱮ ᱤᱧᱤᱧ ᱟᱥᱟᱭᱟ, ᱡᱟᱭᱦᱳᱠ, ᱟᱵᱚ ᱡᱩᱢᱤᱫ ᱨᱮ ᱛᱟᱦᱮᱱ ᱯᱮ᱾ ᱡᱟᱦᱟᱸ ᱞᱮᱠᱟ ᱰᱤᱯᱷᱟᱨᱮᱱᱥ ᱢᱟ ᱛᱟᱦᱮᱱ ᱜᱮᱭᱟ, ᱛᱟᱨ ᱢᱟᱱᱮ ᱢᱤᱱᱤᱢᱟᱢ ᱤᱭᱟᱹ ᱫᱚ ᱠᱚᱢᱚᱱ ᱢᱤᱱᱤᱢᱟᱢ ᱯᱨᱳᱜᱨᱟᱢ ᱛᱮ ᱡᱟᱦᱟᱸ ᱚᱱᱠᱟᱛᱮ ᱥᱟᱶᱛᱟ ᱫᱚ ᱢᱟᱲᱟᱝ ᱤᱫᱤ ᱢᱟ᱾ ᱚᱞ ᱪᱤᱠᱤ ᱪᱮ ᱡᱟᱦᱟᱸ ᱢᱤᱥᱚᱱ ᱚᱞ ᱪᱤᱠᱤ ᱵᱟᱝ ᱢᱮᱱᱟᱜᱼᱟ, 2025 ᱪᱮ ᱱᱚᱣᱟ ᱥᱯᱳᱨᱴᱥ ᱪᱮ ᱡᱟᱦᱟᱱᱟᱜ, ᱱᱚᱰᱮ ᱠᱷᱚᱱ ᱜᱮ ᱠᱮᱨᱤᱭᱟᱨ ᱫᱚ ᱵᱮᱱᱟᱣᱟ᱾ ᱵᱟᱴ ᱯᱨᱚᱵᱷᱟᱭᱰᱮᱰ ᱫᱮᱴ ᱟᱞᱚ ᱵᱚ ᱞᱟᱡᱟᱜ ᱢᱟ, but one should come forward. ᱢᱤᱫ ᱦᱚᱲ ᱫᱚ ᱢᱤᱫ ᱞᱮᱛᱟᱲ ᱫᱚ ᱵᱟᱭ ᱟᱹᱜᱩ ᱫᱟᱲᱮᱭᱟᱜ ᱢᱟ, ᱢᱤᱫ ᱦᱚᱲ ᱫᱚ ᱢᱤᱫ ᱦᱚᱲ ᱯᱟᱥᱴᱟ ᱥᱮᱱ ᱠᱷᱚᱱ ᱥᱮᱱ ᱥᱩᱨ ᱦᱩᱭᱩᱜ ᱜᱮᱭᱟ, ᱛᱚᱵᱮ ᱮᱱᱟᱝ ᱞᱟᱦᱟᱱᱛᱤ ᱛᱮᱢ ᱥᱮᱱ ᱫᱟᱲᱮᱭᱟᱜᱼᱟ᱾ ᱟᱫᱚ ᱤᱧ ᱫᱚ ᱢᱮᱱᱟ, ᱤᱧ ᱢᱟ ᱵᱟᱠᱚ ᱢᱮᱱ ᱠᱟᱣᱫᱤᱧ ᱫᱚ ᱵᱟᱹᱧ ᱦᱤᱡᱩᱜᱼᱟ, ᱮᱱᱠᱷᱟᱱ ᱫᱚ ᱚᱸᱰᱮ ᱛᱟᱢ ᱫᱚ ᱱᱮᱜᱮᱴᱤᱵᱷ ᱤᱭᱟᱹ ᱦᱮᱡ ᱮᱱᱟ᱾ ᱪᱤᱠᱟᱹᱛᱮ ᱟᱢ ᱜᱮᱢ ᱵᱟᱝᱟᱜ ᱠᱟᱱᱟ, ᱦᱩᱭ ᱫᱟᱲᱮᱭᱟᱜ ᱜᱟᱹᱞᱛᱤ ᱛᱮ ᱛᱚ ᱵᱟᱭ ᱦᱚᱦᱚᱣᱟᱱ ᱢᱮ ᱪᱚᱝ, ᱵᱟᱝᱠᱷᱟᱱ ᱩᱱᱤ ᱫᱚ ᱵᱟᱭ ᱢᱟᱱᱟᱭᱮᱫ ᱢᱮᱭᱟ ᱡᱮ ᱟᱞᱚᱢ ᱦᱤᱡᱩᱜᱼᱟ ᱢᱮᱱᱛᱮ᱾ ᱠᱤᱱᱛᱩ ᱱᱚᱜᱼᱚ ᱱᱚᱣᱟ ᱤᱭᱟᱹ ᱠᱚᱫᱚ ᱦᱤᱲᱤᱧ ᱠᱟᱜ ᱞᱟᱹᱠᱛᱤ ᱠᱟᱱᱟ᱾ ᱮᱱᱟᱝ ᱟᱢ ᱫᱚᱢ ᱞᱟᱦᱟ ᱫᱟᱲᱮᱭᱟᱜᱼᱟ᱾ ᱟᱢ ᱡᱩᱫᱤ ᱢᱤᱫ ᱱᱤᱡᱮᱨᱟᱜ ᱤᱪᱪᱷᱟ ᱵᱟᱢ ᱤᱭᱟᱹᱭ ᱠᱷᱟᱱ ᱱᱤᱡᱮ ᱜᱮ ᱥᱮᱱ ᱦᱩᱭᱩᱜᱼᱟ, ᱢᱤᱫ ᱦᱚᱲ ᱫᱚ ᱵᱟᱭ ᱤᱭᱟᱹ ᱢᱟ, ᱢᱤᱫ ᱦᱚᱲ ᱫᱚ ᱜᱟᱭᱰᱮᱱᱥ ᱮ ᱮᱢ ᱫᱟᱲᱮᱭᱟᱢᱟ, ᱚᱱᱟ ᱪᱷᱟᱲᱟ ᱪᱮᱫ ᱦᱚᱸ ᱵᱟᱝ᱾ ᱟᱫᱚ ᱚᱱᱟ ᱦᱤᱥᱟᱹᱵ ᱛᱮ ᱟᱫᱚᱧ ᱢᱮᱱᱟ, ᱤᱧᱤᱡ ᱜᱟᱭᱤᱰ ᱜᱟᱨᱰᱤᱭᱟᱱᱥ ᱱᱟᱦᱟᱜ ᱵᱟᱹᱧ ᱢᱮᱱᱮᱫᱼᱟ, ᱛᱚ ᱚᱸᱰᱮ ᱱᱟᱦᱟᱜ ᱨᱚᱵᱤᱱᱫᱨᱚᱱᱟᱛᱷ ᱥᱟᱨ ᱛᱟᱹᱠᱤᱱ ᱟᱹᱰᱤ ᱟᱹᱰᱤ ᱥᱟᱨᱦᱟᱣ᱾ ᱡᱟᱭᱦᱳᱠ, ᱟᱡᱟᱜ ᱠᱚᱞᱮ ᱨᱮ ᱢᱤᱫ ᱥᱮᱨᱢᱟ ᱫᱤᱱ ᱫᱚ ᱪᱮᱫ, ᱚᱱᱟ ᱢᱟ ᱥᱟᱶᱛᱮ ᱛᱟᱭᱚᱢ ᱛᱮ 4-5 ᱵᱚᱨᱥᱚ ᱟᱨᱦᱚᱸ ᱢᱤᱫ ᱴᱷᱮᱱ ᱜᱮᱞᱮ ᱛᱟᱦᱮᱱᱟ, ᱱᱤᱛᱚᱜ ᱦᱚᱸ ᱢᱮᱱᱟᱜ ᱜᱮᱭᱟ, ᱚᱱᱟ ᱫᱚ ᱵᱟᱭ ᱤᱭᱟᱹ ᱠᱟᱱᱟ᱾ ᱛᱟᱨ ᱢᱟᱱᱮ ᱢᱤᱫ ᱫᱷᱟᱣ ᱡᱚᱲᱟᱣ ᱞᱮᱱᱠᱷᱟᱱ ᱫᱚ ᱡᱤᱵᱚᱱ ᱨᱮ ᱚᱱᱟ ᱫᱚ ᱡᱚᱲᱟᱣ ᱠᱟᱛᱮ ᱜᱮ ᱛᱟᱦᱮᱱᱟ᱾ ᱪᱟᱦᱮ ᱡᱟᱦᱟᱸ ᱛᱤᱱᱟᱹᱜ ᱜᱮ ᱱᱮᱭᱟᱢ ᱱᱤᱛᱤ ᱛᱮᱢ ᱥᱟᱺᱜᱤᱧᱚᱜ ᱨᱮᱦᱚᱸ, ᱠᱤᱱᱛᱩ ᱩᱭᱦᱟᱹᱨ ᱫᱚ ᱦᱤᱡᱩᱜ ᱜᱮᱭᱟ᱾ ᱢᱤᱫᱴᱟᱝ ᱩᱱᱟᱹᱜ ᱠᱷᱟᱨᱟᱯ ᱩᱭᱦᱟᱹᱨ, ᱢᱟᱱᱮ, ᱵᱮᱵᱚᱦᱟᱨ ᱫᱚ ᱵᱟᱭ ᱛᱟᱦᱮᱸ ᱠᱚᱜᱼᱟ ᱪᱮ ᱫᱤᱱ ᱦᱤᱞᱳᱜ ᱜᱮ ᱟᱢ ᱫᱚᱢ ᱱᱮᱭᱟᱣ ᱟᱠᱟᱱᱟ᱾ ᱢᱤᱢᱤᱫᱴᱟᱝ ᱫᱚ ᱪᱮᱦᱨᱟ ᱦᱚᱸ ᱚᱸᱰᱮ ᱜᱮ ᱛᱟᱦᱮᱱ ᱜᱮᱭᱟ, ᱚᱱᱟ ᱠᱚᱫᱚᱢ ᱩᱭᱦᱟᱹᱨ ᱛᱤᱭᱳᱜ ᱜᱮᱭᱟ᱾ ᱵᱷᱟᱞᱮ ᱵᱟᱢ ᱨᱚᱲ ᱨᱮᱦᱚᱸ ᱜᱮ, ᱟᱫᱚ ᱱᱚᱣᱟ ᱢᱟ ᱢᱚᱱᱮ ᱡᱤᱣᱤ ᱨᱮᱭᱟᱜ ᱠᱟᱛᱷᱟ ᱠᱟᱱᱟ, ᱠᱤᱱᱛᱩ ᱟᱹᱰᱤ ᱱᱟᱯᱟᱭ ᱠᱟᱛᱷᱟ᱾ ᱡᱟᱭᱦᱳᱠ, ᱟᱹᱰᱤ ᱜᱟᱱ ᱯᱮ ᱥᱮᱴᱮᱨ ᱟᱠᱟᱱᱟ, ᱟᱨᱦᱚᱸ ᱯᱟᱞᱮ ᱦᱩᱱᱟᱹᱝ ᱵᱚ ᱥᱮᱴᱮᱨ ᱠᱚᱜ ᱠᱷᱟᱱ ᱱᱟᱯᱟᱭ ᱠᱟᱛᱷᱟ ᱜᱮ᱾ ᱮᱱ ᱨᱮᱦᱚᱸ ᱩᱱᱠᱩ ᱦᱚᱸ ᱱᱟᱯᱟᱭ ᱨᱮᱠᱚ ᱛᱟᱦᱮᱱ ᱢᱟ, ᱟᱨᱦᱚᱸ ᱠᱚ ᱞᱟᱦᱟᱱᱛᱤ ᱦᱚᱨ ᱛᱮᱠᱚ ᱥᱮᱱᱚᱜ ᱢᱟ᱾ ᱡᱮ ᱣᱟᱨᱞᱰ ᱨᱮᱵᱚ ᱧᱩᱛᱩᱢ ᱢᱟ, ᱚᱱᱟ ᱫᱚ ᱵᱟᱹᱧ ᱢᱮᱱᱟ, ᱪᱮᱠᱟᱛᱮ ᱟᱵᱚᱣᱟᱜ ᱤᱭᱟᱹ ᱥᱟᱨᱵᱷᱟᱭᱵᱟᱞ ᱤᱭᱟᱹ ᱠᱟᱱᱟ᱾ ᱱᱤᱛᱚᱜᱟᱜ ᱤᱭᱟᱹ ᱪᱮᱛᱟᱱ ᱨᱮ, ᱛᱟᱨ ᱢᱟᱱᱮ ᱯᱚᱞᱤᱴᱤᱠᱟᱞ, ᱤᱠᱳᱱᱚᱢᱤᱠ ᱠᱚᱱᱰᱤᱥᱚᱱ ᱪᱮᱛᱟᱱ ᱨᱮ ᱱᱤᱛᱚᱜ ᱡᱩᱢᱤᱫᱚᱜ ᱫᱚ ᱟᱹᱰᱤ ᱛᱮᱫ ᱜᱮ ᱞᱟᱹᱠᱛᱤ ᱠᱟᱱᱟ, ᱵᱟᱝᱠᱷᱟᱱ ᱵᱟᱠᱚ ᱢᱮᱱᱟ ᱚᱱᱮ ᱫᱟᱜ ᱨᱮᱠᱚ ᱤᱭᱟᱹ ᱟᱠᱟᱱ ᱞᱮᱠᱟ, ᱦᱟᱹᱱᱤ ᱨᱚᱠᱚᱴᱮ ᱪᱮ ᱦᱟᱹᱠᱩ ᱠᱚ ᱚᱱᱠᱟ ᱡᱚᱢ ᱦᱚᱪᱚ ᱛᱮᱠᱚ ᱪᱟᱵᱟᱜᱼᱟ᱾ ᱟᱫᱚ ᱚᱱᱟᱛᱮ ᱡᱩᱢᱤᱫ ᱫᱚ ᱫᱚᱦᱚ ᱠᱟᱜ ᱢᱟ᱾ ᱟᱨ ᱤᱧᱟᱹᱜ ᱟᱥᱤᱥ ᱥᱮ ᱤᱧᱟᱹᱜ ᱤᱭᱟᱹ ᱜᱚᱲᱚ, ᱟᱥᱤᱥ ᱢᱟ ᱵᱟᱹᱧ ᱤᱭᱟᱹᱭᱟ, ᱡᱟᱦᱟᱸ ᱜᱚᱲᱚ ᱥᱚᱯᱚᱦᱚᱫ ᱢᱟᱨᱟᱝ ᱡᱤᱱᱤᱥ ᱠᱟᱱᱟ᱾ ᱟᱥᱤᱥ ᱮᱢ ᱠᱟᱛᱮ ᱫᱚ ᱪᱮᱫ ᱦᱚᱸ ᱵᱟᱝᱟ, ᱡᱟᱭᱦᱳᱠ ᱜᱚᱲᱚ, ᱟᱢᱟᱜ ᱯᱚᱡᱤᱴᱤᱵᱷ ᱣᱟᱨᱰ ᱜᱮ ᱟᱹᱰᱤ ᱢᱟᱨᱟᱝ ᱡᱤᱱᱤᱥ ᱠᱟᱱᱟᱧ ᱢᱮᱱᱟ ᱢᱮᱱᱛᱮ ᱤᱧᱟᱹᱜ ᱵᱷᱟᱹᱵᱤ ᱛᱮᱫᱚ᱾ ᱚᱱᱟ ᱫᱚ ᱛᱟᱦᱮᱱ ᱜᱮᱭᱟ, ᱢᱤᱫ ᱦᱚᱲ ᱯᱚᱡᱤᱴᱤᱵᱷ ᱮᱢᱟᱫᱮ ᱠᱷᱟᱱ ᱩᱱᱤᱭᱟᱜ ᱩᱭᱦᱟᱹᱨ ᱦᱚᱸ ᱵᱚᱫᱚᱞ ᱜᱚᱫᱚᱜᱼᱟ᱾ ᱢᱟᱱᱮ ᱡᱟᱦᱟᱸᱭ ᱵᱟᱠᱚ ᱢᱮᱱᱟ ᱪᱮ ᱢᱤᱫᱴᱟᱝ ᱯᱟᱹᱥᱤ ᱜᱩᱡᱩᱜ ᱪᱮ ᱜᱩᱡᱩᱜ ᱮ ᱥᱮᱱᱚᱜ ᱠᱟᱱᱟ, ᱚᱱᱟ ᱵᱤᱯᱷᱚᱨ ᱢᱟᱲᱟᱝ ᱚᱱᱟᱜᱮ ᱠᱟᱣᱩᱱᱥᱤᱞᱤᱝ ᱯᱚᱭᱮᱱᱴ ᱫᱚ ᱪᱮᱫ ᱠᱟᱱᱟ, ᱩᱱᱤ ᱢᱤᱫ ᱦᱚᱲ ᱥᱟᱶ ᱜᱮ ᱧᱟᱯᱟᱢᱚᱜᱼᱟᱭ ᱦᱚᱨ ᱨᱮ, ᱤᱱᱟᱹ ᱮᱠᱥᱤᱰᱮᱱᱴ ᱜᱮ ᱱᱟᱦᱟᱜ ᱩᱱᱤᱭᱟᱜ ᱚᱱᱟ ᱢᱚᱱᱮ ᱫᱚᱭ ᱵᱚᱫᱚᱞ ᱜᱚᱫ ᱠᱟᱜᱼᱟ᱾ ᱡᱟᱛᱮ ᱚᱱᱟᱛᱮ ᱚᱱᱠᱟᱱ ᱦᱚᱲᱮᱢ ᱱᱳᱴᱤᱥ ᱠᱚ ᱠᱷᱟᱱ ᱫᱚ ᱡᱟᱹᱨᱩᱲ ᱩᱱᱤ ᱫᱚ ᱤᱭᱟᱹ ᱧᱚᱜᱮ ᱢᱟ, ᱟᱞᱚᱢ ᱮᱜᱮᱨᱮᱭᱟ, ᱚᱸᱰᱮ ᱠᱷᱚᱱᱟᱜ ᱢᱚᱱᱮ ᱛᱟᱭ ᱵᱚᱫᱚᱞ ᱜᱚᱫᱚᱜᱼᱟ᱾ ᱡᱩᱫᱤ ᱚᱠᱚᱭ ᱥᱟᱶ ᱦᱚᱸ ᱵᱟᱭ ᱧᱟᱯᱟᱢᱟ, ᱩᱱᱤ ᱫᱚ ᱯᱩᱨᱟᱹ ᱛᱟᱭᱚᱢ ᱦᱟᱱᱛᱮ ᱩᱛᱟᱹᱨᱚᱜᱼᱟᱭ᱾ ᱛᱟᱨ ᱢᱟᱱᱮ ᱱᱚᱜᱼᱚ ᱱᱚᱣᱟ ᱫᱚ ᱛᱟᱢ ᱵᱟᱠᱚ ᱢᱮᱱᱟ ᱦᱚᱨ ᱨᱮᱭᱟᱜ ᱰᱤᱨᱮᱠᱥᱚᱱ ᱪᱮᱧᱡᱚᱜ ᱚᱱᱟ ᱵᱟᱠᱚ ᱢᱮᱱᱟ ᱪᱮ, ᱚᱱᱮ ᱚᱱᱟ ᱯᱚᱭᱮᱱᱴ ᱠᱟᱱᱟ᱾ ᱟᱫᱚ ᱴᱷᱤᱠ ᱜᱮᱭᱟ, ᱡᱟᱭᱦᱳᱠ, ᱟᱨᱦᱚᱸ ᱫᱚᱦᱲᱟ ᱟᱹᱰᱤ ᱟᱹᱰᱤᱧ ᱥᱟᱨᱦᱟᱣ ᱯᱮᱭᱟ ᱛᱟᱵᱚ, ᱟᱯᱮᱭᱟᱜ ᱫᱩᱞᱟᱹᱲ, ᱟᱯᱮᱭᱟᱜ ᱢᱟᱹᱱ, ᱟᱯᱮᱭᱟᱜ ᱯᱨᱮᱢ, ᱱᱚᱣᱟ ᱫᱚ ᱦᱟᱸᱜ ᱢᱚᱱᱮ ᱨᱮ ᱛᱟᱦᱮᱱ ᱜᱮᱭᱟ᱾ ᱟᱨ ᱡᱮᱢᱚᱱ ᱡᱮᱛᱮ ᱜᱮ ᱯᱨᱚᱵᱞᱮᱢ ᱦᱮᱡ ᱨᱮᱦᱚᱸ ᱜᱚᱲᱚ ᱜᱚᱯᱚᱲᱚ ᱛᱟᱦᱮᱱ ᱢᱟ, ᱟᱨ ᱱᱚᱣᱟ ᱥᱟᱶᱛᱟ ᱥᱚᱢᱟᱡᱽ ᱤᱭᱟᱹ ᱦᱤᱥᱟᱹᱵ ᱛᱮᱦᱚᱸ ᱤᱭᱟᱹᱭ ᱢᱟ᱾ ᱟᱨ ᱟᱹᱰᱤᱜᱟᱱ ᱱᱤᱛᱚᱜᱟᱜ ᱤᱭᱟᱹ ᱨᱮᱢᱟ ᱯᱚᱞᱤᱴᱤᱠᱥ ᱨᱮᱢᱟ ᱵᱟᱢ ᱤᱭᱟᱹ ᱫᱟᱲᱮᱭᱟᱜᱼᱟ, ᱪᱟᱹᱠᱨᱤ ᱦᱚᱲ ᱢᱟ ᱚᱱᱟ ᱢᱟ ᱠᱚᱱᱰᱚᱠ ᱯᱷᱩᱞ ᱛᱮᱢ ᱛᱚᱞ ᱠᱚᱣᱟ, ᱵᱤᱥᱛᱤ ᱦᱚᱸ ᱵᱟᱢ ᱨᱚᱲ ᱫᱟᱲᱮᱭᱟᱜᱼᱟ᱾ ᱱᱤᱛᱚᱜ ᱦᱳᱣᱟᱴᱥᱮᱯ ᱨᱮᱦᱚᱸ ᱟᱞᱳᱪᱚᱱᱟ, ᱚᱱᱟ ᱦᱚᱸ ᱵᱟᱭ ᱜᱟᱱᱚᱜᱼᱟ᱾ ᱟᱫᱚ ᱚᱱᱠᱟ ᱫᱚ ᱵᱟᱝᱟ, ᱢᱚᱨᱟᱞ ᱤᱭᱟᱹ ᱜᱮ ᱤᱭᱟᱹ ᱠᱟᱛᱮ ᱚᱯᱚᱡ ᱨᱮᱭᱟᱜ ᱠᱟᱛᱷᱟ ᱡᱟᱦᱟᱱᱟᱜ ᱤᱱᱟᱹ ᱠᱟᱛᱷᱟ ᱜᱮ, ᱟᱨ ᱵᱤᱥᱛᱤ ᱫᱚ ᱵᱟᱹᱧ ᱨᱚᱲᱟ᱾ ᱤᱱᱟᱹ ᱛᱮ ᱟᱨ ᱦᱮᱸ, ᱟᱨ ᱫᱚᱧ ᱥᱟᱨᱦᱟᱣ ᱯᱮᱭᱟ᱾ ᱡᱚᱦᱟᱨ ᱢᱟ᱾ ᱟᱹᱰᱤᱜᱟᱱ ᱨᱚᱲ ᱜᱚᱫ ᱫᱟᱲᱮ ᱠᱮᱫ ᱠᱚ᱾ ᱟᱹᱰᱤ ᱟᱹᱰᱤ ᱥᱟᱨᱦᱟᱣ ᱟᱹᱛᱩ ᱜᱚᱢᱠᱮ ᱛᱟᱹᱠᱤᱱ᱾ ᱟᱯᱱᱟᱨ ᱟᱵᱤᱱ ᱠᱟᱹᱴᱤᱡ ᱵᱟᱨ ᱯᱚᱫ ᱞᱟᱹᱭ ᱧᱚᱜ ᱵᱤᱱ᱾ ᱦᱮᱞᱳ, ᱡᱚᱛᱚ ᱠᱚᱜᱮ ᱡᱚᱦᱟᱨ᱾ ᱢᱟᱨᱟᱝ ᱠᱚᱫᱚ ᱟᱹᱞᱤᱧᱟᱜ ᱯᱟᱸᱡᱟ ᱠᱚᱨᱮ ᱟᱹᱞᱤᱧ ᱜᱚᱰ ᱡᱚᱦᱟᱨ, ᱟᱨ ᱦᱩᱰᱤᱧ ᱠᱚᱫᱚ ᱟᱹᱞᱤᱧᱟᱜ ᱫᱩᱞᱟᱹᱲ᱾ ᱛᱮᱦᱮᱧ ᱡᱟᱦᱟᱸ ᱜᱮ ᱦᱮᱡ ᱥᱮᱴᱮᱨ ᱟᱠᱟᱱᱟ ᱠᱚ, ᱡᱚᱛᱚ ᱠᱚᱜᱮ ᱡᱚᱦᱟᱨ᱾ ᱟᱨ ᱡᱟᱦᱟᱸ ᱜᱮ ᱢᱟᱱ ᱥᱚᱱᱢᱟᱱ ᱯᱮ ᱮᱢᱟᱫ ᱞᱤᱧᱟ, ᱚᱱᱟ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱡᱚᱛᱚ ᱜᱮ ᱱᱟᱯᱟᱭ ᱛᱮᱵᱚᱱ ᱛᱟᱦᱮᱱᱟ᱾ ᱟᱯᱮ ᱦᱚᱸ ᱱᱚᱰᱮ ᱱᱤᱛᱚᱜ ᱢᱟᱞᱮ ᱪᱟᱞᱟᱜ ᱠᱟᱱᱟ, ᱵᱟᱹᱜᱤ ᱦᱚᱴᱚᱣᱟᱜ ᱠᱟᱱᱟᱞᱮ᱾ ᱡᱟᱦᱟᱸ ᱜᱮ ᱟᱞᱮ ᱞᱮ ᱵᱟᱹᱜᱤᱭᱟᱜ ᱠᱟᱱᱟ, ᱟᱯᱮ ᱦᱚᱸ ᱱᱟᱯᱟᱭ ᱛᱮ ᱥᱟᱢᱵᱲᱟᱣ ᱠᱟᱛᱮ ᱫᱚᱦᱚᱭ ᱯᱮ ᱛᱟᱵᱚᱱ᱾ ᱟᱨ ᱟᱞᱮ ᱦᱚᱸ ᱱᱟᱯᱟᱭ ᱨᱮᱜᱮ ᱞᱮ ᱛᱟᱦᱮᱱᱟ᱾ ᱟᱨ ᱠᱟᱠᱟ ᱛᱟᱹᱠᱤᱱᱟᱜ ᱪᱮᱫ ᱤᱧ ᱢᱮᱱᱟ, ᱱᱩᱠᱤᱱ ᱢᱟ ᱟᱹᱰᱤ ᱨᱟᱹᱥᱠᱟᱹ ᱦᱚᱲ ᱠᱟᱱᱟ ᱠᱤᱱ᱾ ᱟᱫᱚ ᱩᱱᱟᱹᱜ ᱤᱭᱟᱹ ᱠᱷᱚᱱ, ᱵᱷᱤᱲ ᱵᱷᱟᱲ ᱠᱷᱚᱱ ᱠᱤᱱ ᱪᱟᱞᱟᱜ ᱠᱟᱱᱟ, ᱩᱱᱟᱹᱜ ᱫᱟᱭᱟ ᱜᱮ ᱫᱤᱥᱚᱢ ᱠᱤᱱ ᱵᱟᱹᱜᱤ ᱦᱚᱴᱚᱣᱟᱜ ᱠᱟᱱᱟ᱾ ᱟᱫᱚ ᱚᱱᱠᱟ ᱫᱚ ᱱᱟᱦᱟᱜ ᱯᱟᱞᱮ ᱫᱤᱥᱚᱢ ᱨᱮᱫᱚ ᱡᱚᱴᱟᱣ ᱠᱚᱫᱚ ᱵᱟᱹᱱᱩᱜ ᱠᱚᱣᱟ᱾ ᱟᱫᱚ ᱚᱱᱟ ᱮᱠᱞᱟ ᱫᱷᱟᱨᱟ ᱠᱤᱱ ᱵᱩᱡᱷᱟᱹᱣᱟ᱾ ᱟᱫᱚ ᱚᱱᱠᱟ ᱜᱮ ᱟᱯᱮ ᱦᱚᱸ ᱦᱤᱡᱩᱜ ᱯᱮ ᱛᱟᱵᱚᱱ, ᱱᱚᱛᱮ ᱨᱮ ᱟᱹᱰᱤ ᱜᱟᱱ ᱯᱨᱳᱜᱨᱟᱢ ᱠᱚ ᱦᱩᱭᱩᱜᱼᱟ, ᱚᱱᱟ ᱠᱚᱨᱮ ᱵᱚᱱ ᱧᱟᱯᱟᱢᱟ᱾ ᱟᱨ ᱚᱲᱟᱜ ᱛᱮᱦᱚᱸ ᱦᱤᱨᱤ ᱦᱚᱸ ᱦᱤᱡᱩᱜ ᱯᱮ ᱛᱟᱵᱚᱱ᱾ ᱟᱨ ᱟᱹᱰᱤ ᱟᱹᱰᱤ ᱥᱟᱨᱦᱟᱣ ᱛᱟᱵᱚᱱ ᱡᱚᱛᱚ ᱜᱮ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱚᱠᱛᱚ ᱠᱚ ᱟᱹᱰᱤ ᱜᱟᱱ ᱦᱩᱭ ᱤᱫᱤᱭᱮᱱ ᱛᱟᱵᱚᱱᱟ᱾ ᱱᱤᱛᱚᱜ ᱫᱚ ᱢᱟᱨᱰᱤ ᱥᱟᱨ ᱜᱚᱢᱠᱮ, ᱡᱤᱵᱚᱱ ᱢᱟᱹᱡᱷᱤ ᱜᱚᱢᱠᱮ, ᱵᱟᱱᱟ ᱫᱟᱫᱟ ᱛᱟᱹᱠᱤᱱ ᱞᱤᱧ ᱱᱮᱦᱚᱨ ᱠᱤᱱᱟ, ᱟᱵᱚ ᱱᱮᱣᱛᱟ ᱯᱮᱲᱟ ᱛᱟᱹᱠᱤᱱ ᱫᱟᱠᱟ ᱡᱚᱢ ᱥᱮᱫ ᱵᱚᱱ ᱟᱹᱭᱩᱨ ᱤᱫᱤ ᱠᱤᱱᱟ᱾ ᱟᱫᱚ ᱵᱚᱭᱦᱟ ᱠᱚ, ᱱᱤᱛᱚᱜ ᱫᱚ ᱠᱤᱪᱷᱤ ᱟᱵᱚ ᱱᱟᱦᱟᱜ ᱡᱟᱦᱟᱸ ᱠᱚ ᱠᱩᱨᱩᱢᱩᱴᱩ ᱟᱠᱟᱫ ᱛᱟᱵᱚᱱᱟ ᱟᱵᱚᱨᱮᱱ ᱠᱚᱲᱟ ᱠᱚ᱾ ᱱᱤᱛᱚᱜ ᱱᱟᱦᱟᱜ ᱫᱚ ᱵᱤᱨᱭᱟᱱᱤ ᱠᱚ ᱥᱮ ᱪᱮᱫ ᱠᱚ ᱦᱩᱭᱩᱜ ᱞᱟᱹᱜᱤᱫ ᱱᱟᱦᱟᱜ ᱡᱚᱡᱚᱢ ᱠᱚ, ᱚᱱᱟ ᱠᱚ ᱪᱟᱞᱟᱣ ᱧᱚᱜᱚᱜᱼᱟ ᱱᱤᱛᱚᱜ᱾ ᱟᱫᱚ ᱟᱵᱚ ᱜᱟᱹᱠᱷᱩᱲᱤᱭᱟᱹ ᱜᱚᱢᱠᱮ ᱛᱟᱹᱠᱤᱱ ᱢᱮᱱᱟᱜ ᱠᱟᱜ ᱠᱤᱱᱟ, ᱩᱱᱠᱤᱱ ᱱᱤᱛᱚᱜ ᱫᱟᱠᱟ ᱡᱚᱢ ᱵᱚ ᱱᱮᱣᱛᱟ ᱧᱚᱜ ᱠᱟᱠᱤᱱᱟ ᱱᱟᱦᱟᱜ ᱚᱱᱛᱮ᱾ ᱟᱫᱚ ᱞᱚᱴᱟ ᱫᱟᱜ ᱥᱟᱵ ᱠᱟᱛᱮᱫ ᱛᱟᱨᱯᱚᱨᱮ ᱟᱵᱚᱨᱮᱱ ᱜᱟᱹᱠᱷᱩᱲᱤᱭᱟᱹ ᱜᱚᱢᱠᱮ ᱛᱟᱠᱚ ᱠᱚ ᱪᱟᱞᱟᱜ ᱠᱟᱱ ᱛᱟᱵᱚᱱᱟ᱾ ᱢᱟ ᱛᱚᱵᱮ ᱪᱚᱞᱚ ᱵᱚ ᱡᱚᱢ ᱞᱟᱹᱜᱤᱫ, ᱤᱱᱟᱹ ᱯᱚᱨᱮ ᱵᱟᱹᱲᱛᱤ ᱵᱚ ᱨᱚᱯᱚᱲᱟ ᱱᱟᱦᱟᱜ᱾ ᱟᱫᱚ ᱵᱚᱭᱦᱟ ᱠᱚ, ᱱᱤᱛᱚᱜ ᱱᱟᱦᱟᱜ ᱫᱟᱠᱟ ᱡᱚᱢ ᱴᱟᱭᱤᱢ ᱦᱩᱭ ᱠᱟᱱᱟ᱾ ᱟᱫᱚ ᱡᱚᱢ ᱵᱟᱲᱟ ᱠᱟᱛᱮᱫ ᱠᱤᱪᱷᱤ ᱜᱟᱱ ᱪᱮᱫ ᱠᱚᱞᱤᱧ ᱫᱮᱠᱷᱟᱣ ᱮᱱᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫᱟᱜ ᱢᱟᱱᱮ ᱱᱚᱝᱠᱟ ᱟᱫᱚ ᱡᱚᱛᱚ ᱟᱵᱚ ᱜᱟᱹᱠᱷᱩᱲᱤᱭᱟᱹ ᱜᱚᱢᱠᱮ ᱠᱚ ᱟᱨ ᱚᱱᱟ ᱥᱟᱶᱛᱮ ᱡᱚᱛᱚ ᱜᱮ ᱪᱮᱫ ᱞᱮᱠᱟ ᱢᱟᱱᱮ ᱠᱤᱪᱷᱤ ᱜᱟᱱ ᱢᱟᱹᱱ ᱠᱚ ᱪᱟᱞ ᱟᱫᱮᱭᱟ ᱟᱨ ᱚᱱᱟ ᱥᱟᱶᱛᱮ ᱟᱵᱚ ᱡᱟᱦᱟᱸ ᱜᱮᱠᱚ ᱜᱤᱯᱷᱴ ᱠᱚ ᱟᱹᱜᱩ ᱞᱮᱫ ᱛᱟᱦᱮᱸᱫ ᱡᱚᱛᱚ ᱠᱚ ᱮᱢ ᱠᱟᱣᱫᱮᱭᱟ᱾ ᱟᱨ ᱱᱟᱦᱟᱜ ᱱᱤᱛᱚᱜ ᱫᱚ ᱫᱟᱠᱟ ᱡᱚᱢ ᱵᱚ ᱪᱟᱞᱟᱣᱮᱱᱟ, ᱧᱮᱞ ᱠᱮᱜᱼᱟ ᱯᱮ ᱱᱚᱜᱼᱚ ᱱᱚᱝᱠᱟ ᱵᱷᱤᱰᱤᱭᱳ᱾ ᱟᱨ ᱱᱟᱦᱟᱜ ᱵᱟᱹᱲᱛᱤ ᱪᱮᱫ ᱠᱚᱞᱤᱧ ᱫᱮᱠᱷᱟᱣᱮᱫᱼᱟ, ᱤᱱᱟᱹ ᱯᱚᱨᱮ ᱱᱟᱦᱟᱜ ᱢᱮᱱᱟᱜ ᱜᱮᱭᱟ ᱱᱟᱦᱟᱜ ᱟᱨ ᱠᱤᱪᱷᱤ ᱜᱟᱱ ᱠᱟᱨᱡᱚᱠᱨᱚᱢ ᱦᱚᱸ, ᱢᱟᱱᱮ ᱱᱚᱝᱠᱟ ᱟᱵᱚ ᱠᱤᱪᱷᱤ ᱟᱹᱰᱤ ᱨᱟᱹᱥᱠᱟᱹ ᱨᱮᱱᱟᱜ ᱢᱟᱱᱮ ᱮᱱᱮᱡ ᱥᱮᱨᱮᱧ ᱠᱚᱦᱚᱸ ᱢᱮᱱᱟᱜ ᱜᱮᱭᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱝᱠᱟ ᱜᱮ᱾ ᱟᱫᱚ ᱵᱚᱭᱦᱟ ᱯᱮ ᱧᱮᱞᱮᱫ ᱛᱟᱵᱚᱱᱟ, ᱡᱚᱢ ᱠᱚᱢᱟ ᱟᱹᱰᱤ ᱱᱟᱯᱟᱭ ᱜᱮ ᱡᱚᱛᱚ ᱠᱚ ᱥᱟᱯᱲᱟᱣ ᱟᱠᱟᱫ ᱛᱟᱵᱚᱱᱟ ᱟᱵᱚ ᱜᱚᱢᱠᱮ ᱛᱟᱠᱚ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱟᱹᱰᱤ ᱱᱟᱯᱟᱭ ᱜᱮ᱾ ᱟᱨ ᱚᱱᱟ ᱥᱟᱶᱛᱮ ᱱᱤᱛᱚᱜ ᱟᱵᱚ ᱡᱚᱛᱚ ᱜᱚᱢᱠᱮ ᱛᱟᱠᱚ ᱠᱚ ᱡᱚᱛᱚ ᱠᱚ ᱟᱵᱚ ᱱᱟᱦᱟᱜ ᱠᱚ ᱡᱚᱢ ᱛᱟᱵᱚᱱᱟ᱾ ᱟᱨ ᱚᱱᱟ ᱥᱟᱶᱛᱮ ᱱᱚᱛᱮ ᱢᱟᱹᱭ ᱠᱚ, ᱫᱟᱹᱭ ᱠᱚ, ᱟᱭᱳ ᱠᱚ, ᱵᱟᱵᱟ ᱠᱚ ᱡᱚᱛᱚ ᱠᱚ ᱢᱮᱱᱟᱜ ᱠᱚᱜᱮᱭᱟ ᱱᱟᱦᱟᱜ, ᱯᱮ ᱧᱮᱞ ᱧᱟᱢᱮᱫ ᱠᱚ ᱛᱟᱵᱚᱱᱟ ᱡᱚᱛᱚ᱾ ᱟᱨ ᱱᱚᱜᱼᱚ ᱱᱚᱝᱠᱟ ᱯᱮ ᱧᱮᱞᱮᱫ ᱠᱚ ᱛᱟᱵᱚᱱᱟ ᱡᱚᱛᱚ᱾ ᱟᱫᱚ ᱱᱟᱥᱮᱱᱟᱜ ᱵᱚ ᱡᱚᱢ ᱞᱮᱜᱮ, ᱡᱚᱢ ᱵᱟᱲᱟ ᱠᱟᱛᱮᱫ ᱟᱨ ᱤᱱᱟᱹ ᱯᱚᱨᱮ ᱱᱟᱦᱟᱜ ᱵᱟᱹᱲᱛᱤ ᱪᱮᱫ ᱠᱚᱞᱤᱧ ᱫᱮᱠᱷᱟᱣ ᱟᱯᱮ ᱠᱟᱱᱟ᱾ ᱟᱫᱚ ᱵᱚᱭᱦᱟ ᱠᱚ, ᱮᱠᱪᱩᱭᱮᱞᱤ ᱱᱟᱦᱟᱜ ᱟᱫᱚ ᱚᱠᱚᱭ ᱜᱟᱹᱠᱷᱩᱲᱤᱭᱟᱹ ᱜᱚᱢᱠᱮ ᱱᱟᱦᱟᱜ ᱞᱤᱧ ᱨᱚᱯᱚᱲᱮᱱ ᱱᱟᱦᱟᱜ, ᱩᱱᱤ ᱟᱵᱚ ᱱᱟᱦᱟᱜ ᱱᱤᱛᱚᱜ ᱱᱚᱣᱟ ᱠᱤᱱ ᱚᱥᱩᱵᱤᱫᱷᱟ ᱵᱚ ᱤᱱᱴᱟᱨᱵᱷᱤᱭᱩ ᱦᱤᱡᱩᱜᱼᱟ ᱩᱱᱤ ᱥᱟᱞᱟᱜ᱾ ᱟᱨ ᱪᱮᱫ ᱠᱚᱵᱚ ᱫᱮᱠᱷᱟᱣᱟ ᱱᱟᱦᱟᱜ, ᱪᱮᱫ ᱵᱚ ᱠᱩᱞᱤᱭᱮᱫ ᱠᱟᱱᱟ ᱱᱟᱦᱟᱜ, ᱟᱫᱚ ᱴᱷᱤᱠᱟᱹ ᱵᱩᱴᱟᱹ ᱟᱯᱮ ᱛᱟᱦᱮᱱ ᱛᱟᱵᱚᱱ ᱯᱮ ᱱᱚᱣᱟ ᱵᱞᱚᱜ ᱨᱮ᱾ ᱟᱡᱟᱜ ᱛᱷᱨᱩ ᱛᱮᱜᱮ ᱱᱟᱦᱟᱜ ᱠᱤᱪᱷᱤ ᱵᱟᱨ ᱯᱮ ᱦᱚᱲ ᱵᱚᱱ ᱟᱸᱡᱚᱢᱟ, ᱪᱮᱫᱟᱜ ᱢᱤᱫᱴᱟᱝ ᱟᱵᱚ ᱚᱱᱟ ᱫᱤᱥᱚᱢ ᱨᱮ ᱵᱷᱟᱭᱡᱟᱠ ᱨᱮ ᱠᱤᱪᱷᱤ ᱜᱟᱱ ᱱᱚᱰᱮ ᱟᱹᱰᱤ ᱜᱟᱱ ᱠᱟᱹᱢᱤ ᱦᱚᱨᱟᱭ ᱛᱩᱞᱟᱹᱣ ᱟᱠᱟᱫᱼᱟ᱾ ᱚᱱᱟ ᱥᱟᱶᱛᱮ ᱱᱟᱦᱟᱜ ᱟᱵᱚ ᱪᱮᱫ ᱠᱚ ᱟᱨ ᱨᱤᱴᱟᱭᱟᱨᱢᱮᱱᱴ ᱠᱟᱛᱮᱫ ᱱᱟᱦᱟᱜ ᱪᱮᱫ ᱠᱚᱭ ᱛᱩᱞᱟᱹᱣ ᱛᱟᱵᱚᱱᱟ, ᱚᱱᱟ ᱦᱚᱸ ᱠᱤᱪᱷᱤ ᱞᱟᱹᱭ ᱟᱵᱚᱱᱟ ᱱᱟᱦᱟᱜ᱾ ᱟᱫᱚ ᱴᱷᱤᱠ ᱜᱮᱭᱟ, ᱛᱚᱵᱮ ᱪᱚᱞᱚ ᱩᱱᱤ ᱥᱟᱞᱟᱜ ᱜᱮᱵᱚ ᱜᱟᱞᱢᱟᱨᱟᱜᱼᱟ ᱱᱤᱛᱚᱜ ᱫᱚ᱾ ᱢᱟ ᱛᱚᱵᱮ ᱪᱚᱞᱚ ᱵᱚ ᱧᱮᱞ ᱡᱚᱝ ᱞᱮᱜᱮ ᱱᱟᱦᱟᱜ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱛᱚᱵᱮ ᱱᱟᱦᱟᱜ ᱟᱫᱚ ᱛᱮᱦᱮᱧ ᱢᱟ ᱟᱵᱚ ᱱᱚᱣᱟ ᱵᱷᱟᱭᱡᱟᱠ ᱨᱮ ᱟᱵᱚ ᱡᱟᱦᱟᱸ ᱜᱮ ᱠᱷᱮᱨᱣᱟᱲ ᱢᱮᱱᱟᱜ ᱟᱠᱟᱫ ᱠᱚᱜᱮᱭᱟ, ᱟᱨ ᱱᱤᱛᱚᱜ ᱢᱟ ᱱᱚᱰᱮ ᱢᱤᱫᱴᱟᱝ ᱟᱹᱰᱤ ᱨᱟᱹᱥᱠᱟᱹ ᱵᱩᱡᱷᱟᱹᱜ ᱠᱟᱱ ᱜᱮᱭᱟ, ᱦᱟᱱᱛᱮ ᱦᱚᱸ ᱥᱮᱨᱮᱧ ᱟᱸᱡᱚᱢᱚᱜ ᱠᱟᱱ ᱜᱮᱭᱟ, ᱯᱷᱮᱨᱣᱮᱞ ᱯᱟᱨᱴᱤ ᱞᱮᱠᱟ ᱫᱚᱦᱚ ᱟᱠᱟᱱᱟ᱾ ᱟᱨ ᱪᱮᱫ ᱞᱮᱠᱟ ᱫᱚ ᱟᱹᱵᱤᱱᱟᱜ ᱩᱯᱨᱩᱢ ᱵᱤᱱ ᱞᱟᱹᱭᱟ? ᱟᱵᱚ ᱫᱤᱥᱚᱢ ᱦᱚᱲ ᱜᱚᱴᱟ ᱠᱚ ᱧᱮᱞᱮᱫ ᱜᱮᱭᱟ ᱱᱟᱦᱟᱜ ᱱᱚᱣᱟ᱾ ᱟᱨ ᱟᱹᱵᱤᱱᱟᱜ ᱩᱯᱨᱩᱢ ᱵᱤᱱ ᱞᱟᱹᱭᱟ, ᱚᱱᱟ ᱥᱟᱶᱛᱮ ᱪᱮᱫ ᱞᱮᱠᱟ ᱫᱚ ᱛᱮᱦᱮᱧᱟᱜ ᱱᱚᱣᱟ ᱯᱨᱳᱜᱨᱟᱢ ᱵᱩᱡᱷᱟᱹᱜ ᱠᱟᱱᱟ, ᱚᱱᱟ ᱠᱤᱪᱷᱩ ᱵᱤᱱ ᱞᱟᱹᱭ ᱧᱚᱜᱟ᱾ ᱡᱟᱦᱟᱸ ᱵᱤᱱ ᱠᱩᱞᱤ ᱠᱮᱫ ᱞᱤᱧᱟ, ᱚᱱᱟ ᱵᱤᱥᱚᱭ ᱜᱮᱞᱤᱧ ᱞᱟᱹᱭ ᱧᱚᱜ ᱠᱟᱫᱟ᱾ ᱟᱪᱪᱷᱟ᱾ ᱟᱹᱞᱤᱧᱟᱜ ᱧᱩᱛᱩᱢ ᱫᱚ ᱪᱷᱟᱹᱠᱩ ᱢᱩᱨᱢᱩ᱾ ᱟᱪᱪᱷᱟ, ᱟᱪᱪᱷᱟ᱾ ᱯᱤᱭᱳᱨᱞᱤ ᱠᱷᱟᱱᱴᱤ ᱥᱟᱱᱛᱟᱲ ᱧᱩᱛᱩᱢ, ᱟᱹᱫᱤᱵᱟᱹᱥᱤ ᱧᱩᱛᱩᱢ᱾ ᱱᱤᱦᱟᱹᱛᱤ, ᱱᱤᱦᱟᱹᱛᱤ, ᱡᱟᱦᱟᱸ ᱱᱤᱦᱟᱹᱛᱤ᱾ ᱛᱮ ᱱᱟᱦᱟᱜ ᱵᱟᱵᱚ ᱢᱮᱱᱮᱜᱼᱟ ᱪᱮ ᱱᱚᱣᱟ ᱧᱩᱛᱩᱢ ᱠᱚᱫᱚ ᱟᱵᱚ ᱵᱚ ᱵᱚᱫᱚᱞ ᱪᱟᱵᱟ ᱠᱮᱜᱼᱟ ᱯᱟᱞᱮ ᱱᱟᱦᱟᱜ ᱫᱤᱠᱩᱣᱟᱜ ᱤᱱᱯᱷᱞᱩᱭᱮᱱᱥ ᱛᱮ᱾ ᱟᱪᱪᱷᱟ᱾ ᱟᱫᱚ ᱟᱹᱞᱤᱧ ᱱᱟᱦᱟᱜ ᱯᱟᱞᱮ ᱥᱟᱶᱛᱟ ᱪᱮ ᱤᱭᱟᱹ ᱟᱹᱰᱤ ᱞᱤᱧ ᱠᱩᱥᱤᱭᱟᱜ ᱛᱮ ᱱᱚᱣᱟ ᱧᱩᱛᱩᱢ ᱫᱚ ᱟᱹᱰᱤ ᱡᱳᱨ ᱠᱚ ᱢᱮᱛᱟ ᱫᱤᱧᱟ, "ᱵᱚᱫᱚᱞ ᱢᱮ, ᱵᱚᱫᱚᱞ ᱢᱮ᱾" ᱟᱫᱚ ᱩᱱ ᱡᱚᱦᱚᱜ ᱤᱧ ᱢᱮᱱ ᱠᱮᱜᱼᱟ, "ᱵᱟᱝᱟ, ᱟᱞᱮᱭᱟᱜ ᱱᱚᱝᱠᱟ ᱢᱮᱱᱟᱜᱼᱟ, ᱛᱟᱨ ᱢᱟᱱᱮ ᱟᱞᱮᱭᱟᱜ ᱥᱮᱯᱟᱨᱮᱴ ᱟᱭᱰᱮᱱᱴᱤᱴᱤ ᱢᱮᱱᱟᱜᱼᱟ", ᱚᱱᱟ ᱦᱤᱥᱟᱹᱵ ᱛᱮ ᱟᱹᱞᱤᱧ ᱧᱩᱛᱩᱢ ᱫᱚ ᱪᱷᱟᱹᱠᱩ ᱱᱤᱦᱟᱹᱛᱤ, ᱱᱤᱦᱟᱹᱛᱤ, ᱱᱤᱦᱟᱹᱛᱤ᱾ ᱟᱹᱰᱤ ᱥᱟᱨᱦᱟᱣ ᱜᱮ᱾ ᱟᱫᱚ ᱱᱚᱣᱟ ᱫᱚ ᱱᱤᱦᱟᱹᱛᱤ᱾ ᱟᱨ ᱛᱚᱵᱮ ᱢᱩᱪᱟᱹᱫ ᱨᱮ ᱟᱹᱵᱤᱱ, ᱟᱵᱚ ᱥᱟᱶᱛᱟ ᱥᱮ ᱟᱵᱚ ᱱᱚᱰᱮ ᱵᱷᱟᱭᱡᱟᱠ ᱨᱮ ᱠᱷᱮᱨᱣᱟᱲ ᱠᱚ ᱢᱮᱱᱟᱜ ᱟᱠᱟᱫ ᱠᱚᱣᱟ, ᱛᱚᱵᱮ ᱪᱮᱫ ᱫᱤᱥ ᱦᱩᱫᱤᱥ ᱵᱤᱱ ᱮᱢᱟ ᱠᱚᱣᱟ, ᱚᱱᱟᱜᱮ ᱟᱹᱞᱤᱧ ᱴᱷᱮᱱ ᱟᱨᱫᱟᱥ ᱛᱟᱦᱮᱱ ᱠᱟᱱᱟ, ᱥᱮ ᱟᱵᱚ ᱱᱚᱣᱟ ᱤᱭᱩᱴᱩᱵᱽ ᱪᱮᱱᱮᱞ ᱡᱷᱟᱠᱟᱥ ᱵᱞᱚᱜ ᱢᱮᱱᱟᱜᱼᱟ, ᱢᱩᱪᱟᱹᱫ ᱨᱮᱵᱤᱱ ᱞᱟᱹᱭ ᱧᱚᱜᱟ, ᱚᱱᱟᱜᱮ ᱢᱤᱫᱴᱟᱝ ᱟᱥᱤᱥ ᱛᱟᱦᱮᱱ ᱠᱟᱱᱟ᱾ ᱫᱤᱥ ᱦᱩᱫᱤᱥ ᱫᱚ ᱚᱱᱠᱟ ᱫᱚ ᱵᱟᱝᱟ, ᱱᱚᱰᱮ ᱫᱚ ᱪᱮᱫ ᱵᱟᱹᱧ ᱢᱮᱱᱟ ᱡᱮ every individual is the king of its own course, ᱚᱱᱟ ᱤᱝᱞᱤᱥ ᱛᱮᱠᱚ ᱢᱮᱱᱟ᱾ ᱳᱠᱮ᱾ ᱱᱤᱡᱮ ᱜᱮ ᱢᱤᱫᱴᱟᱝ ᱨᱟᱡᱟ ᱠᱟᱱᱟᱢ᱾ ᱟᱫᱚ ᱱᱚᱰᱮ ᱫᱚ ᱪᱮᱫ ᱞᱮᱠᱟ, ᱪᱮᱫ ᱤᱧ ᱪᱤᱠᱟᱹᱭᱟ, ᱥᱟᱶᱛᱟ ᱵᱤᱥᱚᱭ, ᱥᱟᱶᱛᱟ ᱵᱤᱥᱚᱭ ᱢᱮᱱᱠᱷᱟᱱ ᱫᱚ ᱟᱵᱚ ᱵᱤᱨᱳᱫᱷ ᱵᱤᱥᱚᱭ ᱤᱧ ᱢᱮᱱᱟ᱾ ᱥᱟᱶᱛᱟ ᱫᱚ ᱡᱮᱛᱮ ᱦᱚᱲᱟᱜ ᱜᱮ ᱢᱮᱱᱟᱜᱼᱟ, ᱤᱱ ᱠᱚᱢᱚᱱ ᱣᱟᱨᱰ ᱠᱟᱱᱟ᱾ ᱟᱫᱚ ᱟᱵᱚ ᱵᱤᱨᱳᱫᱷ ᱨᱮᱭᱟᱜ ᱥᱟᱶᱛᱟ ᱨᱮ, ᱟᱫᱚ ᱱᱚᱰᱮ ᱡᱩᱢᱤᱫ ᱛᱟᱦᱮᱱ ᱯᱮ, ᱡᱩᱢᱤᱫ ᱛᱟᱦᱮᱱ ᱠᱷᱟᱱ ᱫᱚ ᱟᱹᱰᱤ ᱱᱟᱯᱟᱭᱟ᱾ ᱟᱨ ᱱᱚᱜᱼᱚ ᱱᱚᱝᱠᱟ ᱥᱟᱶᱛᱟ ᱨᱮᱭᱟᱜ ᱠᱟᱹᱢᱤ ᱨᱮᱫᱚ ᱡᱮᱛᱮᱭᱟᱜ ᱜᱮ ᱢᱟᱹᱱ ᱢᱟᱹᱱᱛᱤ ᱟᱹᱜᱩᱭ ᱢᱟ, ᱥᱮᱫᱟᱭ ᱡᱟᱦᱟᱸ ᱞᱮᱠᱟ ᱠᱚ ᱤᱭᱟᱹ ᱟᱠᱟᱫ ᱚᱱᱠᱟ ᱜᱮ ᱢᱟᱱᱟᱣ ᱤᱫᱤ ᱢᱟ᱾ ᱡᱮ ᱤᱧ ᱱᱟᱣᱟ ᱥᱤᱥᱴᱮᱢ ᱛᱤᱧ ᱮᱦᱚᱵ ᱠᱮᱜᱼᱟ, ᱚᱱᱠᱟ ᱠᱚᱫᱚ ᱟᱞᱚᱯᱮ ᱮᱰᱚᱯᱴᱟ ᱵᱷᱟᱭ᱾ ᱱᱚᱝᱠᱟ ᱫᱤᱥᱚᱢ ᱨᱮᱵᱚ ᱢᱟᱱᱟᱣ ᱟᱹᱜᱩ ᱟᱠᱟᱫ ᱩᱱᱠᱩ ᱤᱭᱟᱹ ᱠᱚ, ᱟᱵᱚ ᱦᱚᱸ ᱱᱚᱝᱠᱟ ᱜᱮᱵᱚ ᱢᱟᱱᱟᱣ᱾ ᱛᱚᱵᱮ ᱥᱟᱰᱮᱱᱞᱤ ᱦᱟᱭ ᱯᱷᱟᱭ ᱚᱱᱠᱟ ᱫᱚ ᱟᱞᱚᱵᱚ ᱵᱚᱫᱚᱞ ᱢᱟ, ᱪᱤᱠᱟᱹᱛᱮ ᱤᱧ ᱴᱷᱮᱱ ᱫᱚ ᱯᱩᱭᱥᱟᱹ, ᱟᱵᱚᱣᱟᱜ ᱫᱚ ᱠᱷᱚᱨᱪᱟ ᱜᱮ ᱵᱟᱹᱱᱩᱜ ᱟᱱᱟ ᱱᱚᱣᱟ ᱢᱟᱹᱱ ᱨᱮᱭᱟᱜ᱾ ᱥᱟᱶᱛᱟ ᱨᱮᱭᱟᱜ ᱤᱭᱟᱹ ᱫᱚ ᱠᱷᱚᱨᱪᱟ ᱜᱮ᱾ ᱵᱟᱦᱟ, ᱵᱟᱯᱞᱟ, ᱵᱷᱟᱸᱰᱟᱱ, ᱠᱚᱸᱰᱟᱱ, ᱪᱮᱫ ᱨᱮᱦᱚᱸ ᱤᱭᱟᱹ ᱜᱮ ᱵᱟᱹᱱᱩᱜ ᱟᱱᱟ ᱛᱟᱵᱚ᱾ ᱠᱷᱚᱨᱪᱟ ᱨᱮᱭᱟᱜ ᱡᱤᱱᱤᱥ ᱜᱮ ᱵᱟᱹᱱᱩᱜ ᱟᱱᱟ᱾ ᱴᱷᱤᱠ ᱜᱮᱭᱟ, ᱟᱢ ᱡᱟᱦᱟᱸᱭ ᱜᱮᱢ ᱵᱟᱱᱟᱣ ᱠᱮᱫ, ᱱᱤᱡᱮᱨ ᱨᱮᱱ ᱫᱚ ᱟᱞᱚᱢ ᱦᱤᱨᱤᱡ ᱯᱟᱹᱥᱤᱨᱤᱭᱟ ᱦᱤᱨᱤᱡ ᱯᱟᱹᱥᱤᱨ ᱠᱚᱣᱟ, ᱵᱟᱥ, ᱚᱱᱟ ᱢᱟ ᱟᱹᱞᱤᱧᱟᱜ ᱯᱚᱭᱮᱱᱴ᱾ ᱦᱮᱸ᱾ ᱡᱟᱦᱟᱸ ᱜᱚᱢᱠᱮ, ᱡᱟᱦᱟᱸ ᱠᱤᱪᱷᱤ ᱵᱟᱨ ᱯᱮ ᱵᱤᱱ ᱨᱚᱲ ᱠᱮᱜᱼᱟ, ᱚᱱᱟ ᱥᱟᱶᱛᱮ ᱟᱵᱚ ᱠᱷᱮᱨᱣᱟᱲ ᱠᱚᱨᱮᱱᱟᱜ ᱠᱤᱪᱷᱤ ᱱᱚᱰᱮ ᱵᱤᱱ ᱞᱟᱹᱭ ᱥᱚᱫᱚᱨᱟᱜ ᱠᱚᱣᱟ ᱡᱮ ᱱᱚᱝᱠᱟ ᱟᱵᱚᱣᱟᱜ ᱟᱹᱨᱤᱪᱟᱹᱞᱤ ᱥᱮ ᱱᱚᱝᱠᱟ ᱟᱵᱚ ᱱᱚᱰᱮ ᱪᱮᱫ ᱞᱮᱠᱟ ᱵᱚ ᱵᱷᱟᱭᱡᱟᱠ ᱨᱮᱵᱚ ᱟᱵᱚᱣᱟᱜ ᱠᱷᱮᱨᱣᱟᱲ ᱠᱚ ᱪᱮᱫ ᱞᱮᱠᱟ ᱠᱚ ᱢᱟᱲᱟᱝ ᱥᱮᱱ ᱠᱚ ᱞᱟᱦᱟ ᱛᱟᱵᱚᱱᱟ, ᱚᱱᱟ ᱠᱤᱪᱷᱤ ᱵᱟᱨ ᱯᱮ ᱵᱤᱱ ᱨᱚᱲ ᱠᱮᱜᱼᱟ᱾ ᱚᱱᱟ ᱫᱤᱭᱮᱛᱮ ᱟᱹᱰᱤ ᱟᱹᱰᱤ ᱥᱟᱨᱦᱟᱣ ᱟᱵᱚ ᱱᱚᱣᱟ ᱤᱭᱩᱴᱩᱵᱽ ᱪᱮᱱᱮᱞ ᱡᱷᱟᱠᱟᱥ ᱵᱞᱚᱜ ᱯᱟᱦᱴᱟ ᱥᱮᱱ ᱠᱷᱚᱱ᱾ ᱢᱟ ᱛᱚᱵᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱜᱚᱢᱠᱮ ᱡᱚᱦᱟᱨ ᱜᱮ᱾ ᱟᱵᱚ ᱱᱟᱦᱟᱜ ᱱᱚᱣᱟ ᱤᱭᱩᱴᱩᱵᱽ ᱪᱮᱱᱮᱞ ᱡᱷᱟᱠᱟᱥ ᱵᱞᱚᱜ ᱨᱮ ᱟᱹᱞᱤᱧ ᱞᱤᱧ ᱥᱟᱹᱜᱩᱱ ᱫᱟᱨᱟᱢᱮᱫ ᱵᱤᱱᱟ᱾ ᱦᱚᱸ᱾ ᱟᱨ ᱜᱚᱢᱠᱮ ᱛᱚᱵᱮ ᱟᱹᱵᱤᱱᱟᱜ ᱩᱯᱨᱩᱢ ᱟᱨ ᱚᱱᱟ ᱥᱟᱶᱛᱮ ᱛᱮᱦᱮᱧ ᱱᱟᱦᱟᱜ ᱚᱠᱚᱭ ᱜᱟᱹᱠᱷᱩᱲᱤᱭᱟᱹ ᱜᱚᱢᱠᱮ ᱠᱤᱱ ᱯᱷᱮᱭᱟᱨᱣᱮᱞ ᱯᱟᱨᱴᱤ ᱵᱚ ᱮᱢ ᱠᱟᱣᱫᱮᱭᱟ ᱱᱟᱦᱟᱜ ᱪᱷᱟᱹᱠᱩ ᱜᱚᱢᱠᱮ ᱛᱤᱠᱤᱱ, ᱛᱚᱵᱮ ᱩᱱᱠᱤᱱᱟᱜ ᱠᱤᱪᱷᱤ ᱟᱹᱠᱤᱱᱟᱜ ᱵᱤᱥᱚᱭ ᱛᱮ ᱟᱨ ᱟᱹᱠᱤᱱᱟᱜ ᱟᱨ ᱟᱹᱵᱤᱱᱟᱜ ᱪᱮᱫ ᱞᱮᱠᱟ ᱨᱤᱞᱮᱥᱚᱱ ᱢᱮᱱᱟᱜᱼᱟ, ᱪᱮᱫ ᱞᱮᱠᱟ ᱛᱤᱥᱚᱜ ᱯᱮ ᱡᱚᱭᱮᱱᱤᱝ ᱞᱮᱱ ᱛᱟᱦᱮᱸᱫ, ᱚᱱᱟ ᱵᱤᱥᱚᱭ ᱛᱮ ᱠᱤᱪᱷᱩ ᱵᱤᱱ ᱞᱟᱹᱭ ᱞᱮᱠᱷᱟᱱ ᱟᱹᱰᱤ ᱜᱮ ᱨᱟᱹᱥᱠᱟᱹ ᱧᱚᱜ, ᱟᱵᱚ ᱡᱟᱦᱟᱸᱭ ᱜᱮ ᱫᱚᱨᱥᱚᱠ ᱠᱚ ᱢᱮᱱᱟᱜ ᱠᱟᱜ ᱠᱚᱣᱟ, ᱡᱚᱛᱚ ᱠᱚ ᱢᱤᱫᱴᱟᱝ ᱨᱟᱹᱥᱠᱟᱹ ᱧᱚᱜ ᱠᱚ ᱵᱩᱡᱷᱟᱹᱣ ᱠᱮᱭᱟ᱾ ᱛᱚᱵᱮ ᱢᱟ ᱟᱹᱵᱤᱱᱟᱜ ᱩᱯᱨᱩᱢ ᱟᱨ ᱚᱱᱟ ᱥᱟᱶᱛᱮ ᱟᱹᱠᱤᱱᱟᱜ ᱵᱤᱥᱚᱭ ᱛᱮ ᱠᱤᱪᱷᱩ ᱵᱟᱨ ᱯᱮ ᱵᱤᱱ ᱨᱚᱲ ᱧᱚᱜᱟ᱾ ᱟᱪᱪᱷᱟ, ᱴᱷᱤᱠ ᱜᱮᱭᱟ, ᱟᱹᱞᱤᱧ ᱚᱱᱟ ᱩᱯᱨᱩᱢ ᱠᱚ ᱟᱨ ᱤᱭᱟᱹ ᱠᱚ ᱟᱹᱞᱤᱧᱟᱜ ᱵᱤᱥᱚᱭ ᱛᱮᱞᱤᱧ ᱞᱟᱹᱭᱟ᱾ ᱱᱤᱦᱟᱹᱛᱤ, ᱱᱤᱦᱟᱹᱛᱤ᱾ ᱟᱹᱞᱤᱧᱟᱜ ᱧᱩᱛᱩᱢ ᱫᱚ ᱛᱨᱤᱞᱳᱪᱚᱱ ᱢᱟᱹᱡᱷᱤ᱾ ᱱᱤᱦᱟᱹᱛᱤ, ᱱᱤᱦᱟᱹᱛᱤ᱾ ᱟᱹᱞᱤᱧ ᱱᱟᱵᱷᱟᱞ ᱰᱚᱠ ᱨᱮᱞᱤᱧ ᱠᱟᱹᱢᱤᱭᱟ᱾ ᱟᱪᱪᱷᱟ, ᱟᱪᱪᱷᱟ᱾ ᱟᱨ ᱱᱤᱛᱚᱜ ᱫᱚ ᱟᱥᱤᱥᱴᱮᱱᱴ ᱢᱮᱱᱮᱡᱟᱨ ᱞᱮᱠᱟ ᱦᱮᱱᱟᱜ ᱞᱤᱧᱟ᱾ ᱱᱤᱦᱟᱹᱛᱤ, ᱱᱤᱦᱟᱹᱛᱤ, ᱟᱹᱰᱤ ᱟᱹᱰᱤ ᱥᱟᱨᱦᱟᱣ ᱛᱚᱵᱮ ᱱᱟᱜ ᱡᱟᱣ᱾ ᱟᱹᱞᱤᱧ ᱫᱚ᱾ ᱟᱨ ᱱᱤᱛᱚᱜ ᱫᱚ ᱱᱟᱦᱟᱜ ᱞᱤᱧ ᱴᱨᱟᱱᱥᱯᱷᱟᱨᱚᱜ ᱠᱟᱱᱟ SPC ᱛᱮ ᱮᱡ ᱮ ᱟᱥᱤᱥᱴᱮᱱᱴ ᱢᱮᱱᱮᱡᱟᱨ TA ᱦᱤᱥᱟᱹᱵ ᱛᱮ᱾ ᱟᱹᱰᱤ ᱥᱟᱨᱦᱟᱣ ᱛᱚᱵᱮ, ᱟᱹᱰᱤ ᱢᱤᱫᱴᱟᱝ ᱠᱟᱹᱢᱤ ᱦᱚᱨᱟ ᱵᱮᱥ ᱵᱤᱱ ᱧᱟᱢ ᱟᱠᱟᱫᱼᱟ᱾ ᱱᱤᱛᱚᱜ ᱱᱚᱣᱟ ᱡᱟᱦᱟᱸ ᱯᱨᱳᱜᱨᱟᱢ ᱨᱮᱞᱤᱧ ᱮᱴᱮᱱᱰ ᱟᱠᱟᱫᱼᱟ, ᱱᱟᱦᱟᱜ ᱱᱩᱠᱤᱱ ᱪᱷᱟᱹᱠᱩ ᱢᱩᱨᱢᱩ ᱛᱟᱹᱠᱤᱱ᱾ ᱱᱤᱦᱟᱹᱛᱤ, ᱱᱤᱦᱟᱹᱛᱤ᱾ ᱟᱥᱤᱥᱴᱮᱱᱴ ᱠᱚᱢᱤᱥᱚᱱᱟᱨ ᱤᱭᱟᱹ ᱱᱟᱦᱟᱜ ᱮᱠᱥᱟᱭᱤᱡᱽ ᱤᱱᱥᱯᱮᱠᱴᱚᱨ ᱠᱟᱱᱟ ᱠᱤᱱ᱾ ᱟᱪᱪᱷᱟ, ᱦᱮᱸ᱾ ᱟᱫᱚ ᱩᱱᱠᱤᱱᱟᱜ ᱵᱤᱥᱚᱭ ᱛᱮ ᱟᱹᱞᱤᱧᱟᱜ ᱵᱤᱥᱚᱭ ᱢᱟᱞᱤᱧ ᱞᱟᱹᱭ ᱠᱮᱫ ᱜᱮᱭᱟ᱾ ᱱᱤᱦᱟᱹᱛᱤ, ᱟᱫᱚ ᱩᱱᱠᱤᱱᱟᱜ ᱵᱤᱥᱚᱭ ᱛᱮᱧ ᱞᱟᱹᱭᱟ᱾ ᱱᱤᱦᱟᱹᱛᱤ᱾ ᱟᱨ ᱩᱱᱠᱤᱱ ᱡᱟᱛᱮ ᱟᱹᱞᱤᱧ ᱞᱤᱧ ᱡᱚᱭᱮᱱ ᱠᱮᱫ ᱡᱚᱦᱚᱜ, ᱟᱪᱪᱷᱟ, ᱟᱪᱪᱷᱟ, ᱦᱮᱸ᱾ ᱫᱚ ᱟᱞᱮ ᱫᱚ 1991 ᱞᱤᱧ ᱡᱚᱭᱮᱱ ᱞᱮᱜᱼᱟ᱾ ᱱᱤᱦᱟᱹᱛᱤ, ᱱᱤᱦᱟᱹᱛᱤ᱾ ᱫᱚ ᱨᱮᱞᱣᱮ ᱞᱮᱠᱟ ᱢᱟᱲᱟᱝ ᱠᱤᱱ ᱪᱟᱹᱠᱨᱤ ᱠᱟᱱ ᱛᱟᱦᱮᱸᱫ᱾ ᱟᱪᱪᱷᱟ, ᱟᱪᱪᱷᱟ, ᱦᱮᱸ ᱪᱮ? ᱦᱮᱸ᱾ ᱨᱮᱞ ᱠᱤᱱ ᱪᱟᱹᱠᱨᱤ ᱠᱟᱱ, ᱟᱫᱚ ᱟᱹᱠᱤᱱ ᱫᱚ ᱚᱱᱟ ᱪᱮᱫ ᱠᱚ ᱢᱮᱛᱟᱜᱼᱟ, ᱟᱹᱠᱤᱱ ᱫᱚ ᱚᱱᱟ ᱰᱟᱥᱴᱢᱮᱱ ᱡᱟᱦᱟᱸᱭᱟᱜ ᱰᱨᱚᱭᱤᱝ ᱠᱟᱹᱢᱤ ᱠᱚ ᱮᱢᱟᱫ ᱠᱤᱱ ᱛᱟᱦᱮᱸᱫ᱾ ᱟᱪᱪᱷᱟ, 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 ᱱᱤᱦᱟᱹᱛᱤ, ᱱᱤᱦᱟᱹᱛᱤ᱾ ᱨᱮᱞᱣᱮ ᱨᱮᱠᱤᱱ ᱠᱟᱹᱢᱤ ᱛᱟᱦᱮᱸᱫ, ᱟᱫᱚ ᱚᱱᱟ ᱠᱚ, ᱚᱱᱟ ᱨᱮ ᱠᱤᱱ ᱠᱩᱥᱤᱭᱟᱜ ᱛᱟᱦᱮᱸᱫ, ᱟᱫᱚ ᱮᱱᱠᱷᱟᱱ ᱦᱟᱭᱟᱨ ᱜᱨᱮᱰ ᱨᱮᱵᱚ ᱪᱟᱞᱟᱜᱼᱟ᱾ ᱟᱪᱪᱷᱟ, ᱟᱪᱪᱷᱟ᱾ ᱟᱫᱚ ᱱᱚᱣᱟ ᱤᱱᱠᱟᱢ ᱴᱮᱠᱥ ᱟᱨ ᱚᱱᱟ ᱮᱠᱥᱟᱭᱤᱡᱽ ᱰᱤᱯᱟᱨᱴᱢᱮᱱᱴ ᱠᱤᱱ ᱱᱤᱦᱟᱹᱛᱤ, ᱱᱤᱦᱟᱹᱛᱤ, ᱱᱚᱣᱟ ᱠᱤᱱ ᱧᱟᱢ ᱠᱮᱜᱼᱟ᱾ ᱦᱮᱸ᱾ ᱟᱨ ᱱᱤᱛᱚᱜ ᱟᱹᱠᱤᱱ ᱟᱥᱤᱥᱴᱮᱱᱴ ᱠᱚᱢᱤᱥᱚᱱᱟᱨ ᱦᱤᱥᱟᱹᱵ ᱛᱮᱠᱤᱱ ᱨᱤᱴᱟᱭᱟᱨᱚᱜ ᱠᱟᱱᱟ ᱱᱩᱠᱤᱱ᱾ ᱟᱪᱪᱷᱟ, ᱟᱪᱪᱷᱟ᱾ ᱜᱚᱢᱠᱮ ᱛᱟᱹᱠᱤᱱ᱾ ᱟᱹᱰᱤ ᱥᱟᱨᱦᱟᱣ, ᱪᱮᱫᱟᱜ ᱢᱟᱱᱮ, ᱦᱳᱭ᱾ ᱟᱞᱮ ᱡᱚᱭᱮᱱ ᱛᱮᱫᱚ ᱟᱞᱮ ᱫᱚ ᱰᱟᱺᱜᱩᱣᱟᱹ ᱛᱟᱦᱮᱸ ᱠᱟᱱᱟ, ᱟᱞᱮ ᱫᱚ ᱟᱠᱚ ᱚᱲᱟᱜ ᱠᱚᱞᱮ ᱢᱤᱫ ᱫᱷᱟᱣ ᱞᱮ ᱦᱤᱡᱩᱜ ᱥᱮᱱᱚᱜ ᱛᱟᱦᱮᱸᱫ᱾ ᱟᱹᱰᱤ ᱥᱟᱨᱦᱟᱣ᱾ ᱦᱳᱭ᱾ ᱩᱱ ᱡᱚᱦᱚᱜ ᱫᱚ ᱴᱤᱵᱷᱤ ᱠᱚᱜᱮ ᱛᱟᱦᱮᱸ ᱠᱟᱱᱟ, ᱥᱢᱟᱨᱴ ᱯᱷᱳᱱ ᱠᱚᱫᱚ ᱵᱟᱭ ᱛᱟᱦᱮᱸ ᱠᱟᱱᱟ᱾ ᱦᱮᱸ, ᱱᱤᱦᱟᱹᱛᱤ, ᱱᱤᱦᱟᱹᱛᱤ᱾ ᱴᱤᱵᱷᱤ ᱠᱚᱨᱮ ᱡᱟᱦᱟᱸ ᱪᱤᱛᱟᱹᱨ ᱠᱚ ᱦᱤᱡᱩᱜ, ᱟᱠᱚ ᱚᱲᱟᱜ ᱠᱚᱞᱮ ᱪᱟᱞᱟᱜ ᱛᱟᱦᱮᱸᱫ ᱧᱮᱧᱮᱞ᱾ ᱟᱪᱪᱷᱟ, ᱟᱪᱪᱷᱟ᱾ ᱦᱮᱸ ᱪᱮ? ᱚᱱᱟ ᱠᱚᱫᱚ ᱤᱱᱴᱟᱨᱮᱥᱴᱤᱝ ᱤᱭᱟᱹ ᱠᱟᱱᱟ᱾ ᱟᱫᱚ ᱟᱞᱮ ᱥᱩᱨ ᱥᱩᱨ ᱞᱮ ᱛᱟᱦᱮᱸ ᱠᱟᱱ ᱛᱟᱦᱮᱸᱫ᱾ ᱟᱫᱚ ᱟᱹᱠᱤᱱ ᱚᱱᱟ ᱯᱚᱨᱮ ᱛᱟᱭᱚᱢ ᱫᱚ ᱱᱚᱣᱟ ᱰᱤᱯᱟᱨᱴᱢᱮᱱᱴ ᱠᱤᱱ ᱠᱳᱣᱟᱞᱤᱯᱷᱟᱭ ᱠᱮᱫ ᱛᱮ ᱱᱚᱣᱟ ᱠᱤᱱ ᱡᱚᱭᱮᱱ ᱠᱮᱫᱼᱟ, ᱤᱱᱠᱟᱢ ᱥᱟᱭᱤᱡᱽ, ᱤᱭᱟᱹ, ᱱᱚᱣᱟ ᱮᱠᱥᱟᱭᱤᱡᱽ ᱰᱤᱯᱟᱨᱴᱢᱮᱱᱴ ᱛᱮ᱾ ᱟᱪᱪᱷᱟ, ᱟᱪᱪᱷᱟ, ᱦᱮᱸ᱾ ᱱᱤᱛᱚᱜ ᱟᱹᱠᱤᱱ ᱟᱥᱤᱥᱴᱮᱱᱴ ᱠᱚᱢᱤᱥᱚᱱᱟᱨ ᱛᱮᱠᱤᱱ ᱨᱤᱴᱟᱭᱟᱨᱚᱜ ᱠᱟᱱᱟ, ᱟᱹᱰᱤ ᱢᱟᱨᱟᱝ ᱡᱤᱱᱤᱥ ᱠᱟᱱᱟ᱾ ᱟᱹᱰᱤ ᱨᱟᱹᱥᱠᱟᱹ ᱢᱤᱫᱴᱟᱝ, ᱦᱮᱸ, ᱡᱟ ᱚᱱᱟ᱾ ᱟᱹᱰᱤ ᱨᱟᱹᱥᱠᱟᱹ ᱠᱟᱱᱟ, ᱱᱚᱣᱟ ᱨᱮ ᱥᱮᱴᱮᱨ ᱫᱚ ᱥᱟᱱᱛᱟᱲ ᱠᱚᱣᱟᱜ ᱫᱚ ᱢᱟᱱᱮ ᱟᱹᱰᱤ ᱟᱠᱟᱥ ᱯᱟᱛᱟᱞ ᱞᱮᱠᱟᱱ ᱡᱤᱱᱤᱥ ᱠᱟᱱᱟ᱾ ᱦᱳᱭ, ᱦᱳᱭ᱾ ᱟᱨ ᱟᱹᱠᱤᱱ ᱱᱚᱰᱮ ᱵᱤᱥᱟᱠᱷᱟᱯᱟᱴᱱᱟᱢ ᱥᱚᱢᱟᱡᱽ ᱠᱷᱟᱹᱛᱤᱨ ᱟᱹᱰᱤ ᱜᱟᱱ ᱠᱤᱱ ᱠᱟᱹᱢᱤ ᱟᱠᱟᱫᱼᱟ᱾ ᱟᱪᱪᱷᱟ, ᱟᱪᱪᱷᱟ, ᱟᱪᱪᱷᱟ᱾ ᱢᱤᱫᱴᱟᱝ ᱫᱚ ᱦᱩᱭᱩᱜ ᱠᱟᱱᱟ ᱚᱞ ᱪᱤᱠᱤ ᱮᱢᱟᱱ ᱠᱚ᱾ ᱦᱚᱸ, ᱢᱟᱱᱮ, ᱦᱚᱸ, ᱟᱹᱰᱤ ᱜᱟᱱ, ᱦᱚᱸ, ᱤᱛᱩᱱ ᱟᱥᱲᱟ ᱠᱤᱱ ᱠᱷᱩᱞᱟᱹᱣ ᱠᱮᱜᱼᱟ, ᱚᱱᱟ ᱜᱮ ᱢᱤᱫᱴᱟᱝ᱾ ᱟᱹᱰᱤ ᱜᱟᱱ, ᱢᱟᱱᱮ, ᱡᱟᱦᱟᱸ ᱚᱞᱚᱜ ᱠᱚᱨᱮ ᱡᱟᱦᱟᱸ ᱠᱚᱢ ᱫᱷᱟᱨᱟ ᱛᱟᱦᱮᱸ ᱠᱟᱱᱟ, ᱱᱤᱛᱚᱜ ᱫᱚ ᱚᱱᱟ ᱟᱹᱰᱤ ᱜᱟᱱ ᱞᱮ ᱚᱞ ᱟᱠᱟᱫᱼᱟ ᱱᱚᱰᱮ᱾ ᱚᱱᱟ ᱠᱟᱱᱟ, ᱨᱤᱴᱟᱭᱟᱨᱚᱜ ᱠᱟᱱᱟ ᱠᱤᱱ ᱟᱹᱰᱤ ᱱᱟᱯᱟᱭ ᱛᱮᱜᱮ᱾ ᱦᱮᱸ᱾ ᱟᱨ ᱟᱹᱠᱤᱱᱟᱜ ᱩᱭᱦᱟᱹᱨ ᱟᱞᱮᱭᱟᱜ ᱱᱚᱰᱮ ᱫᱚ ᱛᱟᱦᱮᱸ ᱟᱠᱟᱱ ᱜᱮᱭᱟ, ᱟᱞᱮ ᱡᱟᱦᱟᱸ ᱛᱤᱥ ᱜᱮ ᱟᱞᱮ ᱫᱚ ᱥᱚᱵ ᱦᱚᱲ welcome ᱜᱮ᱾ ᱟᱨ ᱫᱤᱥᱚᱢ ᱨᱮᱠᱤᱱ ᱛᱟᱦᱮᱱ ᱨᱮᱦᱚᱸ ᱟᱹᱠᱤᱱ ᱱᱟᱯᱟᱭ ᱨᱮᱠᱤᱱ ᱛᱟᱦᱮᱱ ᱢᱟ᱾ ᱟᱨ ᱟᱞᱮ ᱞᱮ ᱩᱭᱦᱟᱹᱨ ᱟᱠᱟᱫᱼᱟ ᱡᱮᱢᱚᱱ ᱟᱨᱦᱚᱸ ᱫᱤᱥᱚᱢ ᱨᱮᱦᱚᱸ ᱚᱱᱠᱟ ᱜᱮ᱾ ᱦᱮᱸ, ᱱᱤᱦᱟᱹᱛ, ᱦᱳᱭ, ᱠᱟᱹᱢᱤ ᱦᱚᱨᱟ ᱠᱤᱱ ᱩᱰᱩᱠ ᱢᱟ, ᱦᱳᱭ᱾ ᱡᱟᱦᱟᱸ ᱠᱚ ᱩᱱᱠᱩ ᱦᱤᱛᱟᱹᱭᱥᱤ ᱮᱢᱟ ᱠᱚᱢᱟ, ᱟᱨ ᱵᱮᱥ ᱠᱚ ᱱᱟᱯᱟᱭ ᱦᱚᱨ ᱛᱮᱠᱚ ᱪᱟᱞᱟᱣ ᱢᱟ᱾ ᱱᱤᱦᱟᱹᱛ, ᱱᱤᱦᱟᱹᱛ, ᱢᱮᱱ ᱠᱟᱛᱮ ᱜᱮᱞᱤᱧ ᱢᱩᱪᱟᱹᱫᱮᱜᱼᱟ᱾ ᱟᱪᱪᱷᱟ, ᱢᱟ ᱴᱷᱤᱠ ᱜᱮᱭᱟ, ᱛᱚᱵᱮ ᱡᱚᱦᱟᱨ, ᱟᱹᱰᱤ ᱟᱹᱰᱤ ᱥᱟᱨᱦᱟᱣ ᱛᱚᱵᱮ ᱜᱚᱢᱠᱮ᱾ ᱛᱚᱵᱮ ᱠᱤᱪᱷᱩ ᱟᱵᱚ ᱱᱚᱣᱟ ᱤᱭᱩᱴᱩᱵᱽ ᱪᱮᱱᱮᱞ ᱵᱤᱱ ᱞᱟᱹᱭ ᱠᱮᱜᱼᱟ ᱟᱹᱠᱤᱱᱟᱜ ᱵᱟᱨᱮᱛᱮ᱾ ᱢᱟ ᱛᱚᱵᱮ ᱡᱚᱦᱟᱨ᱾ ᱡᱚᱦᱟᱨ᱾